ᱟᱯᱮ ᱫᱚ ᱫᱷᱟᱹᱨᱛᱤ ᱨᱮᱱ ᱵᱩᱞᱩᱝ, ᱟᱯᱮ ᱫᱚ ᱫᱷᱟᱹᱨᱛᱤ ᱨᱮᱱ ᱵᱩᱞᱩᱝ᱾ ᱨᱚᱲ ᱞᱟᱸᱫᱟ ᱛᱮ, ᱪᱟᱹᱞᱤ ᱪᱚᱞᱚᱱ ᱛᱮ, ᱫᱷᱟᱹᱨᱛᱤ ᱫᱚ ᱟᱫᱟᱭ ᱯᱮ᱾ ᱨᱚᱲ ᱞᱟᱸᱫᱟ ᱛᱮ, ᱪᱟᱹᱞᱤ ᱪᱚᱞᱚᱱ ᱛᱮ, ᱫᱷᱟᱹᱨᱛᱤ ᱫᱚ ᱟᱫᱟᱭ ᱯᱮ᱾ ᱟᱯᱮ ᱫᱚ ᱫᱷᱟᱹᱨᱛᱤ ᱨᱮᱱ ᱢᱟᱨᱥᱟᱞ, ᱟᱯᱮ ᱫᱚ ᱫᱷᱟᱹᱨᱛᱤ ᱨᱮᱱ ᱢᱟᱨᱥᱟᱞ᱾ ᱨᱚᱲ ᱞᱟᱸᱫᱟ ᱛᱮ, ᱪᱟᱹᱞᱤ ᱪᱚᱞᱚᱱ ᱛᱮ, ᱫᱷᱟᱹᱨᱛᱤ ᱫᱚ ᱢᱟᱨᱥᱟᱞ ᱯᱮ᱾ ᱨᱚᱲ ᱞᱟᱸᱫᱟ ᱛᱮ, ᱪᱟᱹᱞᱤ ᱪᱚᱞᱚᱱ ᱛᱮ, ᱫᱷᱟᱹᱨᱛᱤ ᱫᱚ ᱢᱟᱨᱥᱟᱞ ᱯᱮ᱾ ᱟᱯᱮ ᱫᱚ ᱫᱷᱟᱹᱨᱛᱤ ᱨᱮᱱ ᱜᱚᱦᱟᱭ, ᱟᱯᱮ ᱫᱚ ᱡᱤᱥᱩ ᱨᱮᱱ ᱜᱚᱦᱟᱭ᱾ ᱥᱚᱱᱚᱛ ᱠᱟᱛᱷᱟ ᱛᱮ ᱵᱷᱟᱹᱜᱤ ᱥᱚᱝᱵᱟᱫ ᱫᱚ ᱫᱷᱟᱹᱨᱛᱤ ᱨᱮ ᱯᱟᱥᱱᱟᱣ ᱯᱮ᱾ ᱥᱚᱱᱚᱛ ᱠᱟᱛᱷᱟ ᱛᱮ ᱵᱷᱟᱹᱜᱤ ᱥᱚᱝᱵᱟᱫ ᱫᱚ ᱫᱷᱟᱹᱨᱛᱤ ᱨᱮ ᱯᱟᱥᱱᱟᱣ ᱯᱮ᱾ ᱦᱮᱸ, ᱥᱚᱱᱚᱛ ᱠᱟᱛᱷᱟ ᱛᱮ ᱵᱷᱟᱹᱜᱤ ᱥᱚᱝᱵᱟᱫ ᱫᱚ ᱫᱷᱟᱹᱨᱛᱤ ᱨᱮ ᱟᱭᱢᱟ ᱥᱟᱨᱦᱟᱣ, ᱢᱟᱨᱴᱤᱱ ᱟᱨ ᱩᱱᱤ ᱴᱤᱢ ᱟᱨ ᱡᱟᱵᱮᱫ ᱢᱩᱨᱢᱩ ᱦᱚᱸ ᱢᱚᱡᱽ ᱣᱚᱨᱥᱤᱯ ᱟᱹᱭᱩᱨ ᱞᱟᱹᱜᱤᱫ᱾ ᱛᱮᱦᱮᱧ ᱫᱚ ᱢᱟᱱᱛᱷᱞᱤ ᱚᱠᱟ ᱢᱟᱹᱦᱱᱟᱹ ᱨᱮᱭᱟᱜ ᱠᱚᱭᱡᱚᱝ, ᱱᱚᱣᱟ ᱨᱮᱵᱚᱱ ᱡᱚᱲᱟᱣ ᱟᱠᱟᱱᱟ ᱮᱱᱮ ᱫᱤᱥᱚᱢ ᱠᱷᱚᱱ᱾ ᱟᱨ ᱱᱤᱭᱟᱹ ᱚᱠᱛᱮ ᱨᱮ ᱥᱚᱨᱴ ᱢᱮᱥᱮᱡᱽ ᱵᱚᱱ ᱟᱸᱡᱚᱢᱟ ᱠᱚᱭᱡᱚᱝ ᱪᱮᱛᱟᱱ ᱨᱮ᱾ ᱟᱨ ᱚᱱᱟ ᱫᱚ ᱟᱵᱚ ᱛᱟᱞᱟᱨᱮ ᱢᱮᱱᱟᱭᱟ ᱯᱟᱥᱴᱚᱨ ᱥᱩᱥᱤᱞ ᱠᱩᱢᱟᱨ ᱢᱟᱨᱟᱱᱰᱤ᱾ ᱯᱟᱥᱴᱚᱨ ᱥᱩᱥᱤᱞ ᱠᱩᱢᱟᱨ ᱢᱟᱨᱟᱱᱰᱤ ᱫᱚ ᱱᱚᱵᱚᱡᱤᱵᱚᱱ ᱮᱥᱮᱢᱵᱞᱤ ᱨᱮᱱ ᱯᱟᱥᱴᱚᱨ ᱠᱟᱱᱟᱭ, ᱠᱳᱞᱠᱟᱛᱟ ᱨᱮᱭ ᱛᱟᱦᱮᱱᱟ, ᱫᱩᱢᱠᱟᱹ ᱴᱚᱴᱷᱟ ᱨᱮᱱ ᱠᱟᱱᱟᱭ᱾ ᱟᱨ ᱱᱚᱣᱟ ᱦᱳᱯ ᱯᱷᱚᱨ ᱥᱟᱱᱛᱟᱞ ᱥᱚᱸᱜᱮ ᱫᱚ ᱮᱛᱚᱦᱚᱵ ᱠᱷᱚᱱ ᱡᱚᱯᱲᱟᱣ ᱢᱮᱱᱟᱭᱟ ᱟᱨ ᱱᱚᱣᱟ ᱨᱮᱱ ᱢᱤᱫᱴᱮᱱ ᱤᱱᱤᱥᱤᱭᱮᱴᱚᱨ ᱞᱮᱠᱟ ᱱᱩᱭ ᱟᱨ ᱵᱤᱥᱮᱥ ᱠᱟᱛᱮ ᱚᱠᱚᱭ ᱫᱚ ᱨᱮᱵᱷᱟᱨᱮᱱᱰ ᱡᱚᱱ ᱥᱚᱨᱮᱱ ᱛᱟᱦᱮᱸ ᱠᱟᱱ ᱟᱵᱚ ᱛᱟᱞᱟᱨᱮ, ᱱᱤᱛᱚᱜ ᱫᱚ ᱯᱨᱚᱵᱷᱩ ᱨᱮ ᱡᱤᱨᱟᱹᱣ ᱠᱟᱱ᱾ ᱟᱨ ᱵᱤᱥᱮᱥ ᱠᱟᱛᱮ ᱱᱩᱠᱤᱱ ᱦᱚᱛᱮᱛᱮ ᱱᱤᱭᱟᱹ ᱦᱳᱯ ᱯᱷᱚᱨ ᱥᱟᱱᱛᱟᱞ ᱨᱮᱭᱟᱜ ᱱᱚᱣᱟ ᱯᱞᱟᱴᱯᱷᱚᱨᱢ ᱫᱚ ᱵᱟᱸᱫᱷᱟᱣ ᱟᱠᱟᱱᱟ, ᱵᱚᱱ ᱡᱚᱲᱟᱣ ᱫᱟᱲᱮᱭᱟᱜ ᱠᱟᱱ ᱯᱮᱱᱮ ᱫᱤᱥᱚᱢ ᱠᱷᱚᱱ᱾ ᱛᱚ ᱱᱤᱭᱟᱹ ᱚᱠᱛᱮ ᱨᱮ ᱤᱧ ᱱᱮᱦᱚᱨᱟᱭᱟ ᱥᱚᱨᱴ ᱢᱮᱥᱮᱡᱽ ᱞᱟᱹᱜᱤᱫ ᱯᱟᱥᱴᱚᱨ ᱥᱩᱥᱤᱞ ᱠᱩᱢᱟᱨ ᱢᱟᱨᱟᱱᱰᱤ, ᱠᱳᱞᱠᱟᱛᱟ, ᱤᱱᱰᱤᱭᱟ ᱠᱷᱚᱱ᱾ ᱟᱹᱰᱤ ᱟᱭᱢᱟ ᱡᱚᱦᱟᱨ᱾ ᱛᱮᱦᱮᱧ ᱟᱨ ᱢᱤᱫ ᱫᱚᱢ ᱱᱚᱣᱟ ᱟᱹᱛ ᱟᱨ ᱚᱯᱥᱚᱨ ᱵᱚᱱ ᱧᱟᱢ ᱟᱠᱟᱫᱟ, ᱟᱵᱚ ᱡᱩᱫᱟᱹ ᱡᱩᱫᱟᱹ ᱡᱟᱭᱜᱟ ᱠᱷᱚᱱ ᱠᱚᱭ ᱡᱚᱝ ᱞᱟᱹᱜᱤᱫ ᱱᱚᱰᱮ ᱵᱚᱱ ᱦᱮᱡ ᱫᱟᱲᱮ ᱠᱟᱣᱫᱟ᱾ ᱠᱚᱭ ᱡᱚᱝ ᱨᱮ ᱫᱟᱲᱮ ᱢᱮᱱᱟᱜᱼᱟ᱾ ᱮᱱᱛᱮ ᱠᱚᱭ ᱡᱚᱝ ᱫᱚ ᱤᱥᱥᱚᱨ ᱵᱟᱵᱟ ᱚᱱᱟ ᱫᱩᱣᱟᱹᱨ ᱵᱚᱱ ᱴᱷᱚᱯ ᱴᱷᱚᱯᱟ ᱟᱨ ᱠᱚᱭ ᱡᱚᱝ ᱨᱮ ᱤᱥᱥᱚᱨᱟᱜ ᱫᱟᱲᱮ ᱵᱚᱱ ᱨᱟᱲᱟ ᱫᱟᱲᱮᱭᱟᱜ ᱠᱟᱱᱟ᱾ ᱟᱵᱚ ᱤᱥᱟᱹᱭ ᱵᱤᱥᱣᱟᱹᱥᱤ ᱠᱚᱣᱟᱜ ᱡᱤᱵᱚᱱ ᱥᱮ ᱠᱷᱨᱤᱥᱴᱟᱱ ᱯᱟᱹᱛᱭᱟᱹᱣ ᱨᱮᱱᱟᱜ ᱚᱱᱠᱟ ᱤᱛᱤᱦᱟᱥ ᱫᱚ ᱟᱹᱰᱤ ᱛᱮᱫ ᱟᱹᱰᱤ ᱡᱟᱹᱥᱛᱤ ᱤᱥᱨᱟᱭᱮᱞ ᱠᱚᱣᱟᱜ ᱤᱛᱤᱦᱟᱥ ᱥᱚᱸᱜᱮ ᱡᱩᱨᱤᱜᱼᱟ᱾ ᱤᱥᱨᱟᱭᱮᱞ ᱠᱚ ᱪᱮᱫ ᱞᱮᱠᱟ ᱤᱥᱥᱚᱨ ᱵᱟᱵᱟᱭ ᱵᱟᱪᱷᱟᱣ ᱞᱮᱫ ᱠᱚ ᱢᱤᱫᱴᱮᱡ ᱡᱟᱹᱛ, ᱟᱨ ᱩᱱᱠᱩ ᱵᱟᱪᱷᱟᱣ ᱡᱟᱹᱛ ᱦᱚᱛᱮ ᱛᱮ ᱩᱱᱤᱭᱟᱜ ᱢᱤᱫᱴᱮᱡ ᱱᱚᱣᱟ ᱥᱟᱱᱟ ᱛᱟᱦᱮᱸ ᱠᱟᱱ ᱛᱟᱭᱟ ᱡᱮ ᱩᱱᱤ ᱫᱚ ᱱᱚᱣᱟ ᱫᱷᱟᱹᱨᱛᱤ ᱨᱮ ᱡᱮᱢᱚᱱ ᱩᱱᱤ ᱠᱚ ᱨᱤᱯᱨᱮᱡᱮᱱᱴᱮ ᱥᱮ ᱩᱱᱤ ᱠᱚ ᱩᱫᱩᱜᱮ ᱥᱮ ᱩᱱᱤ ᱠᱚ ᱥᱚᱫᱚᱨᱮ᱾ ᱪᱮᱫ ᱞᱮᱠᱟ ᱛᱮᱦᱮᱧ ᱥᱮᱨᱮᱧ ᱨᱮᱦᱚᱸ ᱵᱚᱱ ᱟᱸᱡᱚᱢ ᱠᱮᱫᱟ, "ᱟᱯᱮ ᱫᱚ ᱫᱷᱟᱹᱨᱛᱤ ᱨᱮᱱ ᱢᱟᱨᱥᱟᱞ, ᱫᱷᱟᱹᱨᱛᱤ ᱨᱮᱱ ᱵᱩᱞᱩᱝ ᱠᱟᱱᱟ ᱯᱮ᱾" ᱟᱫᱚ ᱡᱩᱫᱤ ᱤᱥᱨᱟᱭᱮᱞ ᱠᱚᱣᱟᱜ ᱤᱛᱤᱦᱟᱥ ᱨᱮᱵᱚᱱ ᱧᱮᱞ ᱞᱮᱠᱷᱟᱡ, ᱚᱸᱰᱮ ᱠᱷᱚᱱ ᱟᱹᱰᱤ ᱩᱛᱟᱹᱨ ᱡᱤᱱᱤᱥ ᱟᱵᱚ ᱵᱚᱱ ᱪᱮᱫ ᱫᱟᱲᱮᱭᱟᱜᱼᱟ᱾ ᱟᱨ ᱛᱮᱦᱮᱧ ᱩᱱᱠᱩᱣᱟᱜ ᱤᱛᱤᱦᱟᱥ ᱠᱷᱚᱱ ᱜᱮ ᱢᱤᱫ ᱵᱟᱨ ᱡᱤᱱᱤᱥ ᱟᱵᱚ ᱛᱟᱞᱟᱨᱮ ᱞᱟᱹᱭᱤᱧ ᱢᱮᱱ ᱮᱫᱟ᱾ ᱟᱨ ᱱᱚᱣᱟᱛᱮ ᱢᱤᱫ ᱫᱚᱢ ᱟᱨᱦᱚᱸ ᱱᱚᱣᱟ ᱫᱤᱥᱟᱹ ᱨᱩᱣᱟᱹᱲ ᱟᱪᱪᱩ ᱵᱚᱱ ᱥᱟᱱᱟᱭᱤᱫᱤᱧ ᱠᱟᱱᱟ ᱡᱮ ᱤᱥᱥᱚᱨ ᱵᱟᱵᱟ ᱫᱚ ᱟᱹᱰᱤ ᱛᱮᱫ ᱟᱹᱰᱤ ᱢᱟᱨᱟᱝ ᱡᱚᱥ ᱟᱨ ᱢᱚᱛᱞᱚᱵ ᱠᱟᱛᱮ ᱟᱵᱚ ᱢᱤᱢᱤᱫ ᱠᱚᱭ ᱵᱟᱪᱷᱟᱣ ᱟᱠᱟᱫ ᱵᱚᱱᱟ᱾ ᱡᱩᱫᱤ ᱤᱥᱨᱟᱭᱮᱞ ᱠᱚᱣᱟᱜ ᱤᱛᱤᱦᱟᱥ ᱵᱚᱱ ᱧᱮᱞ ᱞᱮᱠᱷᱟᱡ, ᱟᱵᱨᱟᱦᱟᱢ ᱠᱷᱚᱡ ᱮᱦᱚᱵ ᱟᱠᱟᱱᱟ᱾ ᱟᱵᱨᱟᱦᱟᱢ ᱫᱚ ᱤᱥᱚᱨ ᱵᱟᱵᱟᱭ ᱦᱚᱦᱚ ᱟᱫᱮᱭᱟ ᱟᱨᱮ ᱵᱟᱪᱷᱟᱣ ᱠᱮᱫᱮᱭᱟ ᱟᱨ ᱢᱮᱛᱟ ᱫᱮᱭᱟ, "ᱚᱱᱟ ᱫᱤᱥᱚᱢ ᱛᱮ ᱪᱟᱞᱟᱜ ᱢᱮ, ᱚᱠᱟᱛᱮ ᱤᱧ ᱟᱢᱤᱧ ᱤᱫᱤ ᱢᱮ, ᱟᱢᱨᱮᱱ ᱦᱚᱲ ᱠᱚ ᱠᱷᱚᱱ, ᱟᱢᱟᱜ ᱫᱤᱥᱚᱢ ᱠᱷᱚᱱ ᱥᱟᱺᱜᱤᱧ, ᱟᱨ ᱟᱢ ᱫᱚ ᱢᱤᱫᱴᱮᱡ ᱵᱷᱚᱨᱟᱱ ᱡᱟᱹᱛ ᱤᱧ ᱦᱩᱭ ᱦᱚᱪᱚ ᱢᱮᱭᱟ᱾" ᱟᱨ ᱥᱮᱨᱢᱟ ᱨᱮᱱ ᱤᱯᱤᱞ ᱠᱚᱭ ᱩᱫᱩᱜ ᱟᱫᱮᱭᱟ ᱟᱨᱮ ᱢᱮᱛᱟ ᱫᱮᱭᱟ, "ᱱᱩᱠᱩ ᱤᱯᱤᱞ ᱠᱚ ᱞᱮᱠᱟ ᱟᱢᱨᱮᱱ ᱵᱚᱝᱥᱚ ᱫᱚᱧ ᱥᱟᱸᱜᱮ ᱠᱚᱣᱟ, ᱟᱨ ᱟᱢᱨᱮᱱ ᱵᱚᱝᱥᱚ ᱦᱚᱛᱮ ᱛᱮᱜᱮ ᱜᱚᱴᱟ ᱫᱷᱟᱹᱨᱛᱤ ᱨᱮᱱ ᱦᱚᱲ ᱫᱚ ᱵᱷᱚᱨ ᱠᱚ ᱧᱟᱢᱟ᱾" ᱟᱨ ᱱᱚᱣᱟ ᱜᱚᱜ ᱠᱟᱛᱷᱟ ᱤᱥᱚᱨ ᱵᱟᱵᱟᱭ ᱮᱢᱟᱫᱮᱭᱟ ᱟᱵᱨᱟᱦᱟᱢ᱾ ᱟᱨ ᱩᱱ ᱡᱚᱠᱷᱮᱡ ᱵᱚᱝᱥᱚ ᱨᱮᱱᱟᱝ ᱮ ᱜᱟᱞᱢᱟᱨᱟᱣ ᱞᱮᱫᱟ ᱛᱤᱨᱮ? ᱟᱵᱨᱟᱦᱟᱢ ᱫᱚ ᱟᱹᱰᱤ ᱦᱟᱲᱟᱢ ᱯᱟᱹᱲᱭᱟᱹ ᱨᱮ ᱟᱹᱠᱤᱱ ᱠᱤᱱ ᱛᱟᱦᱮᱸ ᱠᱟᱱᱟ ᱟᱨ ᱜᱤᱫᱽᱨᱟᱹ ᱦᱚᱸ ᱵᱟᱠᱚ ᱛᱟᱦᱮᱸ ᱠᱟᱱ᱾ ᱢᱮᱱᱠᱷᱟᱱ ᱤᱥᱚᱨ ᱫᱚ ᱦᱟᱦᱟᱲᱟ ᱠᱟᱹᱢᱤ ᱤᱥᱚᱨ ᱠᱟᱱᱟᱭ᱾ ᱟᱨ ᱩᱱᱠᱤᱱ ᱨᱮ ᱚᱱᱟ ᱫᱟᱲᱮ ᱵᱟᱝ ᱛᱟᱦᱮᱸ ᱠᱟᱱ ᱨᱮᱦᱚᱸ, ᱜᱤᱫᱽᱨᱟᱹ ᱡᱟᱱᱟᱢ ᱠᱚᱨᱮᱱᱟᱝ ᱠᱷᱟᱥ ᱠᱟᱭᱛᱮ ᱫᱟᱲᱮ ᱵᱟᱝ ᱛᱟᱦᱮᱸ ᱠᱟᱱ ᱨᱮᱦᱚᱸ ᱩᱱᱤ ᱨᱮᱱ ᱜᱚᱜᱚ ᱥᱟᱨᱟ ᱨᱮ, ᱮᱱ ᱨᱮᱦᱚᱸ ᱤᱥᱚᱨᱟᱜ ᱵᱷᱚᱨᱫᱟᱱ ᱩᱱᱠᱤᱱ ᱨᱮ ᱦᱮᱡ ᱮᱱᱟ ᱟᱨ ᱩᱱᱠᱤᱱ ᱫᱚᱠᱤᱱ ᱦᱮᱣ ᱦᱚᱵᱚᱨ ᱮᱱᱟ᱾ ᱟᱨ ᱩᱱᱠᱤᱱ ᱠᱷᱚᱱ ᱜᱮ ᱟᱵᱨᱟᱦᱟᱢ, ᱤᱥᱟᱦᱟᱠ ᱟᱨ ᱡᱟᱠᱚᱵᱟᱜ ᱵᱚᱝᱥᱚ ᱵᱟᱲᱦᱟᱣ ᱮᱱᱟ ᱟᱨ ᱚᱸᱰᱮ ᱠᱷᱚᱱ ᱜᱮ ᱤᱥᱨᱟᱭᱮᱞ ᱠᱚᱫᱚ ᱠᱚ ᱥᱟᱸᱜᱮᱭᱮᱱᱟ᱾ ᱟᱨ ᱛᱟᱭᱚᱢ ᱛᱮᱵᱚᱱ ᱵᱟᱰᱟᱭᱟ ᱤᱥᱚᱨᱟᱜ ᱠᱟᱛᱷᱟ ᱞᱮᱠᱟ ᱫᱷᱟᱨᱟᱛᱮ ᱪᱮᱫ ᱞᱮᱠᱟᱛᱮ ᱩᱱᱠᱩ ᱫᱚ ᱟᱭᱢᱟ ᱥᱚ ᱵᱚᱪᱷᱚᱨ ᱫᱷᱟᱹᱵᱤᱡ ᱩᱱᱠᱩ ᱜᱩᱞᱟᱢᱤ ᱨᱮᱠᱚ ᱛᱟᱦᱮᱸ ᱠᱟᱱᱟ᱾ ᱤᱡᱤᱯᱴ ᱨᱮᱱᱟᱝ, ᱢᱤᱥᱨ ᱨᱮᱱᱟᱝ ᱜᱩᱞᱟᱢᱤ ᱨᱮᱠᱚ ᱪᱟᱞᱟᱣ ᱮᱱᱟ᱾ ᱱᱚᱣᱟ ᱦᱚᱸ ᱢᱤᱫᱴᱮᱡ ᱤᱥᱚᱨᱟᱜ ᱜᱮ ᱥᱟᱱᱟ ᱛᱟᱦᱮᱸ ᱠᱟᱱᱟ ᱟᱨ ᱤᱥᱚᱨᱟᱜ ᱥᱟᱱᱟ ᱞᱮᱠᱟ ᱫᱷᱟᱨᱟ ᱛᱮᱜᱮ ᱦᱩᱭ ᱞᱮᱱᱟ᱾ ᱢᱮᱱᱠᱷᱟᱱ ᱤᱥᱚᱨ ᱵᱟᱵᱟ ᱫᱚ ᱡᱟᱣᱜᱮ ᱟᱭᱟᱜ ᱜᱚᱜ ᱠᱟᱛᱷᱟᱭ ᱫᱤᱥᱟᱹᱭᱟ ᱟᱨ ᱫᱤᱥᱟᱹ ᱠᱟᱛᱮ ᱟᱨᱦᱚᱸ ᱟᱭᱟᱜ ᱠᱟᱹᱢᱤᱭ ᱮᱦᱚᱵᱟ᱾ ᱟᱨ ᱛᱤᱨᱮ ᱤᱥᱨᱟᱭᱮᱞ ᱠᱚᱠᱚ ᱦᱚᱦᱚ ᱟᱫᱮᱭᱟ, ᱠᱚᱭ ᱠᱮᱫᱟ ᱠᱚ, ᱱᱮᱦᱚᱨ ᱟᱫᱮᱭᱟ ᱠᱚ, ᱨᱟᱜ ᱠᱮᱫᱟ ᱠᱚ ᱤᱥᱚᱨ ᱵᱟᱵᱟ ᱴᱷᱮᱱ, ᱩᱱᱨᱮ ᱪᱮᱫ ᱮ ᱪᱤᱠᱟ ᱠᱮᱫᱟ? ᱩᱱᱠᱩ ᱫᱚ ᱤᱥᱨᱟᱭᱮᱞ ᱫᱤᱥᱚᱢ ᱠᱚ ᱠᱷᱚᱱᱮ ᱩᱰᱩᱠ ᱟᱹᱜᱩ ᱠᱮᱫ ᱠᱚᱣᱟ᱾ ᱟᱨ ᱩᱰᱩᱠ ᱟᱹᱜᱩ ᱠᱮᱫ ᱠᱚᱣᱟᱭ ᱟᱨᱮ ᱢᱮᱛᱟᱫ ᱠᱚᱣᱟ, "ᱢᱤᱫᱴᱮᱡ ᱱᱚᱝᱠᱟᱱ ᱫᱤᱥᱚᱢ ᱛᱮ, ᱚᱱᱟ ᱜᱚᱜ ᱟᱜ ᱫᱤᱥᱚᱢ ᱛᱮᱧ ᱤᱫᱤ ᱯᱮᱭᱟ, ᱚᱠᱟ ᱨᱮᱫᱚ ᱫᱩᱢᱩᱨ ᱨᱟᱥᱟ ᱟᱨ ᱛᱚᱣᱟ ᱟᱹᱛᱩᱜ᱾" ᱢᱮᱱ ᱨᱮᱱᱟᱜ ᱢᱟᱱᱮ ᱫᱚ ᱢᱤᱫᱴᱮᱡ ᱱᱚᱝᱠᱟᱱ ᱫᱤᱥᱚᱢ ᱚᱠᱟᱴᱟᱜ ᱫᱚ ᱮᱠᱫᱚᱢ ᱢᱤᱫᱴᱮᱡ ᱥᱚᱢᱯᱚᱱᱱᱚ ᱫᱤᱥᱚᱢ ᱠᱟᱱ᱾ ᱦᱟᱞᱟᱝᱠᱤ ᱵᱚᱱ ᱵᱟᱰᱟᱭ ᱜᱮᱭᱟ, ᱱᱚᱣᱟ ᱜᱚᱜ ᱫᱤᱥᱚᱢ ᱫᱚ ᱮᱠᱮᱱ 40 ᱫᱤᱱ ᱨᱮᱱᱟᱜ ᱡᱟᱛᱨᱟ ᱨᱮ ᱛᱟᱦᱮᱸ ᱠᱟᱱ ᱨᱮᱦᱚᱸ, 40 ᱵᱚᱪᱷᱚᱨ ᱫᱷᱟᱹᱵᱤᱡ ᱩᱱᱠᱩ ᱫᱚ ᱚᱱᱟ ᱢᱟᱨᱩᱵᱷᱩᱢᱤ ᱨᱮᱠᱚ, ᱟᱛᱷᱟᱱ ᱛᱷᱟᱨ ᱚᱱᱟ ᱢᱟᱨᱩᱵᱷᱩᱢᱤ ᱨᱮᱠᱚ ᱫᱟᱬᱟ ᱵᱟᱲᱟᱭᱮᱱᱟ᱾ ᱱᱚᱣᱟ ᱤᱭᱟᱹ ᱛᱮᱜᱮ ᱮᱱᱛᱮ ᱡᱟᱣᱜᱮ ᱩᱱᱠᱩ ᱫᱚ ᱤᱥᱥᱚᱨᱟᱜ ᱚᱱᱟ ᱦᱩᱠᱩᱢ ᱠᱚ ᱵᱮᱵᱟᱛᱟᱣᱮᱫ ᱠᱟᱱ ᱛᱟᱦᱮᱸ ᱠᱟᱱᱟ᱾ ᱱᱩᱱᱟᱹᱜ ᱫᱷᱟᱹᱵᱤᱡ ᱡᱮ ᱡᱟᱦᱟᱸᱭ ᱦᱚᱛᱮᱛᱮ ᱤᱥᱥᱚᱨ ᱵᱟᱵᱟ ᱫᱚ ᱤᱥᱨᱟᱭᱮᱞ ᱠᱚ ᱚᱱᱟ ᱫᱤᱥᱚᱢ ᱠᱷᱚᱱᱮ ᱪᱷᱟᱰᱟᱣ ᱟᱹᱜᱩ ᱠᱮᱫ ᱠᱚ ᱢᱚᱥᱮ ᱱᱟᱵᱤ, ᱩᱱᱤ ᱦᱚᱸ ᱚᱱᱟ ᱫᱤᱥᱚᱢ ᱨᱮᱫᱚ ᱵᱟᱭ ᱵᱚᱞᱚ ᱫᱟᱲᱮᱭᱟᱫᱟ᱾ ᱩᱱᱤᱭᱟᱜ ᱮᱠᱮᱱ ᱢᱤᱫᱴᱮᱱ ᱠᱟᱹᱭ ᱠᱟᱨᱚᱱ ᱛᱮ᱾ ᱤᱥᱥᱚᱨ ᱵᱟᱵᱟ ᱠᱟᱹᱭ ᱫᱚ ᱟᱹᱰᱤ ᱛᱮᱫ ᱟᱹᱰᱤ ᱥᱤᱨᱤᱭᱟᱥ ᱮ ᱧᱮᱞᱟ᱾ ᱠᱟᱹᱭ ᱫᱚ ᱵᱟᱭ ᱧᱮᱞ ᱟᱫ ᱜᱚᱫ ᱠᱟᱜᱼᱟ᱾ ᱟᱨ ᱦᱟᱞᱟᱝᱠᱤ ᱚᱱᱟ ᱫᱤᱥᱚᱢ ᱛᱮ ᱵᱟᱭ ᱤᱫᱤ ᱥᱮᱴᱮᱨ ᱞᱮᱫᱮᱭᱟ ᱢᱚᱥᱮ ᱱᱟᱵᱤ, ᱮᱱᱨᱮᱦᱚᱸ ᱥᱟᱺᱜᱤᱧ ᱠᱷᱚᱱᱮ ᱩᱫᱩᱜ ᱟᱫᱮ ᱛᱟᱦᱮᱸ ᱠᱟᱱᱟ, ᱱᱚᱜᱼᱚᱭ ᱱᱚᱣᱟ ᱜᱮ ᱫᱤᱥᱚᱢ ᱟᱢ ᱨᱮᱱ ᱦᱚᱲ ᱠᱚᱧ ᱮᱢᱟ ᱠᱚᱣᱟ᱾ ᱟᱨ ᱛᱟᱭᱚᱢ ᱛᱮᱵᱚᱱ ᱵᱟᱰᱟᱭᱟ, ᱭᱮᱦᱳᱥᱩ, ᱡᱳᱥᱩᱣᱟ, ᱩᱱᱤᱭᱟᱜ ᱟᱹᱭᱩᱨ ᱨᱮ ᱱᱩᱠᱩ ᱤᱥᱨᱟᱭᱮᱞ ᱠᱚ ᱚᱸᱰᱮ ᱠᱚ ᱥᱮᱴᱮᱨ ᱮᱱᱟ᱾ ᱟᱨ ᱥᱮᱴᱮᱨ ᱠᱟᱛᱮ ᱢᱤᱫ ᱨᱚᱠᱚᱢ ᱛᱮᱠᱚ ᱥᱮᱴᱮᱞ ᱮᱱᱟ᱾ ᱟᱨ ᱥᱮᱴᱮᱞ ᱠᱟᱛᱮ ᱚᱸᱰᱮ ᱛᱤᱨᱮ ᱡᱳᱥᱩᱣᱟ ᱮ ᱵᱮᱸᱰᱟᱣ ᱮᱱᱟ, ᱤᱱᱟᱹ ᱛᱟᱭᱚᱢ ᱡᱩᱫᱤ ᱵᱚᱱ ᱧᱮᱞ ᱞᱮᱠᱷᱟᱱ ᱢᱤᱫᱴᱮᱱ ᱱᱚᱝᱠᱟᱱ ᱡᱩᱜᱽ ᱮᱦᱚᱵ ᱮᱱᱟ, ᱛᱤᱨᱮ ᱩᱱᱠᱩ ᱛᱟᱞᱟᱨᱮ ᱤᱥᱥᱚᱨᱟᱜ ᱵᱚᱛᱚᱨ ᱵᱟᱝ ᱛᱟᱦᱮᱸ ᱠᱟᱱᱟ᱾ ᱩᱱᱠᱩ ᱪᱮᱫ ᱥᱟᱱᱟ ᱠᱮᱫ ᱠᱚ, ᱚᱱᱠᱟ ᱞᱮᱠᱟ ᱩᱱᱠᱩ ᱫᱚᱠᱚ ᱠᱟᱹᱢᱤ ᱠᱚ ᱮᱦᱚᱵ ᱮᱱᱟ᱾ ᱟᱨ ᱱᱚᱣᱟ ᱠᱚ ᱡᱤᱱᱤᱥ ᱫᱚᱵᱚᱱ ᱧᱮᱞ ᱮᱫᱟ ᱵᱩᱠ ᱚᱯᱷ ᱡᱟᱡᱮᱥ ᱥᱮ ᱵᱤᱪᱟᱹᱨ ᱠᱚ ᱨᱮᱭᱟᱜ ᱯᱩᱛᱷᱤ ᱨᱮ᱾ ᱟᱨ ᱛᱮᱦᱮᱧ ᱵᱤᱪᱟᱹᱨ ᱠᱚ ᱨᱮᱭᱟᱜ ᱯᱩᱛᱷᱤ, ᱚᱱᱟ ᱨᱮᱱᱟᱝ ᱛᱮᱥᱟᱨ ᱦᱟᱹᱴᱤᱧ ᱠᱷᱚᱱ ᱢᱤᱫ ᱵᱟᱨ ᱡᱤᱱᱤᱥ ᱤᱧ ᱯᱟᱲᱦᱟᱣ ᱟᱸᱡᱚᱢ ᱵᱚᱱᱟ, ᱟᱨ ᱚᱸᱰᱮ ᱠᱷᱚᱱ ᱯᱮᱭᱟ ᱡᱤᱱᱤᱥ ᱟᱵᱚ ᱪᱮᱫ ᱟᱵᱚᱱ ᱥᱟᱱᱟᱭᱮᱫᱤᱧ ᱠᱟᱱᱟ᱾ ᱡᱩᱫᱤ ᱵᱤᱪᱟᱹᱨ ᱠᱚ, ᱚᱱᱟ ᱨᱮᱱᱟᱝ ᱛᱮᱥᱟᱨ ᱦᱟᱹᱴᱤᱧ ᱯᱟᱹᱦᱤᱞ ᱠᱟᱹᱞᱤ ᱠᱷᱚᱱ 7 ᱠᱟᱹᱞᱤ ᱫᱷᱟᱹᱵᱤᱡ ᱵᱚᱱ, 11 ᱠᱟᱹᱞᱤ ᱫᱷᱟᱹᱵᱤᱡ ᱵᱚᱱ ᱧᱮᱞ ᱞᱮᱠᱷᱟᱱ, ᱚᱸᱰᱮ ᱱᱚᱝᱠᱟᱭ ᱢᱮᱱ ᱮᱫᱟ, ᱚᱠᱚᱭ ᱤᱥᱨᱟᱭᱮᱞ ᱠᱚ ᱠᱟᱱᱟᱱ ᱫᱤᱥᱚᱢ ᱨᱮ ᱞᱟᱹᱲᱦᱟᱹᱭ ᱨᱮᱭᱟᱜ ᱪᱮᱫ ᱜᱮ ᱵᱟᱠᱚ ᱵᱟᱰᱟᱭ ᱠᱟᱱ ᱛᱟᱦᱮᱸ ᱠᱟᱱ, ᱩᱱᱠᱩ ᱵᱤᱰᱟᱹᱣ ᱟᱴᱠᱟᱨ ᱠᱚ ᱞᱟᱹᱜᱤᱫ ᱯᱨᱚᱵᱷᱩ ᱤᱥᱥᱚᱨ ᱫᱚ ᱟᱫᱚᱢ ᱟᱫᱚᱢ ᱡᱟᱹᱛ ᱨᱮᱱ ᱠᱚ ᱫᱤᱥᱚᱢ ᱛᱟᱞᱟ ᱨᱮᱜᱮ ᱫᱚᱦᱚ ᱠᱮᱫ ᱠᱚᱣᱟ᱾ ᱤᱥᱥᱚᱨ ᱵᱟᱵᱟᱣᱟᱜ ᱱᱚᱣᱟ ᱥᱟᱱᱟ ᱠᱟᱱᱟ, ᱢᱤᱫᱴᱮᱡ ᱱᱚᱝᱠᱟᱱ ᱫᱤᱥᱚᱢᱤᱧ ᱮᱢᱟ ᱯᱮᱭᱟ, ᱚᱠᱟ ᱨᱮᱫᱚ ᱮᱠᱮᱱ ᱟᱯᱮ ᱯᱮ ᱛᱟᱦᱮᱱᱟ, ᱚᱸᱰᱮ ᱟᱨ ᱮᱴᱟᱜ ᱡᱟᱹᱛ ᱨᱮᱱ ᱠᱚᱫᱚ ᱵᱟᱠᱚ ᱛᱟᱦᱮᱱᱟ, ᱟᱨ ᱚᱸᱰᱮ ᱫᱚ ᱟᱯᱮ ᱤᱧ ᱫᱮᱣᱟ ᱥᱮᱣᱟ ᱤᱧᱟᱹ ᱯᱮ, ᱟᱨ ᱚᱱᱟ ᱟᱰᱮᱯᱟᱥᱮ ᱨᱮᱱ ᱛᱤᱱᱟᱹᱜ ᱦᱚᱲ ᱠᱚ ᱛᱟᱦᱮᱱ, ᱩᱱᱠᱩ ᱡᱚᱛᱚ ᱦᱚᱲ ᱛᱟᱞᱟᱨᱮ ᱟᱯᱮ ᱢᱤᱫᱴᱮᱡ ᱜᱚᱦᱟ ᱯᱮ ᱦᱩᱭᱩᱜᱼᱟ, ᱢᱤᱫᱴᱮᱱ ᱵᱷᱚᱨᱟᱱ ᱡᱟᱹᱛ ᱯᱮ ᱦᱩᱭᱩᱜᱼᱟ᱾ ᱢᱮᱱᱠᱷᱟᱱ ᱚᱱᱠᱟᱱ ᱡᱤᱱᱤᱥ ᱵᱟᱝ ᱦᱩᱭ ᱞᱮᱱᱟ᱾ ᱩᱱᱠᱩ ᱛᱟᱞᱟᱨᱮ ᱚᱱᱟ ᱟᱰᱮᱯᱟᱥᱮ ᱨᱮᱱ ᱛᱤᱱᱟᱹᱜ ᱦᱚᱲ ᱠᱚ ᱛᱟᱦᱮᱸ ᱠᱟᱱ, ᱩᱱᱠᱩ ᱦᱚᱸ ᱠᱚ ᱛᱟᱦᱮᱸᱭᱮᱱᱟ᱾ ᱚᱱᱟ ᱨᱮᱱᱟᱝ ᱠᱟᱨᱚᱱ ᱫᱚ ᱫᱚᱥᱨᱟ ᱠᱟᱱᱟ᱾ ᱦᱟᱞᱟᱝᱠᱤ ᱱᱚᱣᱟ ᱢᱤᱫᱴᱮᱱ ᱠᱟᱨᱚᱱ ᱱᱚᱣᱟ ᱦᱚᱸ ᱠᱟᱱᱟ, ᱡᱮᱢᱚᱱ ᱩᱱᱠᱩᱭ ᱵᱤᱰᱟᱹᱣ ᱟᱴᱠᱟᱨ ᱠᱚ, ᱤᱥᱥᱚᱨ ᱵᱟᱵᱟ ᱡᱮᱢᱚᱱ ᱩᱱᱠᱩᱭ ᱵᱤᱰᱟᱹᱣ ᱟᱴᱠᱟᱨ ᱠᱚ, ᱱᱩᱠᱩ ᱫᱚ ᱮᱴᱟᱜ ᱡᱟᱹᱛ ᱨᱮᱱ ᱠᱚ ᱛᱟᱞᱟᱨᱮ ᱢᱤᱫᱴᱮᱡ ᱵᱷᱮᱜᱟᱨ ᱡᱤᱵᱚᱱ ᱠᱚ ᱠᱷᱮᱢᱟᱣᱟ ᱥᱮ ᱵᱟᱠᱚ ᱠᱷᱮᱢᱟᱣᱟ᱾ ᱤᱥᱨᱟᱭᱮᱞ ᱦᱚᱯᱚᱱ ᱠᱚ, ᱫᱚᱥᱟᱨ ᱠᱟᱹᱞᱤ ᱢᱮᱱᱫᱟ, ᱤᱥᱨᱟᱭᱮᱞ ᱦᱚᱯᱚᱱ ᱠᱚ ᱚᱠᱚᱭ ᱫᱚ ᱛᱤᱥ ᱦᱚᱸ ᱵᱟᱠᱚ ᱞᱟᱹᱲᱦᱟᱹᱭ ᱟᱠᱟᱱ, ᱩᱱᱠᱩᱣᱟᱜ ᱞᱟᱹᱲᱦᱟᱹᱭ ᱵᱟᱵᱚᱛ ᱨᱮ ᱪᱮᱫ ᱟᱠᱚ ᱞᱟᱹᱜᱤᱫ ᱩᱱᱤ ᱫᱚ ᱱᱚᱣᱟᱭ ᱱᱚᱝᱠᱟ ᱠᱮᱫᱟ᱾ ᱡᱩᱫᱤ ᱞᱟᱦᱟ ᱥᱮᱫ ᱵᱚᱱ ᱧᱮᱞ ᱞᱮᱠᱷᱟᱡ, ᱚᱸᱰᱮᱭ ᱢᱮᱱ ᱮᱫᱟ, ᱩᱱᱠᱩ ᱡᱟᱹᱛ ᱨᱮᱱ ᱠᱚ ᱫᱚᱠᱚ ᱦᱩᱭᱮᱱᱟ ᱯᱷᱤᱞᱤᱥᱛᱤ ᱠᱚ ᱟᱨ ᱩᱱᱠᱩ ᱨᱮᱱ ᱢᱚᱬᱮ ᱜᱚᱴᱮᱱ ᱨᱟᱡᱽ, ᱟᱨ ᱛᱤᱱᱟᱹᱜ ᱱᱚᱰᱮ ᱥᱚᱢᱚᱭ ᱠᱚᱢ ᱜᱮ ᱤᱭᱟᱹᱛᱮ, ᱛᱤᱱᱟᱹᱜ ᱱᱚᱰᱮ ᱡᱟᱹᱛᱤ ᱠᱚ ᱢᱮᱱᱟᱜ ᱠᱚ, ᱩᱱᱠᱩ ᱠᱚ ᱱᱚᱰᱮ ᱵᱟᱵᱚᱛ ᱱᱚᱰᱮ ᱚᱞ ᱟᱠᱟᱱᱟ ᱛᱮᱥᱟᱨ ᱠᱟᱹᱞᱤ ᱨᱮ᱾ ᱤᱱᱟᱹ ᱛᱟᱭᱚᱢ ᱯᱩᱱᱟᱜ ᱠᱟᱹᱞᱤ ᱨᱮ ᱡᱩᱫᱤ ᱵᱚᱱ ᱧᱮᱞ ᱞᱮᱠᱷᱟᱡ, ᱚᱸᱰᱮᱭ ᱢᱮᱱ ᱮᱫᱟ, ᱯᱨᱚᱵᱷᱩ ᱤᱥᱥᱚᱨ ᱫᱚ ᱢᱚᱥᱮ ᱦᱚᱛᱮᱛᱮ ᱩᱱᱠᱩ ᱨᱮᱱ ᱦᱟᱯᱲᱟᱢ ᱠᱚ ᱚᱠᱟᱭ ᱦᱩᱠᱩᱢᱟᱫ ᱠᱚ ᱛᱟᱦᱮᱸ ᱠᱟᱱ, ᱚᱱᱟ ᱫᱚ ᱤᱥᱨᱟᱭᱮᱞ ᱦᱚᱯᱚᱱ ᱠᱚ ᱢᱟᱱᱟᱣ ᱤᱫᱤᱭᱟ ᱥᱮ ᱵᱟᱝᱟ, ᱚᱱᱟ ᱵᱤᱰᱟᱹᱣ ᱟᱴᱠᱟᱨ ᱠᱚ ᱞᱟᱹᱜᱤᱫ ᱤᱭᱟᱹᱛᱮᱜᱮ ᱱᱚᱣᱟ ᱡᱟᱹᱛ ᱨᱮᱱ ᱠᱚᱭ ᱫᱚᱦᱚ ᱞᱮᱫ ᱠᱚᱣᱟ᱾ ᱩᱱᱠᱩ ᱮᱴᱟᱜ ᱡᱟᱹᱛ ᱨᱮᱱ ᱠᱚ ᱛᱟᱞᱟᱨᱮ ᱤᱥᱥᱚᱨ ᱵᱟᱵᱟ ᱤᱥᱨᱟᱭᱮᱞ ᱠᱚᱭ ᱫᱚᱦᱚ ᱟᱠᱟᱫ ᱠᱚᱣᱟ᱾ ᱪᱮᱫ ᱞᱟᱹᱜᱤᱫ? ᱱᱚᱣᱟ ᱵᱤᱰᱟᱹᱣ ᱟᱴᱠᱟᱨ ᱠᱚ ᱞᱟᱹᱜᱤᱫ, ᱡᱮ ᱩᱱᱠᱩ ᱫᱚ ᱩᱱᱤᱭᱟᱜ ᱚᱱᱟ ᱚᱠᱟ ᱢᱚᱥᱮ ᱱᱟᱵᱤ ᱠᱟᱛᱷᱟᱭ ᱮᱢ ᱟᱠᱟᱣᱫᱮ, ᱜᱚᱜ ᱟᱠᱟᱣᱫᱮ ᱥᱮ ᱦᱩᱠᱩᱢ ᱟᱠᱟᱣᱫᱮ ᱛᱟᱦᱮᱸᱫ, ᱚᱱᱟ ᱠᱚ ᱢᱟᱱᱟᱣᱟ ᱥᱮ ᱵᱟᱠᱚ ᱢᱟᱱᱟᱣᱟ᱾ ᱡᱩᱫᱤ ᱞᱟᱦᱟ ᱥᱮᱫ ᱵᱚᱱ ᱧᱮᱞ ᱞᱮᱠᱷᱟᱡ, ᱚᱸᱰᱮᱭ ᱢᱮᱱᱫᱟ, ᱚᱱᱟ ᱤᱭᱟᱹᱛᱮ ᱤᱥᱨᱟᱭᱮᱞ ᱠᱚᱫᱚ ᱠᱟᱱᱟᱱᱤ ᱠᱚ, ᱦᱤᱛᱤ ᱠᱚ, ᱟᱢᱟᱨᱤ ᱠᱚ, ᱯᱷᱮᱨᱤᱥᱤ ᱠᱚ, ᱦᱤᱣᱤ ᱠᱚ ᱟᱨ ᱡᱮᱵᱩᱥᱟᱭᱤᱴ ᱛᱟᱞᱟᱨᱮ ᱜᱤᱨᱟᱹᱵᱟᱥᱚᱜ ᱠᱚ ᱮᱦᱚᱵ ᱮᱱᱟ᱾ ᱩᱱᱠᱩ ᱫᱚ ᱩᱱᱠᱩ ᱨᱮᱱ ᱠᱩᱲᱤ ᱠᱚ ᱵᱟᱯᱞᱟ ᱠᱮᱫ ᱠᱚᱣᱟ᱾ ᱱᱚᱣᱟ ᱛᱩᱨᱩᱭ ᱠᱟᱹᱞᱤ ᱟᱹᱰᱤ ᱛᱮᱫ ᱟᱹᱰᱤ ᱠᱷᱟᱥ ᱢᱤᱫᱴᱮᱡ ᱱᱚᱰᱮ ᱡᱤᱱᱤᱥ ᱵᱚᱱ ᱧᱮᱞ ᱮᱫᱟ᱾ ᱱᱚᱰᱮ ᱢᱮᱱᱫᱟ, ᱩᱱᱠᱩ ᱫᱚ ᱪᱮᱫ ᱠᱚ ᱪᱤᱠᱟ ᱠᱮᱫᱟ? ᱚᱠᱟ ᱤᱥᱥᱚᱨ ᱮ ᱦᱩᱠᱩᱢ ᱟᱠᱟᱫ ᱠᱚ ᱛᱟᱦᱮᱸ ᱠᱟᱱ, ᱩᱱᱠᱩ ᱛᱟᱞᱟᱨᱮ ᱛᱟᱦᱮᱱ ᱯᱮ, ᱢᱮᱱᱠᱷᱟᱱ ᱩᱱᱠᱩ ᱞᱮᱠᱟ ᱫᱚ ᱟᱞᱚᱯᱮ ᱦᱩᱭᱩᱜᱼᱟ, ᱩᱱᱠᱩ ᱥᱚᱸᱜᱮ ᱫᱚ ᱟᱞᱚᱯᱮ ᱢᱤᱫᱚᱜᱼᱟ, ᱟᱞᱚᱯᱮ ᱵᱟᱯᱞᱟᱜᱼᱟ ᱩᱱᱠᱩ ᱥᱚᱸᱜᱮ᱾ ᱢᱮᱱᱠᱷᱟᱱ ᱚᱱᱟ ᱨᱮᱱᱟᱝ ᱴᱷᱤᱠ ᱩᱞᱴᱟᱹ ᱱᱚᱰᱮ ᱦᱩᱭᱱᱟ᱾ ᱪᱮᱫ ᱪᱤᱠᱟᱭᱮᱱᱟ? ᱩᱱᱠᱩ ᱫᱚ ᱩᱱᱠᱩ ᱨᱮᱱ ᱠᱩᱲᱤ ᱠᱚᱠᱚ ᱵᱟᱯᱞᱟᱭᱮᱫ ᱠᱚ ᱛᱟᱦᱮᱸ ᱠᱟᱱᱟ, ᱟᱨ ᱩᱱᱠᱩ ᱦᱚᱸ ᱟᱠᱚᱨᱮᱱ ᱠᱩᱲᱤ ᱠᱚ ᱩᱱᱠᱩ ᱨᱮᱱ ᱠᱚᱲᱟ ᱠᱚ ᱞᱟᱹᱜᱤᱫ ᱠᱚ ᱮᱢᱚᱜ ᱠᱟᱱ ᱛᱟᱦᱮᱸ ᱠᱟᱱᱟ, ᱟᱨ ᱩᱱᱠᱩ ᱠᱚᱨᱮᱱ ᱫᱮᱵᱚᱛᱟ ᱠᱚ ᱥᱮᱣᱟᱣᱟᱠᱚ ᱠᱟᱱ ᱛᱟᱦᱮᱸ ᱠᱟᱱᱟ᱾ ᱱᱚᱰᱮ ᱢᱤᱫᱴᱮᱡ ᱚᱱᱟ ᱡᱤᱱᱤᱥ ᱠᱚ ᱪᱤᱠᱟ ᱠᱮᱫᱟ, ᱚᱠᱟ ᱫᱚ ᱤᱥᱥᱚᱨ ᱵᱟᱵᱟ ᱩᱱᱠᱩᱭ ᱵᱟᱨᱚᱱ ᱟᱠᱟᱫ ᱠᱚ ᱛᱟᱦᱮᱸ ᱠᱟᱱ᱾ ᱟᱨ ᱚᱱᱟᱛᱮ ᱪᱮᱫ ᱦᱩᱭᱱᱟ? ᱟᱨ ᱤᱥᱨᱟᱭᱮᱞ ᱠᱚᱫᱚ ᱯᱨᱚᱵᱷᱩ ᱤᱥᱚᱨᱟᱜ ᱢᱮᱫ ᱨᱮ ᱚᱠᱟ ᱵᱟᱹᱲᱤᱡᱟᱜ ᱠᱟᱱ, ᱚᱱᱟ ᱜᱮ ᱠᱟᱹᱢᱤ ᱠᱚ ᱮᱦᱚᱵ ᱮᱱᱟ᱾ ᱚᱠᱟ ᱵᱟᱹᱲᱤᱡᱟᱜ ᱠᱟᱱ, ᱚᱱᱟ ᱜᱮ ᱠᱟᱹᱢᱤ ᱠᱚ ᱮᱦᱚᱵ ᱮᱱᱟ᱾ ᱩᱱᱠᱩ ᱫᱚ ᱟᱠᱚᱨᱮᱱ ᱯᱨᱚᱵᱷᱩ ᱤᱥᱚᱨ ᱠᱚ ᱦᱤᱲᱤᱧ ᱠᱮᱫᱮ ᱛᱮ ᱵᱟᱞ ᱫᱮᱵᱚᱛᱟ ᱟᱨ ᱟᱥᱮᱨᱟ ᱫᱮᱵᱤ ᱥᱮᱣᱟᱣᱟᱭ ᱠᱚ ᱮᱦᱚᱵ ᱮᱱᱟ᱾ ᱡᱤᱣᱮᱫ ᱤᱥᱚᱨ ᱵᱟᱹᱜᱤ ᱠᱟᱛᱮ ᱩᱱᱠᱩ ᱫᱮᱵᱚᱛᱟ ᱠᱚᱠᱚ ᱫᱮᱣᱟ ᱥᱮᱣᱟᱣᱟᱫ ᱠᱚᱣᱟ, ᱡᱟᱦᱟᱸᱭ ᱫᱚ ᱤᱥᱚᱨ ᱦᱚᱸᱠᱚ ᱵᱟᱝ ᱠᱟᱱ᱾ ᱟᱨ ᱚᱱᱟ ᱤᱭᱟᱹᱛᱮ ᱯᱨᱚᱵᱷᱩ ᱤᱥᱚᱨ ᱫᱚ ᱤᱥᱨᱟᱭᱮᱞ ᱠᱚ ᱪᱮᱛᱟᱱ ᱨᱮ ᱮᱫᱨᱮ ᱥᱟᱺᱜᱤᱧ ᱞᱮᱱᱟ᱾ ᱟᱨ ᱟᱨᱟᱢ ᱱᱟᱦᱨᱟᱭᱤᱢ ᱨᱟᱡᱽ ᱠᱩᱥᱟᱱ ᱨᱤᱥᱤᱛᱷᱟᱭᱤᱢᱟᱜ ᱛᱤ ᱨᱮ ᱩᱱᱠᱩᱭ ᱡᱤᱢᱟᱹᱣᱟᱫ ᱠᱚᱣᱟ᱾ ᱟᱹᱰᱤ ᱢᱩᱥᱠᱤᱞ ᱧᱩᱛᱩᱢ ᱠᱚ᱾ ᱩᱱᱠᱩ ᱛᱤ ᱨᱮ ᱱᱩᱠᱩᱭ ᱡᱤᱢᱟᱹ ᱠᱟᱫ ᱠᱚᱣᱟ᱾ ᱢᱤᱫ ᱨᱚᱠᱚᱢ ᱛᱮ ᱩᱱᱠᱩ ᱜᱚᱵᱚᱞ ᱨᱮ ᱩᱱᱠᱩᱭ ᱥᱮᱱ ᱦᱚᱪᱚ ᱠᱟᱫ ᱠᱚᱣᱟ᱾ ᱪᱮᱫ ᱞᱮᱠᱟ ᱩᱱᱠᱩ ᱢᱤᱥᱚᱨ ᱨᱮᱱᱟᱜ ᱜᱚᱵᱚᱞ ᱨᱮᱠᱚ ᱛᱟᱦᱮᱸ ᱠᱟᱱ, ᱚᱱᱠᱟ ᱜᱮ ᱱᱚᱰᱮ ᱟᱨ ᱢᱤᱫ ᱫᱚᱢ ᱱᱩᱠᱩ ᱨᱟᱡᱟ ᱠᱚ, ᱮᱴᱟᱜ ᱨᱟᱡᱟ ᱠᱚ ᱜᱚᱵᱚᱞ ᱨᱮ ᱩᱱᱠᱩᱭ ᱠᱳᱞ ᱠᱟᱫ ᱠᱚᱣᱟ᱾ ᱟᱨ ᱩᱱᱠᱩ ᱫᱚ 8 ᱵᱚᱪᱷᱚᱨ ᱦᱟᱹᱵᱤᱡ ᱛᱟᱵᱮ ᱨᱮᱠᱚ ᱛᱟᱦᱮᱸᱭᱮᱱᱟ, ᱩᱱᱠᱩᱣᱟᱜ ᱜᱚᱵᱚᱞ ᱨᱮᱠᱚ ᱛᱟᱦᱮᱸᱭᱮᱱᱟ᱾ ᱟᱨ ᱤᱱᱟᱹ ᱛᱟᱭᱚᱢ ᱪᱮᱫ ᱪᱤᱠᱟᱹᱭᱮᱱᱟ? ᱤᱱᱟᱹ ᱛᱟᱭᱚᱢ ᱢᱮᱱᱠᱷᱟᱱ ᱤᱥᱨᱟᱭᱮᱞ ᱠᱚᱫᱚ ᱯᱨᱚᱵᱷᱩ ᱤᱥᱚᱨ ᱠᱚ ᱨᱟᱜ ᱟᱫᱮ ᱠᱷᱟᱱ ᱩᱱᱠᱩ ᱞᱟᱹᱜᱤᱫ ᱢᱤᱫᱴᱮᱱ ᱵᱟᱧᱪᱟᱣᱤᱡ ᱮ ᱛᱤᱸᱜᱩᱣᱟᱫ ᱠᱚᱣᱟ᱾ ᱟᱨᱦᱚᱸ ᱱᱚᱰᱮ ᱢᱤᱫ ᱫᱚᱢ ᱵᱚᱱ ᱧᱮᱞ ᱮᱫᱟ, ᱤᱥᱨᱟᱭᱮᱞ ᱠᱚᱠᱚ ᱨᱟᱜ ᱠᱮᱫᱟ, ᱟᱨ ᱠᱚ ᱨᱟᱜ ᱠᱮᱫ ᱠᱷᱟᱱ ᱩᱱᱠᱩ ᱵᱟᱵᱟᱧᱪᱟᱣᱤᱡ ᱮ ᱛᱤᱸᱜᱩᱣᱟᱫ ᱠᱚᱣᱟ᱾ ᱟᱨ ᱯᱨᱚᱵᱷᱩ ᱤᱥᱚᱨ ᱨᱮᱱ ᱡᱤᱣ ᱫᱚ ᱩᱱᱤ ᱪᱮᱛᱟᱱ ᱨᱮ ᱦᱮᱡ ᱮᱱᱟ, ᱟᱨ ᱩᱱᱤ ᱫᱚ ᱤᱥᱨᱟᱭᱮᱞ ᱠᱚᱨᱮᱱ ᱨᱟᱡᱽ ᱮ ᱦᱩᱭᱮᱱᱟ᱾ ᱩᱱᱤ ᱫᱚ ᱛᱤᱱᱨᱮ ᱞᱟᱹᱲᱦᱟᱹᱭ ᱞᱟᱹᱜᱤᱫ ᱮ ᱩᱰᱩᱠ ᱥᱮᱱ ᱮᱱᱟ, ᱩᱱᱨᱮ ᱯᱨᱚᱵᱷᱩ ᱤᱥᱚᱨ ᱟᱨᱟᱢ ᱨᱮᱱ ᱨᱟᱡᱽ ᱠᱩᱥᱟᱱ ᱨᱮᱥᱤᱛᱷᱟᱭᱤᱢ ᱫᱚ ᱩᱱᱤᱭᱟᱜ ᱛᱤ ᱨᱮᱭᱮ ᱡᱤᱢᱟᱹ ᱠᱮᱫᱮᱭᱟ, ᱟᱨ ᱚᱱᱟᱛᱮ ᱩᱱᱤ ᱫᱚᱭ ᱵᱷᱟᱜᱟᱣ ᱠᱮᱫᱮᱭᱟ᱾ ᱠᱮᱱᱟᱥ ᱦᱚᱯᱚᱱ ᱩᱛᱷᱱᱤᱭᱮᱞᱟᱜ ᱜᱩᱡᱩᱜ ᱦᱟᱹᱵᱤᱡ ᱫᱤᱥᱚᱢ ᱨᱮ 40 ᱵᱚᱪᱷᱚᱨ ᱥᱩᱞᱩᱠ ᱛᱟᱦᱮᱱᱟ᱾ ᱛᱚᱵᱮ ᱱᱚᱰᱮ ᱵᱚᱱ ᱧᱮᱞ ᱠᱮᱭᱟ ᱡᱮ ᱱᱚᱣᱟ ᱫᱚ ᱤᱥᱨᱟᱭᱮᱞ ᱠᱚᱣᱟᱜ ᱱᱚᱝᱠᱟ ᱠᱟᱹᱦᱱᱤ ᱠᱟᱱᱟ, ᱵᱟᱨ ᱵᱟᱨ ᱠᱟᱨᱠᱮ ᱤᱥᱥᱚᱨ ᱠᱚ ᱦᱤᱲᱤᱧᱮᱭᱟ, ᱤᱥᱥᱚᱨ ᱠᱚ ᱫᱮᱭᱟᱣᱟᱭᱟ, ᱤᱥᱥᱚᱨᱮ ᱵᱟᱹᱜᱤᱭᱟᱠᱚᱣᱟ, ᱟᱨᱦᱚᱸ ᱩᱱᱠᱩ ᱫᱚᱠᱚ ᱨᱟᱜ ᱠᱮᱫ ᱜᱮ, ᱟᱨ ᱢᱤᱫ ᱫᱚᱢ ᱚᱱᱠᱟ ᱩᱱᱠᱩ ᱫᱚ ᱟᱨᱦᱚᱸ ᱤᱥᱥᱚᱨ ᱩᱱᱠᱩ ᱛᱟᱞᱟᱨᱮ ᱵᱟᱧᱪᱟᱣᱮ ᱟᱹᱜᱩ ᱠᱮᱫ ᱜᱮ᱾ ᱟᱵᱚᱣᱟᱜ ᱡᱩᱫᱤ ᱤᱥᱟᱹᱭ ᱯᱟᱹᱛᱭᱟᱹᱣ ᱨᱮᱵᱚᱱ ᱧᱮᱞ ᱞᱮᱠᱷᱟᱡ, ᱠᱨᱤᱥᱪᱟᱱ ᱨᱮᱱᱟᱜ ᱤᱛᱤᱦᱟᱥ ᱠᱚ, ᱢᱟᱹᱥᱤᱦᱟᱜ ᱤᱛᱤᱦᱟᱥ ᱨᱮᱦᱚᱸ ᱱᱤᱭᱟᱹ ᱠᱚ ᱡᱤᱱᱤᱥ ᱜᱮᱵᱚᱱ ᱧᱮᱞ ᱮᱫᱟ᱾ ᱡᱩᱫᱤ ᱥᱟᱱᱛᱟᱞ ᱡᱟᱹᱛ ᱠᱚ ᱛᱟᱞᱟᱨᱮ ᱟᱵᱚ ᱚᱠᱟ ᱤᱥᱥᱚᱨᱟᱜ ᱠᱟᱹᱢᱤ ᱡᱩᱫᱤ ᱵᱚᱱ ᱧᱮᱞ ᱞᱮᱠᱷᱟᱡ, ᱛᱟᱭᱚᱢ ᱪᱟᱞᱟᱣᱮᱱ ᱫᱤᱱ ᱠᱚᱨᱮ ᱦᱩᱭ ᱟᱠᱟᱱ ᱢᱤᱫᱴᱮᱡ ᱢᱚᱡᱽ ᱠᱟᱹᱢᱤ ᱦᱩᱭ ᱟᱠᱟᱱᱟ᱾ ᱢᱮᱱᱠᱷᱟᱱ ᱟᱹᱰᱤ ᱟᱭᱢᱟ ᱥᱚᱢᱚᱭ ᱨᱮ ᱱᱚᱣᱟ ᱦᱚᱸᱵᱚᱱ ᱧᱮᱞ ᱟᱠᱟᱫᱟ, ᱟᱵᱚ ᱦᱚᱲ ᱦᱚᱯᱚᱱ ᱠᱚ ᱛᱟᱞᱟᱨᱮ ᱚᱠᱟ ᱤᱥᱥᱚᱨ ᱵᱟᱵᱟ ᱚᱠᱟ ᱠᱟᱹᱞᱤᱥᱤᱭᱟ ᱠᱚᱭ ᱵᱟᱸᱫᱷᱟᱣ ᱠᱮᱫ, ᱪᱮᱫ ᱞᱮᱠᱟ ᱤᱥᱨᱟᱭᱮᱞ ᱡᱟᱹᱛ ᱠᱚᱭ ᱵᱟᱪᱷᱟᱣ ᱠᱮᱫ ᱠᱚ, ᱟᱵᱚ ᱦᱚᱲ ᱡᱟᱹᱛᱤ ᱠᱷᱚᱱ ᱱᱮ ᱵᱟᱪᱷᱟᱣ ᱚᱪᱚᱜ ᱠᱮᱫ ᱵᱚᱱ, ᱟᱨ ᱟᱵᱚ ᱫᱚ ᱢᱟᱨᱥᱟᱞ ᱟᱨ ᱵᱩᱞᱩᱝ ᱵᱮᱱᱟᱜ ᱯᱮ, ᱱᱚᱣᱟ ᱢᱮᱱ ᱠᱟᱛᱮ ᱦᱩᱠᱩᱢᱟᱫ ᱵᱚᱱ᱾ ᱢᱮᱱᱠᱷᱟᱱ ᱟᱹᱰᱤ ᱟᱭᱢᱟ ᱥᱚᱢᱚᱭ ᱫᱚ ᱟᱵᱚ ᱦᱚᱸ ᱱᱩᱠᱩ ᱤᱥᱨᱟᱭᱮᱞ ᱠᱚ ᱞᱮᱠᱟ ᱚᱱᱟ ᱜᱮᱵᱚᱱ ᱪᱮᱠᱟᱭᱮᱫᱟ, ᱚᱠᱟᱴᱟᱜ ᱫᱚ ᱤᱥᱥᱚᱨ ᱵᱟᱵᱟᱭ ᱦᱩᱠᱩᱢ ᱟᱠᱟᱫ ᱵᱚ ᱟᱞᱚᱯᱮ ᱪᱮᱠᱟᱭ᱾ ᱟᱨ ᱱᱚᱣᱟ ᱫᱷᱟᱹᱨᱛᱤ ᱨᱮ ᱡᱩᱫᱤ ᱟᱵᱚ ᱵᱚᱱ ᱧᱮᱞ ᱞᱮᱠᱷᱟᱡ, ᱟᱵᱚᱣᱟᱜ ᱡᱤᱵᱚᱱ ᱨᱮᱦᱚᱸ ᱟᱹᱰᱤ ᱟᱭᱢᱟ ᱥᱚᱢᱚᱭ ᱱᱚᱣᱟ ᱫᱷᱟᱹᱨᱛᱤ ᱨᱮ ᱟᱭᱢᱟ ᱨᱚᱠᱚᱢᱟᱜ ᱵᱤᱰᱟᱹᱣ ᱛᱟᱞᱟᱨᱮ ᱢᱮᱱᱟᱜ ᱵᱚᱱᱟ, ᱟᱹᱰᱤ ᱨᱚᱠᱚᱢᱟᱜ ᱵᱤᱰᱟᱹᱣ ᱛᱟᱞᱟᱨᱮ ᱛᱮᱦᱮᱧ ᱢᱮᱱᱟᱜ ᱵᱚᱱᱟ᱾ ᱟᱨ ᱟᱹᱰᱤ ᱟᱭᱢᱟ ᱥᱚᱢᱚᱭ ᱫᱚ ᱚᱱᱟ ᱵᱤᱰᱟᱹᱣ ᱨᱮ ᱟᱵᱚ ᱦᱚᱸᱵᱚᱱ ᱧᱩᱨᱩᱜ ᱠᱟᱱᱟ᱾ ᱢᱟᱛᱷᱟᱭ 10 ᱦᱟᱹᱴᱤᱧ ᱨᱮᱱᱟᱝ 16 ᱠᱟᱹᱞᱤ ᱨᱮ ᱢᱮᱱᱟ, "ᱧᱮᱞ ᱯᱮ, ᱤᱧ ᱫᱚ ᱦᱩᱸᱰᱟᱹᱨ ᱠᱚ ᱛᱟᱞᱟᱨᱮ ᱵᱷᱤᱰᱤ ᱠᱚ ᱞᱮᱠᱟᱧ ᱠᱳᱞᱮᱫ ᱯᱮᱭᱟ, ᱚᱱᱟᱛᱮ ᱵᱤᱧ ᱞᱮᱠᱟ ᱦᱩᱥᱤᱭᱟᱹᱨᱚᱜ ᱯᱮ ᱟᱨ ᱯᱟᱨᱣᱟ ᱞᱮᱠᱟ ᱥᱚᱬᱟ ᱦᱩᱭᱩᱜ ᱯᱮ᱾" ᱤᱥᱚᱨ ᱵᱟᱵᱟ ᱫᱚ ᱱᱚᱣᱟ ᱫᱚ ᱵᱟᱭ ᱜᱚᱜ ᱟᱠᱟᱫᱟ ᱡᱮ ᱟᱵᱚ ᱛᱟᱞᱟᱨᱮ ᱡᱟᱦᱟᱱ ᱵᱤᱰᱟᱹᱣ ᱵᱟᱝ ᱦᱩᱭᱩᱜᱼᱟ᱾ ᱟᱭᱢᱟ ᱨᱚᱠᱚᱢᱟᱜ ᱵᱤᱰᱟᱹᱣ, ᱪᱮᱫ ᱞᱮᱠᱟ ᱱᱩᱠᱩ ᱤᱥᱨᱟᱭᱮᱞ ᱠᱚᱣᱟᱜ ᱡᱤᱵᱚᱱ ᱨᱮᱦᱚᱸ ᱢᱤᱫᱴᱮᱱ ᱵᱤᱰᱟᱹᱣ ᱮ ᱫᱚᱦᱚ ᱟᱠᱟᱫ ᱛᱟᱦᱮᱸ ᱠᱟᱱᱟ᱾ ᱩᱱᱠᱩ ᱵᱤᱰᱟᱹᱣᱮᱫ ᱠᱚ ᱛᱟᱦᱮᱸ ᱠᱟᱱᱟ, ᱱᱩᱠᱩ ᱫᱚ ᱤᱧ ᱠᱚ ᱵᱟᱪᱷᱟᱣᱤᱧᱟᱹ ᱥᱮ ᱵᱟᱝ, ᱱᱩᱠᱩ ᱫᱚ ᱤᱧ ᱠᱚ ᱥᱮᱣᱟᱣᱤᱧᱟᱹ ᱥᱮ ᱵᱟᱝ᱾ ᱚᱱᱠᱟ ᱞᱮᱠᱟᱜᱮ ᱟᱵᱚ ᱛᱟᱞᱟ ᱨᱮᱦᱚᱸ ᱟᱹᱰᱤ ᱨᱚᱠᱚᱢᱟᱜ ᱵᱤᱰᱟᱹᱣ ᱛᱟᱦᱮᱱ ᱠᱟᱱᱟ᱾ ᱟᱨ ᱟᱭᱢᱟ ᱨᱚᱠᱚᱢᱟᱜ ᱵᱤᱰᱟᱹᱣ ᱛᱟᱞᱟᱨᱮ ᱟᱵᱚ ᱵᱚᱱ ᱪᱟᱞᱟᱜ ᱠᱟᱱᱟ᱾ ᱡᱮᱢᱚᱱ ᱚᱱᱟ ᱵᱤᱰᱟᱹᱣ ᱛᱟᱞᱟ ᱨᱮᱦᱚᱸ ᱡᱮᱢᱚᱱ ᱟᱵᱚ ᱫᱚ ᱤᱥᱚᱨ ᱵᱚᱱ ᱵᱟᱪᱷᱟᱣᱮ, ᱱᱚᱣᱟ ᱤᱥᱚᱨᱟᱜ ᱥᱟᱱᱟ ᱫᱚ ᱢᱮᱱᱟᱜᱼᱟ᱾ ᱢᱮᱱᱠᱷᱟᱱ ᱟᱹᱰᱤ ᱟᱭᱢᱟ ᱥᱚᱢᱚᱭ ᱨᱮ ᱟᱵᱚ ᱦᱚᱸ ᱱᱩᱠᱩ ᱤᱥᱨᱟᱭᱮᱞ ᱠᱚ ᱞᱮᱠᱟ ᱚᱱᱟ ᱵᱤᱰᱟᱹᱣ ᱨᱮᱵᱚᱱ ᱧᱩᱨᱩᱜ ᱠᱟᱱᱟ᱾ ᱟᱵᱚ ᱛᱟᱞᱟᱨᱮ ᱤᱥᱚᱨᱟᱜ ᱨᱟᱡᱽ ᱵᱟᱝ ᱛᱟᱦᱮᱸ ᱠᱟᱱᱟ᱾ ᱟᱹᱰᱤ ᱟᱭᱢᱟ ᱥᱚᱢᱚᱭ ᱫᱚ ᱟᱵᱚ ᱛᱟᱞᱟᱨᱮ ᱵᱟᱹᱲᱤᱡᱟᱜ ᱨᱟᱡᱽ ᱵᱚᱱ ᱟᱹᱜᱩᱭᱮᱫ ᱠᱟᱱᱟ᱾ ᱫᱚᱥᱟᱨᱟᱜ ᱡᱤᱱᱤᱥ ᱫᱚ ᱱᱚᱣᱟ ᱜᱮ, ᱡᱮ ᱟᱵᱚ ᱫᱚ ᱡᱤᱛᱟᱹᱜ ᱞᱟᱹᱜᱤᱫ ᱵᱚᱱ ᱦᱚᱦᱚ ᱦᱚᱪᱚ ᱟᱠᱟᱱᱟ᱾ ᱟᱵᱚ ᱫᱚ ᱡᱤᱛᱟᱹᱜ ᱞᱟᱹᱜᱤᱫ ᱵᱚᱱ ᱦᱚᱦᱚ ᱦᱚᱪᱚ ᱟᱠᱟᱱᱟ᱾ ᱨᱳᱢᱤ ᱠᱚ 12 ᱨᱮᱱᱟᱝ 2 ᱠᱟᱹᱞᱤ ᱨᱮ ᱡᱩᱫᱤ ᱵᱚᱱ ᱧᱮᱞ ᱞᱮᱠᱷᱟᱡ, ᱱᱚᱣᱟ ᱵᱟᱹᱲᱤᱡ ᱯᱤᱲᱦᱤ ᱨᱮᱱ ᱠᱚ ᱞᱮᱠᱟ ᱫᱚ ᱟᱞᱚᱯᱮ ᱪᱚᱞᱚᱱᱟ, ᱵᱤᱪᱠᱚᱢ ᱤᱥᱥᱚᱨ ᱜᱮ ᱟᱯᱮᱭᱟᱜ ᱢᱚᱱ ᱱᱟᱣᱟ ᱛᱮ ᱛᱮᱭᱟᱨ ᱚᱪᱚᱣᱟᱭ ᱯᱮ ᱟᱨ ᱯᱩᱨᱟᱹ ᱛᱮ ᱱᱟᱣᱟ ᱟᱹᱨᱩᱜ ᱯᱮ, ᱡᱮᱢᱚᱱ ᱤᱥᱥᱚᱨᱟᱜ ᱢᱚᱱᱮ ᱡᱚᱝᱟᱜ ᱯᱮ ᱵᱟᱰᱟᱭ ᱫᱟᱲᱮᱭᱟᱜ᱾ ᱟᱹᱰᱤ ᱥᱟᱯᱷᱟ ᱛᱮ ᱱᱚᱰᱮ ᱟᱨ ᱢᱤᱫ ᱫᱚᱢ ᱥᱚᱥᱛᱚᱨ ᱨᱮᱱᱟᱝ ᱠᱟᱛᱷᱟᱭ ᱫᱤᱥᱟᱹ ᱨᱩᱣᱟᱹᱲ ᱦᱚᱪᱚ ᱵᱚᱱ ᱠᱟᱱᱟ᱾ ᱱᱩᱠᱩ ᱤᱥᱨᱟᱭᱮᱞ ᱠᱚ ᱪᱮᱫ ᱡᱚᱥ ᱟᱨ ᱢᱚᱛᱞᱚᱵ ᱞᱟᱹᱜᱤᱫ ᱮ ᱵᱟᱪᱷᱟᱣ ᱟᱠᱟᱫ ᱠᱚ, ᱚᱱᱟᱜᱮ ᱟᱵᱚ ᱦᱚᱸᱭ ᱫᱤᱥᱟᱹ ᱨᱩᱣᱟᱹᱲ ᱦᱚᱪᱚ ᱵᱚᱱ ᱠᱟᱱᱟ᱾ ᱪᱮᱫ ᱡᱚᱥ ᱟᱨ ᱢᱚᱛᱞᱚᱵ ᱞᱟᱹᱜᱤᱫ ᱮ ᱦᱚᱦᱚ ᱦᱚᱪᱚ ᱠᱟᱱᱟ ᱵᱚᱱ? ᱚᱱᱟ ᱡᱚᱥ ᱟᱨ ᱢᱚᱛᱞᱚᱵ ᱫᱚ ᱱᱚᱣᱟ ᱫᱷᱟᱹᱨᱛᱤ ᱨᱮ, ᱱᱚᱣᱟ ᱵᱟᱹᱲᱤᱡ ᱯᱤᱲᱦᱤ ᱨᱮᱱ ᱠᱚ ᱞᱮᱠᱟ ᱫᱚ ᱟᱞᱚ, ᱵᱤᱪᱠᱚᱢ ᱤᱥᱥᱚᱨ ᱜᱮ ᱟᱯᱮᱭᱟᱜ ᱢᱚᱱᱮ ᱱᱟᱣᱟᱭ ᱛᱟᱯᱮ, ᱛᱮᱭᱟᱨ ᱛᱟᱯᱮ, ᱟᱨ ᱩᱱᱤᱭᱟᱜ ᱚᱠᱟ ᱥᱟᱱᱟ ᱞᱟᱹᱜᱤᱫ, ᱪᱮᱫ ᱞᱟᱹᱜᱤᱫ ᱥᱟᱱᱟ ᱢᱮᱱ ᱠᱟᱛᱮ ᱩᱱᱤ ᱦᱚᱦᱚ ᱟᱠᱟᱫ ᱵᱚᱱ, ᱚᱱᱟ ᱡᱮᱢᱚᱱ ᱟᱵᱚ ᱵᱚᱱ ᱯᱩᱨᱟᱹᱣ ᱫᱟᱲᱮᱭᱟᱜ᱾ ᱟᱨ ᱢᱩᱪᱟᱹᱫ ᱨᱮᱱᱟᱜ ᱛᱮᱥᱟᱨᱟᱜ ᱡᱤᱱᱤᱥ, ᱥᱟᱱᱛᱟᱞ ᱡᱟᱹᱛ ᱠᱚ ᱛᱟᱞᱟᱨᱮ ᱚᱛᱱᱤᱭᱮᱞ ᱞᱮᱠᱟᱱ ᱟᱹᱭᱩᱨ ᱠᱚ ᱡᱟᱹᱨᱩᱲᱟ᱾ ᱟᱵᱚ ᱱᱚᱣᱟ ᱦᱳᱯ ᱯᱷᱚᱨ ᱥᱟᱱᱛᱟᱞ ᱱᱚᱣᱟ ᱯᱞᱮᱴᱯᱷᱚᱨᱢ ᱥᱮᱫ ᱞᱮᱠᱟᱛᱮ ᱱᱚᱣᱟ ᱥᱟᱱᱟ ᱢᱮᱱᱟᱜ ᱛᱟᱵᱚᱱᱟ ᱡᱮ ᱪᱮᱫ ᱞᱮᱠᱟᱛᱮ ᱟᱵᱚ ᱫᱚ ᱟᱵᱚᱨᱮᱱ ᱦᱚᱲ ᱦᱚᱯᱚᱱ ᱠᱚ ᱛᱟᱞᱟᱨᱮ ᱤᱥᱚᱨᱟᱜ ᱨᱟᱡᱽ ᱵᱚᱱ ᱧᱮᱞ ᱫᱟᱲᱮᱭᱟᱜᱼᱟ, ᱤᱥᱚᱨᱟᱜ ᱚᱱᱟ ᱥᱩᱞᱩᱠ ᱵᱚᱱ ᱧᱮᱞ ᱫᱟᱲᱮᱭᱟᱜᱼᱟ, ᱤᱥᱚᱨᱟᱜ ᱚᱱᱟ ᱵᱷᱚᱨ ᱠᱚᱵᱚᱱ ᱧᱮᱞ ᱫᱟᱲᱮᱭᱟᱜᱼᱟ᱾ ᱚᱱᱟ ᱡᱚᱥ ᱟᱨ ᱢᱚᱛᱞᱚᱵ ᱠᱟᱛᱮ ᱜᱮ ᱱᱚᱣᱟ ᱦᱳᱯ ᱯᱷᱚᱨ ᱥᱟᱱᱛᱟᱞ ᱯᱞᱮᱴᱯᱷᱚᱨᱢ ᱛᱮᱭᱟᱨ ᱟᱠᱟᱱᱟ, ᱡᱮᱢᱚᱱ ᱟᱵᱚ ᱜᱚᱴᱟ ᱫᱷᱟᱹᱨᱛᱤ ᱨᱮ ᱛᱤᱱᱟᱹᱜ ᱦᱚᱲ ᱦᱚᱯᱚᱱ ᱠᱚ ᱢᱮᱱᱟᱜ ᱵᱚᱱ ᱟᱨ ᱟᱵᱚ ᱛᱟᱞᱟᱨᱮ ᱛᱤᱱᱟᱹᱜ ᱟᱵᱚ ᱤᱥᱚᱨ ᱵᱚᱱ ᱵᱟᱰᱟᱭ ᱟᱠᱟᱫᱮ, ᱟᱵᱚ ᱡᱮᱢᱚᱱ ᱱᱩᱠᱩ ᱤᱥᱨᱟᱭᱮᱞ ᱪᱮᱫ ᱞᱮᱠᱟ ᱵᱟᱪᱷᱟᱣ ᱡᱟᱹᱛ ᱠᱚ ᱛᱟᱦᱮᱸ ᱠᱟᱱᱟ, ᱚᱱᱠᱟᱱ ᱵᱟᱪᱷᱟᱣ ᱡᱟᱹᱛ ᱞᱮᱠᱟ ᱟᱵᱚ ᱦᱚᱸ ᱤᱥᱚᱨ ᱴᱷᱮᱱ ᱵᱚᱱ ᱦᱤᱡᱩᱜ ᱟᱨ ᱤᱥᱚᱨ ᱵᱚᱱ ᱱᱮᱦᱚᱨᱟᱭ ᱟᱨ ᱵᱚᱱ ᱢᱮᱛᱟᱭ, "ᱮ ᱯᱨᱚᱵᱷᱩ, ᱟᱞᱮᱨᱮᱱ ᱡᱟᱹᱛᱤ ᱵᱷᱚᱨᱟᱱ ᱡᱟᱹᱛ ᱦᱩᱭ ᱦᱚᱪᱚ ᱞᱮᱢ᱾" ᱟᱨ ᱛᱮᱦᱮᱧ ᱱᱚᱜᱼᱚᱭ ᱱᱚᱣᱟ ᱡᱚᱥ ᱟᱨ ᱢᱚᱛᱞᱚᱵ ᱠᱟᱛᱮ ᱜᱮ ᱛᱮᱦᱮᱧ ᱵᱚᱱ ᱡᱟᱨᱣᱟ ᱟᱠᱟᱱᱟ᱾ ᱟᱵᱚ ᱛᱟᱞᱟᱨᱮ ᱛᱤᱱᱟᱹᱜ ᱵᱟᱹᱲᱤᱡᱟᱜ ᱠᱚ ᱢᱮᱱᱟᱜ ᱠᱚ, ᱫᱮᱱ ᱚᱱᱟ ᱫᱚᱵᱚᱱ ᱥᱟ ᱜᱤᱰᱤ ᱠᱟᱜᱼᱟ᱾ ᱟᱵᱚ ᱛᱟᱞᱟᱨᱮ ᱛᱤᱱᱟᱹᱜ ᱱᱚᱝᱠᱟᱱ ᱡᱤᱱᱤᱥ ᱠᱚ ᱢᱮᱱᱟᱜ, ᱚᱠᱟ ᱫᱚ ᱫᱷᱟᱹᱨᱛᱤ ᱨᱮᱱ ᱦᱚᱲ ᱮᱴᱟᱜ ᱦᱚᱲ ᱠᱚ ᱞᱮᱠᱟ, ᱩᱱᱠᱩᱣᱟᱜ ᱪᱟᱞ ᱪᱚᱞᱚᱱ, ᱩᱱᱠᱩᱣᱟᱜ ᱞᱟᱭᱤᱯᱷ ᱥᱴᱟᱭᱤᱞ, ᱩᱱᱠᱩᱣᱟᱜ ᱡᱤᱱᱤᱥ ᱠᱚ ᱡᱩᱫᱤ ᱟᱵᱚᱣᱟᱜ ᱜᱤᱨᱡᱟᱹ ᱠᱚᱨᱮ ᱦᱮᱡ ᱵᱚᱞᱚ ᱟᱠᱟᱱ, ᱚᱱᱟ ᱫᱚᱵᱚᱱ ᱩᱰᱩᱠ ᱜᱤᱰᱤ ᱠᱟᱜᱼᱟ ᱟᱨ ᱟᱵᱚ ᱤᱥᱥᱚᱨ ᱵᱚᱱ ᱫᱮᱞᱟᱣᱟᱭᱟ ᱟᱨ ᱩᱱᱤ ᱜᱮᱵᱚᱱ ᱫᱮᱣᱟ ᱥᱮᱣᱟᱣᱟᱭᱟ᱾ ᱮᱱᱛᱮ ᱩᱱᱤ ᱫᱮᱣᱟ ᱥᱮᱣᱟ ᱛᱮᱜᱮ ᱟᱵᱚ ᱫᱚ ᱢᱤᱫᱴᱮᱱ ᱵᱷᱚᱨᱟᱱ ᱡᱟᱹᱛ ᱵᱚᱱ ᱦᱩᱭ ᱫᱟᱲᱮᱭᱟᱜᱼᱟ᱾ ᱩᱱᱤ ᱫᱮᱣᱟ ᱥᱮᱣᱟ ᱛᱮᱜᱮ ᱟᱵᱚ ᱫᱚ ᱩᱱᱤ ᱚᱠᱟ ᱡᱚᱥ ᱟᱨ ᱢᱚᱛᱞᱚᱵ ᱠᱟᱛᱮ ᱟᱵᱚᱭ ᱵᱮᱱᱟᱣ ᱟᱠᱟᱫ ᱵᱚᱱ, ᱚᱱᱟ ᱵᱚᱱ ᱯᱩᱨᱟᱹᱣ ᱫᱟᱲᱮᱭᱟᱜᱼᱟ᱾ ᱟᱫᱚ ᱱᱤᱭᱟᱹ ᱠᱚ ᱢᱤᱫ ᱵᱟᱨ ᱠᱟᱛᱷᱟ ᱫᱤᱥᱟᱹ ᱨᱩᱣᱟᱹᱲ ᱦᱚᱪᱚ ᱵᱚᱱ ᱞᱟᱹᱜᱤᱫ ᱚᱠᱟ ᱤᱥᱨᱟᱭᱮᱞ ᱠᱚᱣᱟᱜ ᱤᱛᱤᱦᱟᱥ ᱠᱚᱵᱚᱱ ᱧᱮᱞ ᱠᱮᱫ, ᱟᱨᱦᱚᱸ ᱦᱤᱡᱩᱜ ᱠᱟᱱ ᱫᱤᱱ ᱨᱮᱯᱮ ᱯᱟᱲᱦᱟᱣ ᱫᱟᱲᱮᱭᱟᱛᱟ ᱵᱚᱱᱟ ᱵᱤᱪᱟᱹᱨ ᱠᱚ ᱨᱮᱱᱟᱜ ᱯᱩᱛᱷᱤ ᱠᱚᱨᱮ, ᱮᱴᱟᱜ ᱮᱴᱟᱜ ᱡᱟᱭᱜᱟ ᱠᱚᱨᱮ, ᱪᱮᱫ ᱞᱮᱠᱟ ᱤᱥᱥᱚᱨ ᱵᱟᱵᱟ ᱫᱚ ᱩᱱᱠᱩ ᱡᱟᱣᱜᱮ ᱥᱟᱺᱜᱤᱧ ᱨᱮᱠᱚ ᱪᱟᱞᱟᱣᱮᱱ ᱨᱮᱦᱚᱸ, ᱡᱟᱣᱜᱮ ᱩᱱᱠᱩ ᱨᱮᱭ ᱫᱟᱭᱟᱭᱮᱱᱟ᱾ ᱤᱥᱥᱚᱨ ᱵᱟᱵᱟ ᱫᱚ ᱫᱟᱭᱟᱭᱤᱡ ᱤᱥᱥᱚᱨ ᱠᱟᱱᱟᱭ, ᱟᱵᱚ ᱨᱮᱦᱚᱸᱭ ᱫᱟᱭᱟᱜᱼᱟ᱾ ᱟᱨ ᱚᱱᱟ ᱤᱭᱟᱹᱛᱮ ᱫᱮᱞᱟ ᱵᱚᱱ ᱛᱮᱦᱮᱧ ᱟᱨᱦᱚᱸ ᱢᱤᱫ ᱫᱚᱢ ᱡᱚᱛᱚ ᱢᱤᱫ ᱡᱚᱢᱚᱠ ᱛᱮ ᱤᱥᱥᱚᱨ ᱴᱷᱮᱱ ᱵᱚᱱ ᱦᱤᱡᱩᱜᱼᱟ, ᱠᱚᱭᱟᱵᱚᱱ ᱟᱵᱚ ᱥᱟᱱᱛᱟᱞ ᱡᱟᱹᱛ ᱠᱚ ᱞᱟᱹᱜᱤᱫ, ᱡᱮᱢᱚᱱ ᱤᱥᱥᱚᱨ ᱵᱟᱵᱟ ᱟᱵᱚ ᱢᱤᱫᱴᱮᱡ ᱵᱷᱚᱨᱟᱱ ᱡᱟᱹᱛ ᱮ ᱦᱩᱭ ᱦᱚᱪᱚ ᱵᱚᱱ᱾ ᱟᱫᱚ ᱤᱥᱥᱚᱨ ᱵᱟᱵᱟ ᱟᱵᱚ ᱡᱚᱛᱚ ᱠᱚ ᱛᱮᱦᱮᱧ ᱮ ᱵᱷᱚᱨ ᱟᱵᱚᱱ ᱢᱟ, ᱟᱨ ᱚᱠᱟ ᱡᱚᱥ ᱟᱨ ᱢᱚᱛᱞᱚᱵ ᱠᱟᱛᱮ ᱛᱮᱦᱮᱧ ᱵᱚᱱ ᱦᱮᱡ ᱥᱟᱯᱲᱟᱣ ᱟᱠᱟᱱ, ᱚᱱᱟ ᱡᱮᱢᱚᱱ ᱯᱩᱨᱟᱹᱣ ᱛᱮ ᱟᱭᱟᱜ ᱨᱟᱡᱽ ᱜᱮ ᱞᱟᱦᱟ ᱥᱮᱫ ᱮ ᱤᱫᱤᱭ ᱢᱟ᱾ ᱡᱚᱛᱚ ᱠᱚ ᱡᱚᱦᱟᱨ᱾ ᱟᱭᱢᱟ ᱥᱟᱨᱦᱟᱣ ᱢᱟᱱᱚᱛᱟᱱ ᱯᱟᱥᱴᱚᱨ ᱥᱩᱥᱤᱞ ᱢᱟᱨᱟᱱᱰᱤ, ᱟᱹᱰᱤ ᱢᱚᱡᱽ ᱥᱚᱨᱴ ᱢᱮᱥᱮᱡᱽ ᱟᱵᱚ ᱛᱟᱞᱟᱨᱮ ᱥᱟᱢᱟᱝ ᱠᱮᱫᱟ᱾ ᱫᱮᱞᱟ, ᱱᱚᱣᱟ ᱞᱟᱹᱜᱤᱫ ᱤᱧ ᱱᱮᱦᱚᱨᱟᱭ ᱠᱟᱱᱟ ᱨᱮᱵᱷᱟᱨᱮᱱᱰ ᱯᱟᱛᱨᱟᱥ ᱢᱟᱨᱟᱱᱰᱤ, ᱱᱮᱯᱟᱞ ᱠᱷᱚᱱ, ᱱᱚᱣᱟ ᱢᱮᱥᱮᱡᱽ ᱪᱮᱛᱟᱱ ᱨᱮ ᱠᱚᱭ ᱡᱚᱝ ᱟᱨ ᱩᱱᱤ ᱞᱟᱹᱜᱤᱫ, ᱩᱱᱤᱭᱟᱜ ᱜᱷᱟᱨᱚᱸᱡᱽ ᱞᱟᱹᱜᱤᱫ ᱦᱚᱸ᱾ ᱨᱮᱵᱷᱟᱨᱮᱱᱰ ᱯᱟᱛᱨᱟᱥ ᱢᱟᱨᱟᱱᱰᱤ, ᱱᱮᱯᱟᱞ ᱠᱷᱚᱱ᱾ ᱨᱮᱵᱷᱟᱨᱮᱱᱰ ᱯᱟᱛᱨᱟᱥ ᱢᱟᱨᱰᱤ ᱢᱮᱱᱟᱢᱟ? ᱧᱮᱞᱮᱫ ᱢᱮ ᱠᱟᱱᱟ, ᱢᱮᱱᱟᱢᱟ? ᱟᱢᱟᱜ ᱢᱤᱭᱩᱴ ᱜᱮᱛᱟᱢᱟ᱾ ᱟᱱᱢᱤᱭᱩᱴ ᱞᱟᱜᱟᱣ ᱟᱢᱟ, ᱵᱟᱝ ᱟᱸᱡᱚᱢᱚᱜ ᱠᱟᱱᱟ᱾ ᱦᱮᱸ, ᱢᱟᱥᱮ ᱨᱚᱲ ᱢᱮ, ᱨᱚᱲ ᱢᱮ, ᱟᱱᱢᱤᱭᱩᱴ ᱜᱮᱭᱟᱢ᱾ ᱟᱱᱢᱤᱭᱩᱴ ᱜᱮᱭᱟᱢ᱾ ᱵᱟᱝ ᱟᱸᱡᱚᱢᱚᱜ ᱠᱟᱱᱟ᱾ ᱞᱮᱯᱷᱴ ᱥᱟᱭᱤᱰ ᱨᱮ ᱧᱮᱞ ᱢᱮ, ᱞᱮᱯᱷᱴ ᱥᱟᱭᱤᱰ ᱨᱮ᱾ ᱦᱮᱸ, ᱨᱚᱲ ᱞᱮᱜᱟᱭ ᱢᱮ᱾ ᱦᱮᱸ᱾ ᱟᱪᱪᱷᱟ, ᱡᱩᱫᱤ ᱡᱟᱦᱟᱱ ᱢᱩᱥᱠᱤᱞ ᱢᱮᱱᱟᱜ ᱠᱷᱟᱡ ᱤᱧ ᱱᱮᱦᱚᱨᱟᱭᱟ ᱯᱟᱥᱴᱚᱨ ᱨᱮᱵᱷᱟᱨᱮᱱᱰ ᱛᱷᱚᱢᱟᱥ ᱴᱩᱰᱩ ᱢᱮᱱᱟᱢ? ᱩᱱᱤᱭᱟᱜ ᱥᱤᱥᱴᱮᱢ ᱨᱮ ᱵᱟᱭ ᱤᱭᱟᱹᱭᱮᱫᱟ᱾ ᱠᱚᱭ ᱡᱚᱝ ᱵᱤᱥᱚᱭ ᱫᱚ ᱪᱮᱫ ᱠᱟᱱᱟ? ᱨᱮᱵᱷᱟᱨᱮᱱᱰ, ᱚ, ᱟᱢ᱾ ᱦᱮᱸ᱾ ᱦᱮᱸ, ᱨᱮᱵᱷᱟᱨᱮᱱᱰ ᱛᱷᱚᱢᱟᱥ ᱴᱩᱰᱩ, ᱡᱩᱫᱤ ᱟᱢ ᱚᱱᱟ ᱢᱮᱥᱮᱡᱽ ᱟᱨ ᱨᱮᱵᱷᱟᱨᱮᱱᱰ ᱥᱩᱥᱤᱞ ᱠᱩᱢᱟᱨ ᱢᱟᱨᱰᱤ ᱞᱟᱹᱜᱤᱫ ᱠᱚᱭ ᱥᱯᱤᱠᱟᱨ ᱞᱟᱹᱜᱤᱫ᱾ ᱟᱪᱪᱷᱟ, ᱴᱷᱤᱠ ᱜᱮᱭᱟ᱾ ᱥᱩᱥᱤᱞ ᱠᱩᱢᱟᱨ ᱞᱟᱹᱜᱤᱫ ᱟᱨ ᱪᱮᱫ ᱞᱮᱠᱟ ᱢᱮᱱ ᱠᱮᱫᱟ? ᱱᱚᱣᱟ ᱢᱮᱥᱮᱡᱽ ᱞᱟᱹᱜᱤᱫ ᱦᱚᱸ᱾ ᱚ, ᱟᱪᱪᱷᱟ, ᱴᱷᱤᱠ ᱜᱮᱭᱟ, ᱛᱟᱦᱚᱞᱮ ᱵᱚᱱ ᱠᱚᱭ ᱢᱟ᱾ ᱚᱛ ᱥᱮᱨᱢᱟ ᱨᱮ ᱥᱟᱱᱟᱢ ᱫᱟᱲᱮ ᱥᱤᱨᱡᱚᱱ ᱯᱨᱮᱢᱤᱠ ᱤᱥᱚᱨ ᱵᱟᱵᱟ, ᱛᱟᱦᱚᱞᱮ ᱟᱭᱢᱟ ᱡᱚᱦᱟᱨ ᱟᱨ ᱥᱟᱨᱦᱟᱣ ᱞᱮ ᱮᱢᱟᱢ ᱠᱟᱱᱟ ᱯᱨᱚᱵᱷᱩ᱾ ᱥᱟᱹᱨᱤᱜᱮ ᱟᱢᱟᱜ ᱫᱟᱭᱟ ᱟᱨ ᱫᱩᱞᱟᱹᱲ ᱫᱚ ᱯᱨᱚᱵᱷᱩ ᱟᱹᱰᱤ ᱟᱸᱴ ᱟᱥᱟᱢ ᱵᱮᱲᱮ ᱛᱟᱢᱟ᱾ ᱛᱮᱦᱮᱧᱟᱜ ᱱᱚᱣᱟ ᱫᱤᱱ ᱨᱮ ᱯᱨᱚᱵᱷᱩ ᱥᱮᱛᱟᱜ ᱠᱷᱚᱱ ᱱᱤᱛ ᱦᱟᱹᱵᱤᱡ ᱟᱢ ᱫᱚ ᱢᱚᱡᱽ ᱮᱢ ᱫᱚᱦᱚ ᱟᱠᱟᱫ ᱞᱮᱭᱟ᱾ ᱟᱨ ᱱᱚᱣᱟ ᱫᱤᱱ ᱨᱮᱭᱟᱜ ᱮᱛᱚᱦᱚᱵ ᱨᱮ ᱯᱨᱚᱵᱷᱩ ᱟᱢᱟᱜ ᱠᱟᱛᱷᱟ ᱠᱚ ᱥᱮᱡ ᱞᱮᱠᱟᱛᱮ ᱯᱨᱚᱵᱷᱩ ᱱᱚᱣᱟ ᱫᱤᱱ ᱨᱮᱭᱟᱜ ᱯᱨᱟᱨᱚᱢᱵᱷᱮ ᱮᱛᱚᱦᱚᱵ ᱨᱮ ᱯᱨᱚᱵᱷᱩ ᱟᱢ ᱫᱚᱢ ᱩᱥᱠᱩᱨ ᱠᱟᱜ ᱞᱮᱫᱟ᱾ ᱟᱭᱢᱟ ᱟᱭᱢᱟ ᱡᱚᱦᱟᱨ ᱟᱨ ᱥᱟᱨᱦᱟᱣ ᱞᱮ ᱮᱢᱟᱢ ᱠᱟᱱᱟ᱾ ᱟᱢᱟᱜ ᱜᱮ ᱢᱟᱱ ᱟᱨ ᱴᱷᱚᱱᱚᱠ ᱟᱨ ᱥᱟᱵᱟᱥ ᱦᱩᱭᱩᱜ ᱛᱟᱢᱟ ᱡᱩᱜᱽ ᱪᱮᱛᱟᱱ ᱡᱩᱜᱽ ᱯᱨᱚᱵᱷᱩ᱾ ᱦᱮᱸ ᱯᱨᱚᱵᱷᱩ, ᱮᱱᱛᱮ ᱟᱢ ᱫᱚ ᱫᱟᱭᱟ ᱢᱟᱭᱟ ᱛᱮ ᱯᱮᱨᱮᱡ ᱠᱤᱥᱟᱹᱬ ᱤᱥᱥᱚᱨ ᱠᱟᱱᱟᱢ ᱯᱨᱚᱵᱷᱩ᱾ ᱮ ᱫᱟᱭᱤᱡ ᱵᱟᱵᱟ, ᱛᱮᱦᱮᱧ ᱚᱠᱟᱴᱟᱜ ᱠᱟᱛᱷᱟ ᱞᱮ ᱟᱸᱡᱚᱢ ᱟᱠᱟᱫᱟ ᱯᱨᱚᱵᱷᱩ, ᱱᱚᱣᱟ ᱡᱤᱣᱮᱫ ᱠᱟᱛᱷᱟ ᱯᱨᱚᱵᱷᱩ, ᱱᱚᱣᱟ ᱫᱷᱟᱹᱨᱛᱤ ᱨᱮ ᱟᱞᱮ ᱞᱮ ᱛᱟᱦᱮᱱ ᱨᱮᱦᱚᱸ ᱯᱨᱚᱵᱷᱩ, ᱡᱮᱢᱚᱱ ᱫᱷᱟᱹᱨᱛᱤ ᱨᱮᱱ ᱠᱚ ᱠᱷᱚᱱ ᱯᱨᱚᱵᱷᱩ, ᱡᱮᱢᱚᱱ ᱢᱤᱫᱴᱮᱡ ᱵᱷᱮᱜᱟᱨ ᱡᱤᱭᱚᱱ, ᱢᱤᱫᱴᱮᱡ ᱥᱚᱱᱚᱛ ᱡᱤᱭᱚᱱ, ᱢᱤᱫᱴᱮᱡ ᱱᱤᱯᱷᱩᱴ ᱡᱤᱭᱚᱱ ᱯᱨᱚᱵᱷᱩ, ᱟᱢ ᱟᱢᱟᱜ ᱥᱚᱥᱛᱚᱨ ᱠᱟᱛᱷᱟ ᱠᱚᱛᱮ ᱪᱮᱫ ᱞᱮᱠᱟᱢ ᱟᱥᱚᱜ ᱠᱟᱱ, ᱚᱱᱠᱟᱱ ᱡᱤᱭᱚᱱ ᱡᱮᱢᱚᱱ ᱯᱨᱚᱵᱷᱩ, ᱟᱞᱮ ᱟᱢᱨᱮᱱ ᱢᱤᱢᱤᱫ ᱯᱟᱹᱛᱭᱟᱹᱨ ᱜᱤᱫᱽᱨᱟᱹ ᱠᱚ ᱡᱮᱢᱚᱱ ᱚᱱᱠᱟᱱ ᱢᱤᱫᱴᱮᱡ ᱢᱚᱡᱽ ᱡᱤᱭᱚᱱ ᱞᱮ ᱠᱷᱮᱢᱟᱣ ᱤᱫᱤ ᱫᱟᱲᱮᱭᱟᱜ, ᱚᱱᱟ ᱞᱟᱹᱜᱤᱫ ᱛᱮ ᱟᱢᱜᱮ ᱫᱟᱭᱟ ᱟᱞᱮ ᱢᱮ ᱯᱨᱚᱵᱷᱩ᱾ ᱚᱱᱠᱟᱱ ᱢᱚᱱ ᱯᱨᱚᱵᱷᱩ ᱟᱞᱮᱭᱟᱜ ᱚᱱᱛᱚᱨ ᱨᱮ ᱵᱟᱹᱭᱥᱟᱹᱣ ᱟᱞᱮ ᱢᱮ, ᱡᱮᱢᱚᱱ ᱯᱨᱚᱵᱷᱩ ᱵᱟᱹᱲᱤᱡᱟᱜ ᱠᱷᱚᱱ ᱯᱷᱟᱨᱟᱠᱚᱜ ᱟᱨ ᱟᱢ ᱚᱠᱟᱴᱟᱜ ᱮᱢ ᱠᱩᱥᱤᱭᱟᱜ ᱚᱱᱠᱟᱛᱮ ᱡᱮᱢᱚᱱ ᱞᱮ ᱪᱟᱞᱟᱣ ᱤᱫᱤ ᱫᱟᱲᱮᱭᱟᱜ᱾ ᱦᱮᱸ ᱯᱨᱚᱵᱷᱩ, ᱟᱭᱢᱟ ᱡᱚᱦᱟᱨ ᱞᱮ ᱮᱢᱟᱢ ᱠᱟᱱᱟ᱾ ᱛᱮᱦᱮᱧ ᱟᱢᱨᱮᱱ ᱱᱩᱭ ᱯᱟᱹᱛᱭᱟᱹᱨ ᱠᱟᱹᱢᱤᱭᱟᱹᱭ ᱯᱨᱚᱵᱷᱩ, ᱟᱞᱮ ᱥᱩᱥᱤᱞ ᱫᱟ ᱯᱨᱚᱵᱷᱩ, ᱩᱱᱤᱢ ᱞᱟᱲᱪᱟᱲ ᱟᱠᱟᱫᱮᱭᱟ ᱛᱮᱦᱮᱧ ᱱᱚᱣᱟ ᱥᱮᱛᱟᱜ ᱵᱮᱞᱟ ᱚᱠᱛᱚ ᱨᱮ, ᱚᱱᱟᱛᱮ ᱟᱭᱢᱟ ᱡᱚᱦᱟᱨ ᱞᱮ ᱮᱢᱟᱢ ᱠᱟᱱᱟ᱾ ᱩᱱᱤ ᱜᱚᱲᱚ ᱟᱨ ᱵᱷᱚᱨᱟᱭ ᱢᱮ, ᱛᱤᱱᱟᱹᱜ ᱫᱤᱱ ᱫᱷᱟᱹᱨᱛᱤ ᱨᱮ ᱛᱟᱦᱮᱱᱟᱭ ᱯᱨᱚᱵᱷᱩ, ᱟᱢᱨᱮᱱ ᱯᱟᱹᱛᱭᱟᱹᱨ ᱜᱩᱛᱤ ᱦᱤᱥᱟᱹᱵ ᱛᱮ ᱡᱮᱢᱚᱱ ᱯᱨᱚᱵᱷᱩ ᱱᱚᱣᱟ ᱫᱷᱟᱹᱨᱛᱤ ᱨᱮ ᱡᱤᱭᱚᱱ ᱠᱷᱮᱢᱟᱣ ᱠᱟᱛᱮ ᱟᱢᱟᱜ ᱢᱟᱨᱥᱟᱞ ᱵᱟᱢᱵᱮᱨ ᱨᱮ ᱟᱢᱜᱮ ᱞᱟᱲᱪᱟᱲ ᱤᱫᱤᱭᱮᱢ᱾ ᱟᱨ ᱛᱮᱦᱮᱧ ᱚᱠᱚᱭ ᱱᱚᱣᱟ ᱠᱚᱨᱮ ᱞᱮ ᱡᱚᱭᱮᱱ ᱠᱟᱜ ᱟᱨ ᱞᱮ ᱟᱸᱡᱚᱢ ᱟᱠᱟᱫ ᱯᱨᱚᱵᱷᱩ, ᱟᱞᱮ ᱥᱟᱱᱟᱢ ᱠᱚ ᱜᱚᱲᱚ ᱟᱨ ᱵᱷᱚᱨ ᱞᱮᱢᱮ᱾ ᱱᱚᱣᱟ ᱦᱳᱯ ᱯᱷᱚᱨ ᱥᱟᱱᱛᱟᱲ ᱨᱮᱭᱟᱜ ᱱᱚᱣᱟ ᱯᱨᱳᱜᱨᱟᱢ ᱨᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱮ ᱟᱢᱜᱮ ᱥᱩᱨ ᱛᱟᱦᱮᱱ ᱢᱮ᱾ ᱠᱚᱭ ᱟᱸᱡᱚᱢ ᱢᱮ ᱟᱞᱮ ᱮᱥᱠᱟᱨ ᱡᱟᱱᱟᱢ ᱦᱚᱯᱚᱱ ᱟᱞᱮ ᱵᱟᱵᱟ ᱡᱚᱭ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ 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 Second World War, 1940 ᱠᱷᱚᱱ 1945 ᱚᱠᱛᱮ ᱨᱮ ᱤᱝᱞᱮᱱᱰ ᱨᱮᱱ ᱯᱨᱚᱫᱷᱟᱱ ᱢᱚᱱᱛᱨᱤ ᱣᱤᱱᱥᱴᱚᱱ ᱪᱟᱨᱪᱤᱞ ᱨᱮᱱ ᱮᱰᱵᱷᱟᱭᱡᱟᱨ ᱥᱮ ᱥᱟᱞᱟᱦᱠᱟᱨ ᱫᱚ ᱤᱝᱞᱮᱱᱰ ᱨᱮᱱ ᱵᱤᱥᱣᱟᱹᱥᱤ ᱠᱚ ᱡᱩᱫᱟᱹ ᱡᱩᱫᱟᱹ ᱫᱚᱞ ᱨᱮ ᱢᱤᱫ ᱛᱮ ᱢᱤᱫ ᱥᱚᱢᱚᱭ ᱨᱮ 1 ᱢᱤᱱᱤᱴ ᱞᱟᱹᱜᱤᱫ ᱤᱝᱞᱮᱱᱰ ᱟᱨ ᱚᱱᱟ ᱨᱮᱱ ᱦᱚᱲ ᱠᱚᱣᱟᱜ ᱨᱩᱠᱷᱤᱭᱟᱹ ᱟᱨ ᱥᱩᱨᱩᱠ ᱞᱟᱹᱜᱤᱫ ᱠᱚᱭᱡᱚᱝ ᱨᱮᱭ ᱟᱹᱭᱩᱨ ᱞᱮᱫ ᱠᱚᱣᱟ᱾ ᱟᱨ ᱠᱚᱭᱡᱚᱝ ᱨᱮᱭᱟᱜ ᱨᱚᱲ ᱨᱩᱣᱟᱹᱲ ᱞᱮᱠᱟᱛᱮ, ᱩᱱᱠᱩ ᱫᱚ ᱡᱟᱨᱢᱟᱱᱤ ᱦᱤᱴᱞᱟᱨ ᱨᱮᱱ ᱯᱟᱞᱴᱚᱱ ᱠᱚ, ᱚᱠᱚᱭ ᱫᱚ ᱩᱱᱠᱩ ᱠᱷᱚᱱ ᱟᱹᱰᱤ ᱥᱚᱨᱚᱥ ᱜᱮᱠᱚ ᱧᱮᱞᱚᱜ ᱠᱟᱱ ᱛᱟᱦᱮᱸ ᱠᱟᱱ, ᱟᱹᱰᱤ ᱦᱟᱦᱟᱲᱟ ᱞᱮᱠᱟᱛᱮ ᱠᱚ ᱵᱷᱟᱜᱟᱣ ᱠᱮᱫ ᱠᱚᱣᱟ ᱟᱨ ᱢᱟᱨᱟᱝ ᱢᱩᱥᱠᱤᱞ ᱠᱷᱚᱱ ᱠᱚ ᱵᱟᱧᱪᱟᱣ ᱮᱱᱟ᱾ ᱱᱚᱣᱟ ᱠᱟᱛᱷᱟ ᱟᱸᱡᱚᱢ ᱠᱟᱛᱮ ᱟᱨ ᱱᱚᱣᱟ ᱵᱟᱰᱟᱭ ᱠᱟᱛᱮ ᱡᱮ ᱱᱚᱣᱟ ᱜᱷᱚᱴᱱᱟ ᱫᱚ ᱢᱟᱛᱷᱟᱭ 18 ᱦᱟᱹᱴᱤᱧ 19 ᱟᱫᱷᱟᱨ ᱛᱮ ᱯᱩᱨᱟᱹᱣ ᱮᱱᱟ, ᱚᱠᱟ ᱨᱮᱫᱚ ᱚᱞ ᱟᱠᱟᱱ ᱡᱮ ᱟᱯᱮ ᱢᱩᱫᱽ ᱨᱮ ᱵᱟᱨ ᱦᱚᱲ ᱫᱷᱟᱹᱨᱛᱤ ᱨᱮ ᱡᱟᱦᱟᱱᱟᱜ ᱨᱮᱭᱟᱜ ᱢᱤᱫ ᱢᱚᱱ ᱠᱟᱛᱮ ᱠᱤᱱ ᱠᱚᱭ ᱞᱮᱠᱷᱟᱱ, ᱥᱮᱨᱢᱟ ᱨᱮ ᱢᱮᱱᱟᱭ ᱟᱹᱯᱩᱧ ᱥᱮᱡ ᱠᱷᱚᱱ ᱦᱩᱭᱩᱜ ᱜᱮᱛᱟ ᱠᱤᱱᱟ᱾ ᱱᱚᱣᱟ ᱩᱥᱠᱩᱨ ᱵᱚᱱ ᱧᱟᱢ ᱮᱫᱟ ᱡᱮ ᱪᱮᱫᱟᱜ ᱵᱟᱝ ᱟᱵᱚ ᱦᱚᱸ ᱟᱵᱚᱨᱮᱱ ᱦᱚᱲ ᱦᱚᱯᱚᱱ ᱠᱚ ᱞᱟᱹᱜᱤᱫ ᱢᱤᱫ ᱢᱚᱱ ᱠᱟᱛᱮ ᱵᱚᱱ ᱠᱚᱭ ᱢᱟ᱾ ᱟᱵᱚ ᱡᱚᱛᱚ ᱵᱚᱱ ᱵᱟᱰᱟᱭ ᱜᱮᱭᱟ ᱡᱮ ᱟᱵᱚᱨᱮᱱ ᱦᱚᱲ ᱦᱚᱯᱚᱱ ᱠᱚ ᱟᱭᱢᱟ ᱨᱚᱠᱚᱢᱟᱜ ᱟᱹᱫᱷᱤᱱ ᱟᱨ ᱜᱚᱵᱚᱞ ᱨᱮ ᱢᱮᱱᱟᱜ ᱵᱚᱱᱟ᱾ ᱡᱮᱞᱮᱠᱟ ᱵᱚᱱ ᱢᱮᱱ ᱠᱮᱭᱟ, ᱧᱩ ᱵᱩᱞᱩᱜ, ᱟᱸᱫᱷᱟ ᱯᱟᱹᱛᱭᱟᱹᱣ, ᱵᱮ ᱚᱞᱚᱜ ᱯᱟᱲᱦᱟᱜ, ᱟᱭᱢᱟ ᱨᱚᱠᱚᱢᱟᱜ ᱦᱮᱱᱚᱥᱛᱟ ᱟᱨ ᱠᱚᱪᱞᱚᱱ᱾ ᱛᱚᱵᱮ ᱱᱚᱣᱟ ᱠᱚ ᱠᱷᱚᱱ ᱪᱷᱟᱰᱟᱜ ᱞᱟᱹᱜᱤᱫ ᱫᱚ ᱤᱧ ᱫᱚ ᱮᱠᱮᱱ ᱢᱤᱫᱴᱮᱡ ᱩᱯᱟᱹᱭ ᱜᱤᱧ ᱧᱮᱞ ᱧᱟᱢ ᱮᱫᱟ, ᱚᱱᱟ ᱫᱚ ᱠᱟᱱᱟ ᱠᱚᱭ ᱡᱚᱝ᱾ ᱮᱱᱛᱮ ᱠᱚ ᱢᱮᱱ ᱟᱠᱟᱫᱟ, ᱡᱩᱫᱤ ᱟᱵᱚ ᱵᱚᱱ ᱠᱟᱹᱢᱤ, ᱛᱚᱵᱮ ᱟᱵᱚ ᱵᱚᱱ ᱠᱟᱹᱢᱤᱭᱟ, ᱢᱮᱱᱠᱷᱟᱱ ᱡᱩᱫᱤ ᱟᱵᱚ ᱵᱚᱱ ᱠᱚᱭ ᱡᱚᱝ, ᱛᱚᱵᱮ ᱫᱚ ᱤᱥᱥᱚᱨᱮ ᱠᱟᱹᱢᱤᱭᱟ᱾ ᱡᱚᱦᱚᱱ 8 ᱦᱟᱹᱴᱤᱧ, ᱚᱱᱟ ᱨᱮᱱᱟᱜ 34 ᱠᱟᱹᱞᱤ ᱨᱮ ᱚᱞ ᱟᱠᱟᱱᱟ ᱡᱮ ᱠᱟᱹᱭᱮᱫ ᱠᱟᱱ ᱢᱤᱫ ᱠᱮ ᱢᱤᱫ ᱦᱚᱲ ᱫᱚ ᱠᱟᱹᱭ ᱨᱮᱱ ᱜᱩᱞᱟᱢ ᱠᱟᱱᱟᱭ᱾ ᱟᱵᱚ ᱥᱟᱱᱛᱟᱞ ᱦᱚᱯᱚᱱ ᱠᱚ ᱛᱚᱱᱚᱞ ᱨᱮ ᱢᱮᱱᱟᱜ ᱠᱚ ᱨᱮᱭᱟᱜ ᱠᱟᱨᱚᱱ ᱫᱚ ᱠᱟᱹᱭ ᱠᱟᱱ ᱜᱮᱭᱟ᱾ ᱟᱨ ᱚᱱᱟᱛᱮ ᱱᱚᱣᱟ ᱨᱮᱭᱟᱜ ᱦᱚᱸ ᱡᱟᱹᱨᱩᱲ ᱵᱩᱡᱷᱟᱹᱜ ᱠᱟᱱᱟ ᱡᱮ ᱥᱟᱹᱫᱷᱤᱱᱚᱜ ᱢᱚᱛᱚ ᱫᱚ ᱵᱟᱝ, ᱢᱮᱱᱠᱷᱟᱱ ᱥᱚᱱᱚᱛᱚᱜ ᱨᱮᱭᱟᱜ ᱡᱟᱹᱨᱩᱲ ᱦᱚᱸ ᱢᱮᱱᱟᱜᱼᱟ᱾ ᱟᱨ ᱯᱨᱚᱵᱷᱩ ᱡᱤᱥᱩ ᱢᱟᱹᱥᱤᱭᱟᱜ ᱢᱟᱭᱟᱝ ᱛᱮᱜᱮ ᱵᱚᱱ ᱥᱚᱱᱚᱛ ᱥᱟᱯᱷᱟ ᱫᱟᱲᱮᱭᱟᱜᱼᱟ᱾ ᱪᱮᱫ ᱞᱮᱠᱟ ᱯᱟᱹᱦᱤᱞ ᱡᱚᱦᱚᱱ ᱚᱱᱟ ᱨᱮᱱᱟᱜ ᱯᱟᱹᱦᱤᱞ ᱦᱟᱹᱴᱤᱧ ᱟᱨ 7 ᱠᱟᱹᱞᱤ ᱨᱮ ᱚᱞ ᱢᱮᱱᱟᱜ, ᱮᱱᱛᱮ ᱯᱨᱚᱵᱷᱩ ᱡᱤᱥᱩ ᱢᱟᱹᱥᱤ ᱨᱮᱭᱟᱜ ᱢᱟᱭᱟᱢ ᱫᱚ ᱡᱚᱛᱚ ᱠᱟᱹᱭ ᱠᱷᱚᱱᱮ ᱥᱟᱯᱷᱟᱭᱮᱫ ᱵᱚᱱᱟ᱾ ᱥᱚᱱᱚᱛ ᱥᱟᱥᱛᱚ ᱨᱮᱭᱟᱜ ᱚᱱᱟ ᱠᱚ ᱡᱚᱛᱚ ᱠᱟᱛᱷᱟ ᱫᱤᱥᱟᱹᱭ ᱛᱮ ᱱᱚᱝᱠᱟᱱ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝᱟ, ᱚᱠᱟ ᱫᱚ ᱵᱟᱹᱲᱤᱡ ᱟᱜ ᱨᱮᱭᱟᱜ ᱠᱷᱚᱱ ᱥᱟᱹᱫᱷᱤᱱ ᱟᱨ ᱡᱤᱥᱩ ᱢᱟᱹᱥᱤᱭᱟᱜ ᱢᱟᱭᱟᱢ ᱛᱮ ᱥᱚᱱᱚᱛ ᱚᱪᱚ ᱟᱠᱟᱱ᱾ 4MS ᱠᱚᱭ ᱡᱚᱝ᱾ 4M ᱫᱚ 4 ᱢᱤᱱᱤᱴ ᱟᱨ 4S ᱫᱚ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱜᱮ ᱠᱷᱟᱴᱚ ᱛᱮ ᱨᱚᱲᱚᱜ ᱠᱟᱱᱟ᱾ ᱚᱱᱟ ᱠᱚ ᱡᱚᱛᱚ ᱢᱤᱫ ᱠᱟᱛᱮ ᱜᱮ ᱠᱷᱟᱴᱚ ᱛᱮ 4MS ᱠᱚᱭ ᱡᱚᱝ ᱵᱚᱱ ᱢᱮᱛᱟᱜ ᱠᱟᱱᱟ᱾ ᱱᱚᱣᱟ 4MS ᱠᱚᱭᱡᱚᱝ ᱫᱚ ᱥᱮᱛᱟᱜ ᱵᱮᱞᱟ ᱵᱷᱟᱨᱚᱛ ᱨᱮ 7 ᱠᱷᱚᱱ 7 ᱵᱟᱡᱟ ᱠᱟᱛᱮ 4 ᱢᱤᱱᱤᱴ ᱞᱟᱹᱜᱤᱫ, ᱱᱮᱯᱟᱞ ᱨᱮ 7 ᱵᱟᱡᱟ ᱠᱟᱛᱮ 15 ᱢᱤᱱᱤᱴ ᱠᱷᱚᱱ 7 ᱵᱟᱡᱟ ᱠᱟᱛᱮ 19 ᱢᱤᱱᱤᱴ ᱦᱟᱹᱵᱤᱡ ᱟᱨ ᱵᱟᱝᱞᱟᱫᱮᱥ ᱨᱮᱫᱚ 7 ᱵᱟᱡᱟ ᱠᱟᱛᱮ 30 ᱢᱤᱱᱤᱴ ᱠᱷᱚᱱ 7 ᱵᱟᱡᱟ ᱠᱟᱛᱮ 34 ᱢᱤᱱᱤᱴ ᱦᱟᱹᱵᱤᱡ ᱟᱯᱟᱱ ᱟᱹᱯᱤᱱ ᱡᱟᱭᱜᱟ ᱨᱮ ᱮᱥᱠᱟᱨ ᱥᱮ ᱢᱤᱫ ᱛᱮ 4 ᱢᱤᱱᱤᱴ ᱞᱟᱹᱜᱤᱫ ᱡᱚᱛᱚ ᱠᱚ ᱢᱤᱫ ᱫᱷᱟᱣ ᱛᱮ ᱟᱨ ᱢᱤᱫ ᱢᱚᱱᱮᱭᱟᱱ ᱛᱮ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ ᱵᱚᱱ ᱠᱚᱭ ᱡᱚᱝ ᱠᱟᱱᱟ᱾ ᱦᱳᱣᱟᱴᱥᱮᱯ ᱨᱮᱦᱚᱸ Hope for Santal 4MS group ᱨᱮ ᱡᱟᱣ ᱫᱤᱱ ᱦᱤᱞᱳᱜ ᱨᱮᱭᱟᱜ ᱱᱮᱦᱚᱨ ᱠᱚᱭ ᱡᱚᱝ ᱵᱚᱱ ᱧᱮᱞ ᱫᱟᱲᱮᱭᱟᱜᱼᱟ ᱟᱨ ᱚᱱᱟ ᱨᱮᱭᱟᱜ ᱵᱚᱱ ᱠᱚᱭ ᱡᱚᱝ ᱫᱟᱲᱮᱭᱟᱜᱼᱟ᱾ ᱟᱫᱚ ᱚᱱᱟᱛᱮ ᱫᱮᱞᱟ, ᱫᱷᱟᱹᱨᱛᱤ ᱨᱮᱱᱟᱝ ᱡᱟᱦᱟᱸ ᱠᱚᱱᱟ ᱨᱮᱜᱮ ᱢᱮᱱᱟᱜ ᱵᱚᱱ, ᱛᱤᱱᱟᱹᱜ ᱦᱚᱲ ᱟᱵᱚ ᱠᱚᱭ ᱡᱚᱝ ᱨᱮ ᱯᱟᱹᱛᱭᱟᱹᱣ ᱢᱮᱱᱟᱜ ᱛᱟᱵᱚᱱ, ᱟᱵᱚ ᱡᱚᱛᱚ ᱠᱚ ᱢᱟᱛᱷᱟᱭ 7 ᱦᱟᱹᱴᱤᱧ 7 ᱟᱨ 8 ᱠᱟᱹᱞᱤ ᱨᱮ ᱯᱨᱚᱵᱷᱩ ᱡᱤᱥᱩ ᱢᱟᱹᱥᱤ ᱦᱩᱠᱩᱢ ᱟᱠᱟᱫ ᱵᱚᱱ ᱞᱮᱠᱟ, ᱚᱱᱠᱟ ᱞᱮᱠᱟ ᱟᱵᱚ ᱡᱚᱛᱚ ᱦᱚᱲ ᱢᱤᱫ ᱢᱚᱱ ᱛᱮ, ᱢᱤᱫ ᱥᱚᱢᱚᱭ ᱨᱮ, ᱢᱤᱫ ᱫᱷᱟᱣ ᱛᱮ ᱤᱥᱚᱨᱟᱜ ᱫᱩᱣᱟᱹᱨ ᱵᱚᱱ ᱴᱷᱚᱠ ᱴᱷᱚᱠ᱾ ᱟᱨ ᱵᱚᱱ ᱟᱥᱚᱜ ᱠᱟᱱᱟ, ᱜᱚᱜ ᱟᱜ ᱥᱚᱥᱛᱚᱨ ᱠᱟᱛᱷᱟ ᱞᱮᱠᱟ ᱠᱷᱟᱹᱴᱤ ᱜᱮ ᱟᱵᱚᱣᱟᱜ ᱠᱚᱭᱡᱚᱝ ᱫᱚ ᱟᱸᱡᱚᱢᱚᱜ ᱛᱮ ᱥᱮᱨᱢᱟ ᱵᱟᱵᱟ ᱫᱚ ᱫᱟᱭᱟ ᱟᱨ ᱫᱩᱞᱟᱹᱲ ᱨᱮᱭᱟᱜ ᱫᱩᱣᱟᱹᱨᱮ ᱡᱷᱤᱡ ᱟᱵᱚᱱᱟ ᱟᱨ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱮ ᱮᱢᱟ ᱵᱚᱱᱟ᱾ ᱴᱷᱤᱠ ᱜᱮᱭᱟ, ᱱᱤᱭᱟᱹ ᱚᱠᱛᱮ ᱨᱮ ᱠᱚᱭ ᱡᱚᱝ ᱥᱮᱫ ᱵᱚ ᱞᱟᱦᱟᱜᱼᱟ᱾ ᱟᱨ ᱤᱧ ᱱᱮᱦᱚᱨᱟᱭᱟ ᱱᱚᱣᱟ ᱠᱚᱭ ᱡᱚᱝ ᱟᱹᱭᱩᱨ ᱞᱟᱹᱜᱤᱫ, ᱱᱚᱣᱟ ᱯᱷᱮᱥᱤᱞᱤᱴᱮᱥᱚᱱ ᱞᱟᱹᱜᱤᱫ ᱨᱮᱵᱷᱟᱨᱮᱱᱰ ᱡᱳᱥᱮᱯᱷ ᱥᱚᱨᱮᱱ, ᱱᱮᱯᱟᱞ ᱠᱷᱚᱱ, ᱱᱩᱭ ᱯᱷᱮᱥᱤᱞᱤᱴᱮᱴ ᱛᱟᱵᱚᱱᱟ᱾ ᱱᱚᱰᱮ ᱯᱮᱭᱟ ᱦᱟᱹᱴᱤᱧ ᱛᱮ ᱵᱚᱱ ᱠᱚᱭ ᱡᱚᱝᱟ ᱟᱨ ᱯᱮ ᱫᱤᱥᱚᱢ ᱠᱷᱚᱱ ᱱᱚᱣᱟ ᱠᱚᱭ ᱡᱚᱝ ᱠᱚ ᱟᱹᱭᱩᱨ ᱛᱟᱵᱚᱱᱟ ᱢᱟᱱᱚᱛᱟᱱ ᱟᱹᱭᱩᱨ ᱠᱚ᱾ ᱢᱮᱱᱠᱷᱟᱱ ᱱᱚᱣᱟ ᱯᱨᱮᱭᱟᱨ ᱯᱷᱮᱥᱤᱞᱤᱴᱮᱥᱚᱱ ᱱᱤᱭᱟᱹ ᱚᱠᱛᱮ ᱨᱮ, ᱱᱚᱣᱟ ᱥᱚᱢᱚᱭ, ᱱᱤᱭᱟᱹ ᱠᱚᱭ ᱡᱚᱝ ᱟᱹᱭᱩᱨ ᱞᱟᱹᱜᱤᱫ ᱱᱚᱣᱟ ᱡᱤᱢᱟᱹᱭ ᱠᱟᱱᱟ ᱨᱮᱵᱷᱟᱨᱮᱱᱰ ᱡᱳᱥᱮᱯᱷ ᱥᱚᱨᱮᱱ, ᱱᱮᱯᱟᱞ ᱠᱷᱚᱱ᱾ ᱟᱹᱰᱤ ᱥᱟᱨᱦᱟᱣ ᱟᱵᱚᱨᱮᱱ ᱟᱹᱭᱩᱨᱤᱡ ᱵᱚᱭᱦᱟ ᱮᱱᱚᱥ᱾ ᱡᱚᱛᱚ ᱠᱚ ᱡᱚᱦᱟᱨ ᱡᱤᱥᱩ ᱢᱟᱹᱥᱤ ᱧᱩᱛᱩᱢ ᱛᱮ᱾ ᱥᱟᱹᱨᱤᱜᱮ ᱤᱥᱚᱨᱮ ᱥᱟᱨᱦᱟᱣ ᱠᱚ ᱢᱟ᱾ ᱟᱨᱦᱚᱸ ᱛᱮᱦᱮᱧ ᱱᱚᱣᱟ ᱢᱟᱱᱛᱷᱞᱤ ᱯᱨᱮᱭᱟᱨ ᱯᱷᱮᱞᱳᱥᱤᱯ ᱨᱮ ᱦᱳᱯ ᱯᱷᱚᱨ ᱥᱟᱱᱛᱟᱞ ᱪᱮᱱᱮᱞ ᱦᱚᱛᱮᱛᱮ ᱵᱚᱱ ᱧᱮᱯᱮᱞ ᱧᱟᱯᱟᱢ ᱠᱟᱱᱟ, ᱡᱟᱨᱣᱟ ᱢᱤᱫ ᱠᱟᱱᱟ, ᱡᱮᱢᱚᱱ ᱟᱵᱚ ᱥᱟᱱᱛᱟᱞ ᱡᱟᱹᱛ ᱠᱚ ᱞᱟᱹᱜᱤᱫ ᱵᱚᱱ ᱠᱚᱭ ᱡᱚᱝ᱾ ᱥᱟᱹᱨᱤᱜᱮ ᱮᱱᱟᱱ ᱢᱮᱥᱮᱡᱽ ᱵᱚᱱ ᱟᱸᱡᱚᱢ ᱠᱮᱫᱟ ᱚᱱᱟ ᱵᱤᱪᱟᱹᱨ ᱠᱚᱣᱟᱜ ᱯᱩᱛᱷᱤ ᱠᱷᱚᱱ, ᱟᱹᱰᱤ ᱵᱮᱥ ᱪᱮᱫ ᱞᱮᱠᱟᱛᱮ ᱤᱥᱨᱟᱭᱮᱞ ᱠᱚᱫᱚ ᱤᱥᱚᱨ ᱵᱟᱭ ᱦᱮᱣᱟᱭᱮᱫ ᱠᱚ ᱛᱟᱦᱮᱸ ᱠᱟᱱᱟ, ᱚᱱᱟ ᱠᱚ ᱞᱟᱹᱜᱤᱫ ᱮ ᱪᱮᱫ ᱠᱚ ᱠᱟᱱ ᱛᱟᱦᱮᱱᱟ᱾ ᱥᱟᱹᱨᱤᱜᱮ ᱛᱮᱦᱮᱧ ᱱᱚᱣᱟ ᱫᱷᱟᱹᱨᱛᱤ ᱨᱮ ᱟᱹᱰᱤ ᱞᱮᱠᱟᱱᱟᱜ ᱞᱮᱸᱡᱮᱫᱚᱜ ᱛᱚᱦᱚᱫᱚᱜ ᱫᱚ ᱢᱮᱱᱟᱜᱼᱟ᱾ ᱟᱨ ᱟᱹᱰᱤ ᱞᱮᱠᱟᱱᱟᱜ ᱦᱟᱨᱠᱮᱛ ᱥᱟᱥᱮᱛ ᱵᱤᱰᱟᱹᱣ ᱠᱚ ᱛᱟᱞᱟᱛᱮ ᱯᱟᱨᱚᱢᱚᱜ ᱦᱩᱭᱩᱜ ᱛᱟᱵᱚᱱᱟ᱾ ᱢᱮᱱᱠᱷᱟᱱ ᱤᱥᱚᱨᱮ ᱢᱮᱱᱫᱟ, ᱠᱚᱭ ᱯᱮ, ᱫᱟᱲᱮᱧ ᱮᱢᱟ ᱯᱮᱭᱟ, ᱠᱚᱭ ᱯᱮᱧ ᱡᱩᱴᱩᱡ ᱟᱯᱮᱭᱟ, ᱠᱚᱭ ᱯᱮ, ᱡᱟᱣᱜᱮ ᱤᱧ ᱫᱚ ᱟᱯᱮ ᱛᱩᱞᱩᱡ ᱤᱧ ᱛᱟᱦᱮᱱᱟ᱾ ᱠᱚᱭ ᱯᱮ, ᱪᱮᱫ ᱯᱮ ᱨᱚᱲᱟ, ᱤᱧ ᱜᱚᱲᱚ ᱟᱯᱮᱭᱟ, ᱤᱧ ᱨᱮᱱ ᱡᱤᱣᱤ ᱜᱮ ᱟᱯᱮ ᱟᱹᱭᱩᱨ ᱯᱮᱭᱟ᱾ ᱥᱟᱹᱨᱤᱜᱮ ᱛᱮᱦᱮᱧ ᱟᱵᱚ ᱯᱮᱱᱮ ᱢᱤᱫ ᱤᱥᱚᱨ ᱨᱮᱵᱚᱱ ᱯᱟᱹᱛᱭᱟᱹᱣ ᱠᱟᱱᱛᱮ ᱯᱮᱱᱮ ᱫᱤᱥᱚᱢ ᱨᱮ, ᱯᱮᱱᱮ ᱫᱤᱥᱚᱢ ᱨᱮᱱ ᱛᱤᱱᱟᱹᱜ ᱢᱚᱡᱽ ᱥᱩᱡᱳᱜᱽ ᱢᱟᱥᱮ ᱵᱩᱡᱷᱟᱹᱣ ᱛᱟᱵᱚᱱ ᱯᱮ᱾ ᱯᱮᱱᱮ ᱢᱤᱫ ᱤᱥᱚᱨ ᱨᱮ ᱵᱟᱵᱟ, ᱦᱚᱯᱚᱱ, ᱥᱚᱱᱚᱛ ᱡᱤᱣᱤ ᱨᱮᱵᱚᱱ ᱯᱟᱹᱛᱭᱟᱹᱣ ᱠᱟᱱᱟ᱾ ᱟᱨ ᱯᱮᱭᱟ ᱫᱤᱥᱚᱢ ᱨᱮᱱ ᱦᱚᱲ ᱥᱟᱱᱛᱟᱞ ᱦᱚᱯᱚᱱ ᱠᱚ ᱢᱮᱱᱟᱜ ᱵᱚᱱᱟ᱾ ᱟᱨ ᱱᱚᱣᱟ ᱪᱮᱱᱮᱞ ᱨᱮᱵᱚᱱ ᱛᱚᱞ ᱡᱚᱲᱟᱣ ᱠᱟᱱᱟ᱾ ᱟᱨ ᱜᱚᱴᱟ ᱱᱚᱣᱟ ᱦᱚᱛᱮ ᱛᱮ ᱜᱚᱴᱟ ᱫᱷᱟᱹᱨᱛᱤ ᱨᱮᱱ ᱥᱟᱱᱛᱟᱞ ᱠᱚ ᱡᱮᱢᱚᱱ ᱤᱥᱚᱨ ᱠᱚ ᱵᱟᱰᱟᱭ, ᱤᱥᱚᱨ ᱠᱚ ᱩᱨᱩᱢᱮ, ᱤᱥᱚᱨᱟᱜ ᱯᱟᱹᱛᱭᱟᱹᱣ ᱨᱮᱠᱚ ᱦᱤᱡᱩᱜ ᱟᱨ ᱵᱟᱧᱪᱟᱣ ᱠᱚ ᱧᱟᱢ, ᱟᱨ ᱟᱵᱚᱣᱟᱜ ᱥᱚᱱᱚᱛ ᱥᱟᱹᱫᱷᱤᱱ ᱥᱟᱱᱛᱟᱞ ᱥᱚᱢᱟᱡᱽ ᱡᱮᱢᱚᱱ ᱵᱮᱱᱟᱣ᱾ ᱥᱟᱹᱨᱤᱜᱮ ᱟᱵᱚᱨᱮᱱ ᱟᱹᱭᱩᱨ ᱠᱚ ᱟᱹᱰᱤ ᱡᱚᱦᱟᱨᱤᱧ ᱮᱢᱟ ᱠᱚ ᱠᱟᱱᱟ᱾ ᱱᱚᱣᱟ ᱞᱮᱠ ᱥᱮ ᱱᱚᱣᱟ ᱚᱵᱚᱥᱛᱷᱟ ᱥᱮ ᱱᱚᱣᱟ ᱯᱞᱮᱴᱯᱷᱚᱨᱢ ᱠᱚ ᱮᱦᱚᱵ ᱫᱟᱲᱮ ᱠᱟᱣᱫᱟ᱾ ᱫᱮᱞᱟ ᱵᱚᱱ ᱠᱚᱭ ᱡᱚᱝᱟ ᱛᱤᱦᱤᱧ ᱟᱛᱢᱟ ᱥᱮᱫ ᱛᱮ, ᱡᱤᱣᱤ ᱥᱮᱫ ᱛᱮ ᱛᱤᱦᱤᱧ ᱟᱹᱰᱤ ᱟᱭᱢᱟ ᱦᱚᱲ ᱡᱟᱹᱯᱤᱫ ᱟᱠᱟᱫ ᱢᱮᱱᱟᱜ ᱵᱚᱱᱟ᱾ ᱡᱤᱣᱤ ᱥᱮᱫ ᱛᱮ ᱟᱹᱰᱤ ᱵᱚᱱ ᱠᱚᱢᱡᱳᱨ ᱠᱟᱱᱟ᱾ ᱠᱚᱭ ᱟᱵᱚᱱ, ᱠᱚᱭ ᱢᱟᱠᱚ, ᱠᱚᱭ ᱜᱮᱠᱚ ᱢᱮᱱ ᱠᱚ, ᱠᱚᱭ ᱠᱚᱭ ᱛᱷᱟᱠᱟᱣ ᱪᱟᱵᱟᱭᱮᱱᱟ᱾ ᱢᱮᱱᱠᱷᱟᱱ ᱡᱤᱥᱩ ᱢᱟᱹᱥᱤ ᱨᱮᱱ ᱪᱮᱞᱟ ᱞᱮᱠ ᱞᱮᱠᱟ ᱡᱤᱭᱚᱱ ᱠᱷᱮᱢᱟᱣ ᱫᱟ ᱥᱮ ᱵᱟᱝ, ᱚᱱᱟ ᱫᱚ ᱵᱟᱠᱚ ᱟᱹᱨᱤ ᱵᱟᱸᱫᱤᱜᱼᱟ, ᱵᱟᱵᱚᱱ ᱟᱹᱨᱤ ᱵᱟᱸᱫᱤᱜ ᱠᱟᱱᱟ᱾ ᱟᱵᱚ ᱫᱚ ᱟᱵᱚ ᱞᱮᱠᱟ ᱵᱚᱱ ᱠᱚᱭ ᱫᱟ᱾ ᱱᱚᱣᱟ ᱨᱮᱱᱟᱜ ᱯᱚᱨᱤᱬᱟᱢ ᱠᱟᱱᱟ ᱪᱮᱫ ᱠᱟᱱᱟ? ᱥᱟᱹᱨᱤᱜᱮ ᱠᱚᱭ ᱡᱚᱝ ᱫᱚ ᱵᱟᱝ ᱟᱸᱡᱚᱢᱚᱜᱼᱟ᱾ ᱮᱱᱠᱷᱟᱱ ᱡᱤᱣᱤ ᱥᱮᱫ ᱛᱮ, ᱡᱤᱣᱤ ᱨᱮᱱᱟᱜ ᱩᱥᱠᱩᱨ ᱛᱮ, ᱥᱚᱱᱚᱛ ᱡᱤᱣᱤ ᱨᱮᱱᱟᱜ ᱫᱟᱲᱮ ᱛᱮ, ᱥᱚᱱᱚᱛ ᱡᱤᱣᱤ ᱨᱮᱱᱟᱜ ᱟᱹᱭᱩᱨ ᱛᱮ ᱚᱠᱟ ᱵᱚᱱ ᱠᱚᱭ, ᱚᱱᱟ ᱫᱚ ᱟᱸᱡᱚᱢᱚᱜᱼᱟ᱾ ᱚᱱᱟᱛᱮ ᱫᱮᱞᱟ ᱵᱚᱱ ᱛᱤᱦᱤᱧ ᱛᱤᱱᱟᱹᱜ ᱢᱮᱱᱟᱜ ᱵᱚᱱ ᱟᱨ ᱛᱤᱦᱤᱧ ᱛᱤᱱᱟᱹᱜ ᱡᱤᱥᱩ ᱢᱟᱹᱥᱤ ᱠᱚ ᱯᱟᱸᱡᱟᱣ ᱠᱟᱫᱮ, ᱠᱷᱨᱤᱥᱴᱟᱱ ᱠᱚᱫᱚ ᱵᱟᱝ, ᱩᱱᱤ ᱨᱮᱱ ᱪᱮᱞᱟ ᱠᱚᱠᱚ ᱦᱩᱭᱩᱜ, ᱪᱮᱞᱟ ᱠᱚᱵᱚᱱ ᱦᱩᱭᱩᱜ, ᱩᱱᱤ ᱯᱟᱸᱡᱟᱭ ᱠᱚᱵᱚᱱ ᱦᱩᱭᱩᱜᱼᱟ, ᱩᱱᱤᱭᱟᱜ ᱠᱟᱛᱷᱟ ᱯᱟᱸᱡᱟ ᱠᱚᱵᱚᱱ ᱦᱩᱭᱩᱜ ᱛᱮ ᱟᱛᱢᱤᱠ, ᱟᱛᱢᱟ ᱥᱮᱫ ᱛᱮ ᱫᱟᱲᱮ ᱵᱚᱱ ᱧᱟᱢ, ᱟᱨ ᱟᱛᱢᱟ ᱥᱮᱫ ᱛᱮ ᱫᱟᱲᱮ ᱵᱚᱱ ᱧᱟᱢ ᱛᱮ ᱟᱵᱚᱣᱟᱜ ᱜᱷᱟᱨᱚᱸᱡᱽ, ᱟᱵᱚᱣᱟᱜ ᱜᱤᱨᱡᱟᱹ, ᱟᱵᱚᱣᱟᱜ ᱥᱳᱥᱟᱭᱴᱤ ᱨᱮ ᱵᱚᱫᱚᱞᱚᱜ ᱦᱩᱭ ᱫᱟᱲᱮᱭᱟᱜᱼᱟ᱾ ᱡᱮᱢᱚᱱ ᱟᱛᱢᱟ ᱥᱮᱫ ᱛᱮ ᱥᱚᱱᱚᱛ ᱡᱤᱱ ᱩᱫᱽᱜᱟᱹᱣ ᱛᱮ ᱡᱤᱭᱚᱱ ᱵᱚᱱ ᱠᱷᱮᱢᱟᱣ᱾ ᱟᱹᱰᱤ ᱩᱥᱟᱹᱨᱟ ᱜᱮ ᱱᱟᱦᱟᱜ ᱯᱮᱱᱴᱤᱠᱚᱥᱴ ᱯᱚᱨᱚᱵᱽ ᱵᱚᱱ ᱢᱟᱱᱟᱣᱟ᱾ ᱫᱮᱞᱟ ᱵᱚᱱ ᱚᱱᱟ ᱞᱟᱹᱜᱤᱫ ᱵᱚᱱ ᱥᱟᱯᱲᱟᱣ ᱟᱨ ᱡᱤᱣᱤ ᱥᱮᱫ ᱛᱮᱵᱚᱱ ᱫᱟᱲᱮ ᱦᱚᱪᱚ᱾ ᱚᱱᱟ ᱞᱟᱹᱜᱤᱫ ᱛᱮ ᱱᱮᱦᱚᱨᱮᱭᱟ ᱱᱤᱛᱚᱜ ᱱᱚᱣᱟ ᱠᱚᱭᱡᱚᱝ ᱨᱮ ᱥᱟᱱᱟᱢ ᱠᱚ ᱢᱤᱫ ᱛᱮᱵᱚᱱ ᱠᱚᱭᱡᱚᱝᱟ᱾ ᱟᱨ ᱢᱩᱪᱟᱹᱫ ᱨᱮ ᱠᱚᱭᱡᱚᱝ ᱛᱮ ᱟᱢᱮᱱ ᱛᱟᱵᱚᱱᱟ ᱱᱟᱦᱟᱜ ᱨᱮᱵᱷᱟᱨᱮᱱᱰ ᱥᱚᱯᱚᱱ ᱢᱟᱨᱰᱤ, ᱵᱟᱝᱞᱟ ᱫᱤᱥᱚᱢ ᱨᱮᱱ ᱠᱟᱱᱟᱭ᱾ ᱨᱮᱵᱷᱟᱨᱮᱱᱰ ᱥᱚᱯᱚᱱ ᱢᱟᱨᱰᱤ ᱢᱩᱪᱟᱹᱫ ᱨᱮ ᱠᱚᱭᱡᱚᱝ ᱛᱮ ᱟᱢᱮᱱ ᱛᱟᱵᱚᱱᱟ ᱱᱟᱦᱟᱜ᱾ ᱫᱮᱞᱟ ᱥᱟᱱᱟᱢ ᱠᱚ ᱢᱤᱫ ᱢᱚᱱ ᱛᱮᱵᱚᱱ ᱠᱚᱭᱡᱚᱝᱟ ᱱᱚᱣᱟ ᱠᱚ ᱞᱟᱹᱜᱤᱫ ᱛᱮ᱾ ᱡᱚᱛᱚ ᱠᱚᱵᱚᱱ ᱟᱱᱢᱤᱭᱩᱴᱟ ᱢᱟᱭᱠᱨᱳᱯᱷᱳᱱ ᱟᱨ ᱢᱤᱫ ᱥᱚᱸᱜᱮ ᱵᱚᱱ ᱠᱚᱭᱡᱚᱝᱟ᱾ ᱫᱟᱭᱟ ᱢᱟᱭᱟ ᱛᱮ ᱯᱮᱨᱮᱡ ᱥᱮᱨᱢᱟ ᱨᱮᱱ ᱫᱟᱭᱟ ᱫᱩᱞᱟᱹᱲ ᱛᱮ ᱯᱮᱨᱮᱡ ᱥᱟᱹᱨᱤ ᱜᱮ ᱯᱨᱚᱵᱷᱩ, ᱯᱮᱱᱮ ᱫᱤᱥᱚᱢ ᱨᱮᱱ ᱟᱢ ᱨᱮᱱ ᱜᱤᱫᱽᱨᱟᱹ ᱠᱚ ᱯᱨᱚᱵᱷᱩ, ᱛᱮᱦᱮᱧ ᱱᱚᱣᱟ ᱥᱚᱢᱚᱭ ᱨᱮ ᱯᱨᱚᱵᱷᱩ ᱢᱤᱫ ᱢᱟᱲᱟᱝ ᱛᱮ ᱦᱤᱡᱩᱜ ᱠᱟᱱᱟ ᱯᱨᱚᱵᱷᱩ, ᱥᱟᱱᱛᱟᱞ ᱡᱟᱹᱛ ᱟᱞᱮ ᱨᱮᱱ ᱤᱥᱟᱹᱭ ᱵᱚᱭᱦᱟ ᱢᱤᱥᱨᱟ ᱠᱚ ᱯᱨᱚᱵᱷᱩ, ᱟᱭᱢᱟ ᱨᱚᱠᱚᱢ ᱟᱞᱮᱭᱟᱜ ᱢᱮᱱᱟᱜ ᱞᱮᱭᱟ, ᱱᱚᱝᱠᱟ ᱱᱚᱝᱠᱟᱱ ᱡᱤᱱᱤᱥ ᱢᱮᱱᱟᱜ ᱞᱮᱭᱟ ᱯᱨᱚᱵᱷᱩ᱾ ᱯᱨᱚᱵᱷᱩ, ᱟᱢᱟᱜ ᱵᱮᱜᱚᱨ ᱛᱮ ᱯᱨᱚᱵᱷᱩ, ᱟᱞᱮ ᱫᱚ ᱟᱭᱢᱟ ᱫᱚ ᱟᱢ ᱠᱷᱚᱡ ᱞᱮ ᱯᱷᱟᱨᱟᱠᱚᱜ ᱠᱟᱱᱟ᱾ ᱥᱚᱱᱚᱛ ᱡᱤᱣ ᱟᱢ ᱜᱮ ᱟᱹᱭᱩᱨ ᱞᱮᱢ ᱯᱨᱚᱵᱷᱩ᱾ ᱥᱚᱱᱚᱛ ᱡᱤᱣ ᱟᱢ ᱴᱷᱮᱡ ᱟᱹᱜᱩ ᱞᱮᱢ ᱯᱨᱚᱵᱷᱩ᱾ ᱥᱚᱱᱚᱛ ᱡᱤᱣ ᱥᱟᱹᱨᱤ ᱰᱟᱦᱟᱨ ᱨᱮ ᱛᱟᱲᱟᱢ ᱞᱟᱹᱜᱤᱫ ᱟᱢ ᱜᱮ ᱡᱤᱣ ᱥᱮᱫ ᱛᱮᱢ ᱫᱟᱲᱮ ᱦᱚᱪᱚ ᱞᱮᱭᱟ ᱯᱨᱚᱵᱷᱩ᱾ ᱯᱨᱚᱵᱷᱩ ᱞᱮ ᱱᱮᱦᱚᱨᱚᱜ ᱠᱟᱱᱟ, ᱟᱞᱮᱭᱟᱜ ᱢᱤᱢᱤᱫ ᱠᱟᱹᱭ ᱠᱚ ᱩᱰᱩᱠ ᱠᱟᱛᱟ ᱞᱮᱢ ᱯᱨᱚᱵᱷᱩ᱾ ᱡᱤᱣ ᱥᱮᱫ ᱞᱮᱠᱟᱛᱮ ᱠᱮᱴᱮᱡ ᱞᱮᱢ ᱯᱨᱚᱵᱷᱩ᱾ ᱡᱤᱣ ᱥᱮᱫ ᱞᱮᱠᱟᱛᱮ ᱞᱮ ᱫᱮᱡ ᱫᱟᱲᱮᱭᱟᱜ ᱟᱨ ᱱᱚᱝᱠᱟ ᱞᱮᱠᱟᱛᱮ ᱯᱨᱚᱵᱷᱩ ᱨᱮᱱ ᱜᱤᱫᱽᱨᱟᱹ ᱞᱮᱠᱟ, ᱵᱟᱪᱷᱟᱣ ᱜᱤᱫᱽᱨᱟᱹ ᱞᱮᱠᱟ ᱡᱮᱢᱚᱱ ᱞᱮ ᱛᱟᱲᱟᱢ ᱫᱟᱲᱮᱭᱟᱜ ᱯᱨᱚᱵᱷᱩ᱾ ᱚᱱᱠᱟ ᱞᱮᱠᱟᱛᱮ ᱟᱢᱟᱜ ᱧᱩᱛᱩᱢ ᱯᱨᱚᱵᱷᱩ ᱱᱚᱣᱟ ᱫᱷᱟᱹᱨᱛᱤ ᱨᱮ ᱢᱤᱫᱴᱮᱡ ᱜᱚᱦᱟ ᱨᱩᱯ ᱨᱮ ᱦᱩᱭ ᱫᱟᱲᱮᱭᱟᱜ ᱯᱨᱚᱵᱷᱩ᱾ ᱜᱮ ᱜᱚᱦᱟ ᱵᱮᱱᱟᱣ ᱞᱮᱢ ᱯᱨᱚᱵᱷᱩ᱾ ᱡᱟᱭᱜᱟ ᱨᱮᱢ ᱫᱚᱦᱚ ᱟᱠᱟᱫ ᱞᱮ ᱯᱨᱚᱵᱷᱩ᱾ ᱟᱞᱮ ᱞᱮᱠᱟᱛᱮ ᱛᱟᱲᱟᱢ ᱛᱮ, ᱚᱱᱟ ᱞᱮᱠᱟᱛᱮ ᱡᱤᱭᱚᱱ ᱠᱷᱮᱢᱟᱣ ᱛᱮ ᱟᱢ ᱜᱮ ᱟᱞᱮ ᱢᱤᱢᱤᱫ ᱢᱚᱱ ᱨᱮ ᱟᱨ ᱫᱟᱲᱮ ᱛᱮ ᱫᱮᱡ ᱞᱮᱢ ᱯᱨᱚᱵᱷᱩ, ᱟᱹᱜᱩ ᱦᱚᱪᱚ ᱯᱨᱚᱵᱷᱩ, ᱡᱟᱭᱜᱟ ᱨᱮ ᱞᱟᱦᱟ ᱫᱟᱲᱮ ᱛᱟᱞᱟ ᱨᱮᱦᱚᱸ ᱯᱨᱚᱵᱷᱩ, ᱛᱮᱭᱟᱜ ᱠᱚ ᱛᱟᱞᱟ ᱨᱮᱦᱚᱸ ᱯᱨᱚᱵᱷᱩ, ᱦᱩᱭ ᱫᱟᱲᱮᱭᱟᱜ ᱯᱨᱚᱵᱷᱩ, ᱜᱚᱲᱚ ᱟᱞᱮ ᱢᱮ᱾ ᱜᱮ ᱥᱟᱱᱛᱟᱞ ᱠᱚᱣᱟᱜ ᱜᱤᱨᱡᱟ ᱡᱩᱨᱮ᱾ ᱚᱱᱟᱨᱮ ᱯᱨᱚᱵᱷᱩ ᱫᱟᱲᱮ ᱪᱚᱞᱚ ᱢᱟᱲᱟᱝ ᱨᱮ ᱟᱞᱮᱭᱟᱜ ᱚᱱᱛᱚᱨ, ᱟᱞᱮᱭᱟᱜ ᱛᱤᱨᱮ ᱡᱚᱛᱚ ᱵᱟᱭᱵᱚᱞ ᱦᱚᱭᱛᱮ ᱨᱮᱱ ᱟᱹᱭᱩᱨᱤᱡ ᱮᱢ ᱢᱮᱱᱟᱜᱼᱟ᱾ ᱟᱢᱟᱜ ᱠᱟᱛᱷᱟ ᱠᱟᱛᱮ ᱟᱞᱮ ᱞᱮ ᱟᱹᱭᱩᱨ ᱞᱮ ᱟᱴᱠᱟᱨ ᱠᱟᱱᱟ᱾ ᱯᱨᱚᱵᱷᱩ, ᱚᱱᱟᱛᱮ ᱟᱹᱭᱩᱨ ᱛᱮ ᱯᱟᱥᱮᱡ ᱯᱩᱨᱟᱹᱯᱩᱨᱤ ᱯᱨᱚᱵᱷᱩ ᱦᱟᱱᱛᱮ ᱱᱟᱛᱮ ᱯᱨᱚᱵᱷᱩ ᱡᱤ, ᱟᱞᱮ ᱞᱮ ᱛᱟᱲᱟᱢ ᱢᱟ ᱯᱨᱚᱵᱷᱩ ᱡᱤ, ᱟᱢᱟᱜ ᱦᱚᱨ ᱚᱠᱟᱴᱟᱜ ᱥᱚᱡᱷᱮ ᱦᱚᱨᱮᱢ ᱟᱹᱭᱩᱨ ᱟᱠᱟᱫ ᱞᱮᱭᱟ, ᱚᱱᱟ ᱟᱢ ᱡᱤᱭᱚᱱ ᱨᱮ, ᱟᱞᱮᱭᱟᱜ ᱢᱟᱱᱰᱮᱨ ᱠᱚᱨᱮ, ᱟᱞᱮᱭᱟᱜ ᱥᱚᱢᱟᱡᱽ ᱨᱮ ᱜᱚᱲᱚ ᱟᱞᱮ᱾ ᱵᱟᱝ ᱫᱚ ᱨᱩᱣᱟᱹ ᱦᱟᱹᱥᱩ, ᱵᱟᱝ ᱫᱚ ᱨᱮᱸᱜᱮᱡ ᱛᱮᱛᱟᱝ ᱟᱨ ᱚᱱᱠᱟᱱᱟᱜ ᱢᱩᱥᱠᱤᱞᱟᱜ ᱠᱚ, ᱱᱚᱣᱟ ᱠᱚ ᱛᱟᱞᱟᱛᱮ ᱯᱟᱨᱚᱢ ᱪᱟᱞᱟᱜ ᱨᱮ ᱟᱢ ᱜᱮ ᱫᱟᱲᱮ ᱮᱢᱟᱞᱮᱢ, ᱡᱤᱣᱤ ᱨᱮᱭᱟᱜ ᱩᱥᱩᱞ ᱟᱨ ᱟᱹᱭᱩᱨ ᱮᱢᱟᱞᱮᱢ, ᱡᱮᱢᱚᱱ ᱟᱞᱮ ᱫᱚ ᱮᱠᱮᱱ ᱢᱟᱱᱰᱮᱨ ᱢᱚᱛᱚ ᱨᱮᱫᱚ ᱵᱟᱝ, ᱟᱯᱱᱟᱨ ᱡᱤᱭᱚᱱ ᱨᱮ ᱡᱮᱢᱚᱱ ᱟᱛᱢᱟ ᱡᱤᱭᱚᱱ ᱥᱮᱫ ᱛᱮᱞᱮ ᱦᱟᱨᱟ ᱤᱫᱤᱜ, ᱟᱞᱮᱭᱟᱜ ᱵᱮᱠᱛᱤᱜᱚᱛᱚ ᱡᱤᱵᱚᱱ ᱨᱮ, ᱟᱞᱮᱭᱟᱜ ᱡᱤᱭᱚᱱ ᱨᱮ, ᱟᱨ ᱢᱟᱱᱰᱮᱨ ᱡᱤᱭᱚᱱ ᱨᱮ᱾ ᱡᱮᱢᱚᱱ ᱯᱨᱚᱵᱷᱩ, ᱟᱞᱮ ᱫᱚ ᱯᱟᱹᱛᱭᱟᱹᱣ ᱞᱚᱱ ᱵᱚᱱ ᱠᱚᱞᱮ ᱦᱩᱭᱩᱜ᱾ ᱮ ᱯᱨᱚᱵᱷᱩ, ᱟᱢᱟᱜ ᱛᱤᱨᱮ ᱞᱮ ᱡᱤᱢᱟᱹᱜ ᱠᱟᱱᱟ, ᱡᱩᱫᱤᱭᱳ ᱡᱩᱫᱟᱹ ᱡᱩᱫᱟᱹ ᱴᱷᱟᱹᱭ ᱨᱮ ᱢᱮᱱᱟᱜ ᱞᱮᱭᱟ ᱱᱤᱛᱚᱜ᱾ ᱢᱟᱹᱥᱤ ᱨᱮ ᱠᱚᱞᱚᱢ ᱢᱤᱫ ᱟᱠᱟᱱ ᱠᱚ ᱱᱚᱣᱟ ᱦᱳᱯ ᱯᱷᱚᱨ ᱥᱟᱱᱛᱟᱞ ᱯᱞᱟᱴᱯᱷᱚᱨᱢ ᱵᱷᱤᱛᱨᱤ ᱛᱮᱞᱮ ᱡᱚᱯᱲᱟᱣ ᱢᱤᱫ ᱟᱠᱟᱱᱟ᱾ ᱵᱟᱵᱟ, ᱦᱚᱯᱚᱱ ᱟᱨ ᱥᱚᱱᱚᱛ ᱡᱤᱣᱤ ᱧᱩᱛᱩᱢ ᱨᱮᱞᱮ ᱯᱟᱹᱛᱭᱟᱹᱣ ᱟᱠᱟᱱᱟ᱾ ᱮ ᱯᱨᱚᱵᱷᱩ, ᱟᱞᱮᱭᱟᱜ ᱱᱤᱭᱟᱹ ᱯᱟᱹᱛᱭᱟᱹᱣ, ᱟᱞᱮᱭᱟᱜ ᱫᱤᱱᱟᱹᱢ ᱦᱤᱞᱳᱜ ᱨᱮᱭᱟᱜ ᱡᱤᱭᱚᱱ ᱨᱮ ᱞᱟᱲᱪᱟᱲ ᱨᱮ ᱜᱚᱲᱚ ᱟᱞᱮ ᱢᱮ, ᱡᱮᱢᱚᱱ ᱟᱞᱮ ᱫᱚ ᱟᱢᱨᱮᱱ ᱯᱟᱹᱛᱭᱟᱹᱣ ᱞᱚᱱ ᱵᱚᱱ ᱠᱚᱞᱮ ᱦᱩᱭᱩᱜ ᱛᱮ ᱟᱢᱟᱜ ᱢᱚᱦᱤᱢᱟ ᱦᱩᱭᱩᱜ ᱛᱟᱢ᱾ ᱚᱠᱟ ᱥᱚᱥᱛᱚᱨ ᱠᱟᱛᱷᱟ ᱠᱚ ᱛᱮᱦᱮᱧ ᱞᱮ ᱟᱸᱡᱚᱢ ᱟᱠᱟᱫ, ᱩᱱᱠᱩ ᱤᱥᱨᱟᱭᱮᱞ ᱠᱚ ᱟᱢ ᱠᱷᱚᱱ ᱠᱚ ᱥᱟᱺᱜᱤᱧᱮᱱ, ᱚᱠᱛᱮ ᱚᱠᱛᱮ ᱨᱮ ᱟᱞᱮ ᱦᱚᱸᱞᱮ ᱥᱟᱺᱜᱤᱧᱚᱜ ᱠᱟᱱᱟ ᱟᱢ ᱠᱷᱚᱱ᱾ ᱮ ᱯᱨᱚᱵᱷᱩ, ᱤᱠᱟᱹ ᱠᱟᱛᱟᱞᱮᱢ ᱟᱞᱮᱭᱟᱜ ᱱᱚᱣᱟ ᱠᱟᱹᱭ ᱠᱚ ᱟᱨ ᱡᱤᱣᱤ ᱨᱮᱭᱟᱜ ᱩᱥᱠᱩᱨ ᱟᱨ ᱟᱹᱭᱩᱨ ᱮᱢᱟᱞᱮᱢ, ᱥᱟᱞᱜᱟᱣ ᱞᱮᱢ ᱟᱨ ᱟᱢ ᱨᱮ ᱛᱟᱦᱮᱸ ᱤᱫᱤᱜ ᱨᱮ ᱜᱚᱲᱚ ᱟᱞᱮ ᱢᱮ᱾ ᱠᱚᱭ ᱠᱮᱫᱟᱞᱮ ᱵᱟᱵᱟᱧᱪᱟᱣᱤᱡ ᱯᱨᱚᱵᱷᱩ ᱭᱤᱥᱩ ᱢᱟᱹᱥᱤ ᱧᱩᱛᱩᱢ ᱛᱮ᱾ ᱟᱢᱮᱱ᱾ ᱟᱢᱮᱱ᱾ ᱟᱹᱰᱤ ᱡᱚᱦᱟᱨ ᱨᱮᱵᱷᱟᱨᱮᱱᱰ ᱥᱚᱯᱚᱱ ᱢᱟᱨᱰᱤ᱾ ᱠᱚᱭ ᱡᱚᱝ ᱟᱹᱭᱩᱨ ᱠᱟᱜ ᱵᱚᱱ ᱞᱟᱹᱜᱤᱫ ᱛᱮ᱾ ᱱᱤᱛᱚᱜ ᱫᱚᱵᱚᱱ ᱠᱚᱭ ᱡᱚᱝᱟ ᱯᱷᱤᱡᱤᱠᱟᱞᱤ, ᱦᱚᱲᱢᱚ ᱦᱟᱹᱴᱤᱧ ᱥᱮᱱᱟᱜ ᱡᱟᱹᱨᱩᱲᱟᱜ ᱠᱚ ᱞᱟᱹᱜᱤᱫ ᱛᱮ᱾ ᱥᱟᱹᱨᱤᱜᱮ ᱱᱚᱣᱟ ᱠᱳᱵᱷᱤᱰ ᱛᱟᱭᱚᱢ ᱟᱹᱰᱤ ᱟᱭᱢᱟ ᱰᱷᱮᱨ ᱵᱚᱭᱦᱟ ᱢᱤᱥᱨᱟ ᱠᱚ, ᱟᱵᱚᱨᱮᱱ ᱫᱩᱞᱟᱹᱲᱤᱭᱟᱹ ᱠᱚ ᱯᱮᱱᱮ ᱫᱤᱥᱚᱢ ᱨᱮᱜᱮ ᱵᱤᱡᱽᱱᱮᱥ ᱠᱟᱱ ᱠᱚ ᱦᱚᱲ ᱫᱚ ᱵᱤᱡᱽᱱᱮᱥ ᱞᱟᱛᱟᱨᱮᱱ ᱛᱟᱠᱚᱣᱟ, ᱪᱟᱹᱠᱨᱤ ᱠᱚ, ᱱᱚᱠᱨᱤ ᱪᱟᱹᱠᱨᱤ ᱠᱟᱱ ᱦᱚᱲ ᱠᱚ ᱱᱚᱠᱨᱤ ᱪᱟᱹᱠᱨᱤ ᱠᱚ ᱟᱫ ᱠᱮᱫᱟ, ᱯᱨᱟᱭᱵᱷᱮᱴ ᱠᱳᱢᱯᱟᱱᱤ ᱠᱚ ᱩᱰᱩᱠ ᱦᱚᱪᱚᱭᱮᱱᱟ, ᱠᱳᱢᱯᱟᱱᱤ ᱠᱚ ᱵᱚᱱᱫ ᱮᱱᱟ᱾ ᱟᱨ ᱚᱱᱟ ᱯᱚᱨᱤᱥᱛᱷᱤᱛᱤ ᱜᱮ ᱱᱤᱛ ᱦᱚᱸ ᱢᱮᱱᱟᱜᱼᱟ᱾ ᱱᱤᱛ ᱦᱚᱸ ᱱᱚᱣᱟ ᱤᱭᱩᱠᱨᱮᱱ ᱟᱨ ᱨᱩᱥ ᱨᱮᱭᱟᱜ ᱞᱟᱹᱲᱦᱟᱹᱭ ᱠᱟᱨᱚᱱ ᱛᱮ ᱫᱤᱱ ᱠᱮ ᱫᱤᱱ ᱡᱚᱛᱚ ᱡᱤᱱᱤᱥ ᱨᱮᱱᱟᱜ ᱫᱟᱢ ᱫᱚ ᱪᱮᱛᱟᱱ ᱪᱮᱛᱟᱱ ᱨᱟᱠᱟᱵ ᱪᱟᱞᱟᱜ ᱠᱟᱱᱟ᱾ ᱟᱨ ᱤᱱᱠᱟᱢ ᱫᱚ ᱟᱹᱰᱤ ᱜᱮ ᱛᱷᱚᱲᱟ ᱜᱮᱭᱟ, ᱟᱹᱰᱤ ᱢᱩᱥᱠᱤᱞ ᱜᱮᱭᱟ ᱥᱟᱹᱨᱤᱜᱮ᱾ ᱠᱚᱭ ᱡᱚᱝ ᱟᱵᱚᱱ ᱡᱮᱢᱚᱱ ᱱᱚᱣᱟ ᱯᱷᱤᱡᱤᱠᱟᱞᱤ ᱱᱤᱰᱥ ᱪᱮᱫ ᱞᱮᱠᱟᱛᱮ ᱦᱩᱭ ᱫᱟᱲᱮᱭᱟᱜᱼᱟ᱾ ᱟᱹᱰᱤ ᱫᱟᱣ ᱟᱹᱰᱤ ᱞᱮᱠᱟ ᱟᱵᱚ ᱟᱯᱟᱱ-ᱟᱹᱯᱤᱱ ᱫᱤᱥᱚᱢ ᱨᱮ, ᱟᱯᱟᱱ-ᱟᱹᱯᱤᱱ ᱡᱟᱭᱜᱟ ᱨᱮ, ᱟᱯᱟᱱ-ᱟᱹᱯᱤᱱ ᱪᱟᱨᱪ ᱨᱮ ᱟᱹᱰᱤ ᱞᱮᱠᱟᱱᱟᱜ ᱯᱨᱚᱡᱮᱠᱴ ᱠᱚ ᱪᱟᱞᱟᱜ ᱠᱟᱱᱟ, ᱢᱮᱱᱠᱷᱟᱱ ᱧᱮᱞᱚᱜᱚᱜ ᱠᱟᱱᱟ ᱮᱴᱟᱜ ᱡᱟᱹᱛ ᱠᱚ ᱥᱮ ᱮᱴᱟᱜ ᱠᱚᱢᱤᱭᱩᱱᱤᱴᱤ ᱨᱮᱱ ᱠᱚ, ᱫᱷᱚᱨᱚᱢ ᱨᱮᱱ ᱠᱚ ᱫᱚ ᱟᱹᱰᱤ ᱤᱱᱴᱟᱨᱮᱥᱴᱮᱰ ᱢᱮᱱᱟᱜ ᱠᱚᱣᱟ ᱚᱱᱟ ᱠᱚ ᱞᱟᱵᱷ ᱠᱷᱚᱱ ᱩᱴᱷᱟᱹᱣ ᱡᱚᱝ ᱞᱟᱹᱜᱤᱫ᱾ ᱢᱮᱱᱠᱷᱟᱱ ᱟᱯᱱᱟᱨ ᱢᱟᱱᱰᱤ ᱨᱮᱱ ᱦᱚᱲ ᱠᱚᱫᱚ ᱟᱹᱰᱤ ᱠᱷᱟᱹᱛᱤᱨ ᱵᱟᱠᱚ ᱢᱚᱱᱮᱭᱟᱜ ᱠᱟᱱᱟ᱾ ᱟᱫᱚ ᱠᱚᱭ ᱡᱚᱝ ᱟᱵᱚᱱ ᱡᱮᱢᱚᱱ ᱱᱚᱣᱟ ᱠᱚ ᱛᱟᱞᱟᱨᱮ ᱤᱥᱚᱨ ᱵᱟ ᱯᱷᱤᱡᱤᱠᱟᱞᱤ ᱱᱤᱰᱥ ᱠᱚ ᱠᱩᱞᱟᱹᱣ ᱡᱩᱲᱟᱹᱣ ᱵᱚᱱ, ᱥᱴᱟᱰᱤ ᱢᱮᱱᱟᱜ, ᱚᱠᱟᱴᱟᱜ ᱯᱟᱲᱦᱟᱣ ᱠᱚ ᱢᱮᱱᱟᱜ, ᱚᱱᱟ ᱯᱟᱲᱦᱟᱣ ᱠᱚᱱᱴᱤᱱᱤᱭᱩ ᱞᱟᱦᱟ ᱤᱫᱤ ᱫᱟᱲᱮᱭᱟᱜ, ᱵᱤᱡᱽᱱᱮᱥ ᱠᱚ ᱞᱟᱦᱟ ᱤᱫᱤ ᱫᱟᱲᱮᱭᱟᱜ, ᱟᱨ ᱥᱟᱶᱛᱮ ᱢᱟᱱᱰᱤ ᱨᱮ ᱡᱮᱢᱚᱱ ᱚᱠᱟᱴᱟᱜ ᱮᱢᱚᱜ ᱡᱟᱹᱨᱩᱲ ᱠᱟᱱ ᱵᱟᱹᱲᱛᱤ ᱵᱚᱱ ᱮᱢ ᱫᱟᱲᱮᱭᱟᱜ ᱛᱮ ᱤᱥᱚᱨᱟᱜ ᱢᱚᱦᱤᱢᱟ ᱟᱨ ᱴᱷᱚᱱᱚᱠ ᱜᱮ ᱦᱩᱭᱩᱜ ᱢᱟ᱾ ᱯᱷᱤᱡᱤᱠᱟᱞᱤ ᱱᱤᱰᱥ, ᱦᱚᱲᱢᱚ ᱦᱟᱹᱴᱤᱧ ᱠᱷᱚᱱᱟᱜ ᱡᱟᱹᱨᱩᱲᱟᱜ ᱥᱮ ᱜᱷᱟᱨᱚᱸᱡᱽ ᱨᱮ ᱡᱟᱹᱨᱩᱲᱟᱜ ᱡᱤᱱᱤᱥ ᱞᱟᱹᱜᱤᱫ ᱵᱚᱱ ᱠᱚᱭᱟ, ᱟᱨ ᱡᱟᱣᱜᱮ ᱤᱥᱚᱨᱟᱜ ᱵᱷᱚᱨ ᱛᱟᱦᱮᱱ ᱢᱟ᱾ ᱯᱟᱥᱴᱚᱨ ᱥᱩᱨᱩᱡᱽ ᱢᱟᱨᱰᱤ, ᱤᱱᱰᱤᱭᱟ ᱠᱷᱚᱱ ᱯᱟᱥᱴᱚᱨ ᱥᱩᱨᱩᱡᱽ ᱢᱟᱨᱰᱤ ᱡᱚᱲᱟᱣ ᱛᱟᱵᱚᱱ ᱠᱷᱟᱱ, ᱟᱸᱡᱚᱢᱮᱫ ᱠᱷᱟᱱ ᱫᱟᱭᱟ ᱠᱟᱛᱮ ᱤᱱᱰᱤᱭᱟ ᱨᱮᱱ ᱠᱚᱭ ᱡᱚᱝ ᱛᱮ ᱟᱹᱭᱩᱨ ᱵᱚᱱᱟ᱾ ᱟᱨ ᱥᱟᱱᱟᱢ ᱠᱚ ᱚᱱᱟ ᱞᱟᱦᱟᱨᱮ ᱥᱟᱱᱟᱢ ᱠᱚ ᱠᱚᱭ ᱡᱚᱝᱟ, ᱚᱱᱟ ᱵᱚᱱ ᱠᱚᱭ ᱠᱮᱫ ᱞᱮᱠᱟᱜᱮ᱾ ᱟᱨ ᱢᱩᱪᱟᱹᱫ ᱨᱮ ᱥᱩᱨᱩᱡᱽ ᱢᱟᱨᱰᱤ ᱠᱚᱭ ᱡᱚᱝ ᱛᱮ ᱟᱢᱮᱱ ᱛᱟᱵᱚᱱᱟ᱾ ᱡᱚᱛᱚ ᱠᱚ ᱡᱚᱦᱟᱨ᱾ ᱦᱮᱸ, ᱡᱚᱛᱚ ᱠᱚ ᱡᱚᱦᱟᱨ᱾ ᱤᱧᱟᱹᱜ ᱧᱩᱛᱩᱢ ᱫᱚ ᱥᱩᱨᱡᱩ ᱢᱟᱨᱰᱤ᱾ ᱫᱮᱞᱟ ᱡᱚᱛᱚ ᱦᱚᱲ ᱢᱤᱫ ᱫᱷᱟᱣ ᱛᱮᱵᱚᱱ ᱠᱚᱭᱟ ᱟᱨ ᱤᱥᱚᱨ ᱵᱚᱱ ᱥᱟᱨᱦᱟᱣᱮᱭᱟ, ᱤᱥᱚᱨ ᱴᱷᱮᱱ ᱵᱚᱱ ᱱᱮᱦᱚᱨᱚᱜᱼᱟ᱾ ᱥᱚᱱᱚᱛ ᱥᱚᱱᱚᱛ ᱥᱮᱨᱢᱟ ᱨᱮ ᱢᱮᱱᱟᱢ ᱥᱤᱥᱤᱨᱡᱟᱹᱣᱤᱡ, ᱫᱩᱞᱟᱹᱲ ᱟᱵᱚ ᱡᱚᱦᱟᱨ᱾ ᱫᱩᱞᱟᱹᱲ ᱞᱟᱹᱜᱤᱫ ᱛᱮ ᱟᱹᱰᱤ ᱞᱮ ᱜᱩᱱ ᱢᱟᱱᱟᱣ ᱡᱚᱦᱟᱨ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱨᱟᱡᱽ ᱯᱚᱫ ᱠᱚᱨᱮ ᱯᱨᱚᱵᱷᱩ ᱟᱢᱟᱜ ᱜᱮ ᱢᱚᱦᱤᱢᱟ ᱴᱷᱚᱱᱚᱠ ᱟᱨ ᱥᱤᱝᱦᱟᱥᱚᱱ᱾ ᱵᱚᱞᱮ ᱜᱩᱱ ᱢᱟᱱᱟᱣ ᱡᱚᱦᱟᱨ᱾ ᱦᱟᱞᱮᱞᱩᱭᱟ, ᱦᱟᱞᱮᱞᱩᱭᱟ᱾ ᱨᱟᱡᱽ ᱠᱷᱚᱱ ᱨᱟᱡᱽ ᱯᱨᱚᱵᱷᱩ ᱟᱢᱟᱜ ᱜᱮ ᱥᱚᱢᱚᱭ ᱟᱞᱮ ᱞᱮ ᱠᱚᱭᱫᱟ ᱫᱤᱥᱚᱢ ᱨᱮ᱾ ᱦᱟᱞᱮᱞᱩᱭᱟ, ᱦᱟᱞᱮᱞᱩᱭᱟ᱾ ᱢᱮᱱᱟᱜ ᱞᱮᱭᱟ ᱟᱞᱮᱭᱟᱜ ᱱᱚᱣᱟ ᱨᱮᱭᱟᱜ ᱟᱞᱮᱭᱟᱜ ᱵᱤᱡᱽᱱᱮᱥ ᱪᱮᱫ ᱞᱮᱠᱟᱛᱮ ᱵᱟᱝ ᱛᱚ, ᱚᱞᱚᱜ ᱯᱟᱲᱦᱟᱜ ᱪᱮᱫ ᱞᱮᱠᱟᱛᱮ ᱵᱟᱝ ᱛᱚ, ᱚᱱᱟ ᱞᱮᱠᱟ ᱰᱮᱞᱤ ᱥᱤᱥᱴᱮᱢ ᱢᱮᱱᱟᱜ ᱛᱟᱞᱮᱭᱟ᱾ ᱜᱚᱲᱚ ᱟᱞᱮ ᱢᱮ ᱯᱨᱚᱵᱷᱩ, ᱮᱢᱟ ᱞᱮᱢ ᱟᱹᱰᱤ ᱵᱤᱥᱥᱚᱥᱛᱚ ᱵᱷᱟᱵᱮ ᱞᱮ ᱠᱟᱹᱢᱤ ᱫᱟᱲᱮᱭᱟᱜ᱾ ᱟᱨ ᱚᱱᱟ ᱞᱮᱠᱟᱱ ᱟᱹᱰᱤ ᱛᱮ ᱡᱮᱱᱚ ᱟᱢ ᱞᱮ ᱮᱢ ᱛᱮ ᱡᱮᱱᱚ ᱵᱟᱱᱰᱮᱨ ᱠᱚᱫᱚ ᱟᱨ ᱠᱮᱴᱮᱡ ᱦᱩᱭ ᱫᱟᱲᱮᱭᱟᱜ᱾ ᱡᱮᱱᱚ ᱚᱱᱟ ᱞᱮᱠᱟᱛᱮ ᱟᱞᱮ ᱠᱚ ᱛᱟᱞᱟᱨᱮ ᱛᱤᱱᱟᱹᱜ ᱡᱩᱣᱟᱹᱱ ᱠᱚ ᱢᱮᱱᱟᱜ ᱠᱚᱣᱟ, ᱟᱢ ᱜᱮ ᱱᱩᱠᱩ ᱪᱟᱹᱠᱨᱤ ᱠᱚ ᱮᱢᱟ ᱠᱚ᱾ ᱟᱢ ᱜᱮ ᱜᱚᱲᱚ ᱟᱞᱮ ᱢᱮ ᱯᱨᱚᱵᱷᱩ᱾ ᱟᱭᱢᱟ ᱞᱮᱠᱟ ᱜᱮᱭᱟᱱ ᱵᱩᱫᱽᱫᱷᱤ ᱨᱮᱭᱟᱜ ᱚᱵᱷᱟᱵ ᱢᱮᱱᱟᱜ ᱛᱟᱞᱮᱭᱟ᱾ ᱚᱱᱟ ᱦᱚᱸ ᱯᱨᱚᱵᱷᱩ ᱮᱢᱟ ᱞᱮᱢ, ᱡᱮᱱᱚ ᱠᱟᱹᱢᱤ ᱞᱟᱹᱜᱤᱫ ᱜᱮᱭᱟᱱ ᱵᱩᱫᱽᱫᱷᱤ ᱵᱟᱝ ᱞᱟᱹᱠ᱾ ᱡᱮᱢᱚᱱ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱥᱚᱱᱚᱛ ᱥᱚᱱᱚᱛ ᱥᱮᱨᱢᱟ ᱨᱮ ᱢᱮᱱᱟᱢ ᱥᱤᱥᱤᱨᱡᱟᱹᱣᱤᱡ, ᱜᱩᱱ ᱢᱟᱱᱟᱣ ᱰᱚᱵᱚᱜ ᱡᱚᱦᱟᱨᱟᱢ ᱠᱟᱱᱟᱞᱮ ᱯᱨᱚᱵᱷᱩ ᱤᱥᱚᱨ, ᱟᱢᱟᱜ ᱫᱟᱭᱟ ᱫᱩᱞᱟᱹᱲ ᱞᱟᱹᱜᱤᱫ᱾ ᱪᱟᱞᱟᱣᱮᱱ ᱫᱤᱱ ᱠᱚ ᱠᱷᱚᱱ ᱢᱚᱡᱽ ᱟᱨ ᱱᱟᱯᱟᱭᱮᱢ ᱫᱚᱦᱚ ᱟᱹᱜᱩ ᱟᱠᱟᱫ ᱞᱮᱭᱟ ᱯᱨᱚᱵᱷᱩ ᱤᱥᱚᱨ, ᱚᱱᱟ ᱧᱩᱛᱩᱢ ᱞᱮ ᱥᱟᱨᱦᱟᱣ ᱢᱮ ᱠᱟᱱᱟ᱾ ᱜᱩᱱ ᱢᱟᱱᱟᱣ ᱡᱚᱦᱟᱨᱟᱢ ᱠᱟᱱᱟᱞᱮ ᱱᱤᱭᱟᱹ ᱥᱮᱛᱟᱜ ᱚᱠᱛᱮ ᱨᱮ᱾ ᱦᱮ ᱯᱨᱚᱵᱷᱩ, ᱟᱢᱟᱜ ᱫᱟᱭᱟ ᱫᱩᱞᱟᱹᱲ ᱟᱥᱟᱢ ᱵᱮᱲ ᱜᱮᱭᱟ᱾ ᱤᱧ ᱟᱢᱨᱮᱱ ᱜᱩᱛᱤ ᱛᱟᱢ ᱥᱩᱨᱡᱚ ᱢᱟᱱᱰᱤ ᱟᱢᱟᱜ ᱛᱤᱨᱮ ᱡᱤᱢᱟᱹᱜ ᱠᱟᱱᱟ ᱟᱨ ᱱᱮᱦᱚᱨᱮᱫ ᱠᱟᱱᱟ ᱯᱨᱚᱵᱷᱩ ᱤᱥᱚᱨ, ᱱᱤᱭᱟᱹ ᱚᱠᱛᱮ ᱨᱮ ᱱᱤᱭᱟᱹ ᱦᱳᱯ ᱯᱷᱚᱨ ᱥᱟᱱᱛᱟᱞ ᱯᱨᱚᱵᱷᱩ ᱠᱚᱭ ᱡᱚᱝ ᱨᱮ ᱯᱨᱚᱵᱷᱩ ᱤᱥᱚᱨ ᱟᱢ ᱞᱮ ᱱᱮᱦᱚᱨᱟᱢ ᱠᱟᱱᱟ, ᱟᱢ ᱞᱮ ᱟᱨᱚᱡᱟᱢ ᱠᱟᱱᱟ, ᱟᱢ ᱞᱮ ᱵᱤᱱᱛᱤᱭᱟᱢ ᱠᱟᱱᱟ ᱯᱨᱚᱵᱷᱩ ᱤᱥᱚᱨ, ᱫᱮ ᱫᱟᱭᱟᱣᱟᱞᱮ ᱢᱮ᱾ ᱮ ᱤᱥᱚᱨ ᱵᱟᱧ ᱠᱚᱭᱮᱫ ᱠᱟᱱᱟ, ᱛᱮᱦᱮᱧ ᱚᱠᱟ ᱠᱟᱛᱷᱟ ᱠᱚᱞᱮ ᱟᱸᱡᱚᱢ ᱟᱠᱟᱫ, ᱥᱟᱹᱨᱤ ᱜᱮ ᱯᱨᱚᱵᱷᱩ ᱚᱱᱟ ᱠᱟᱛᱷᱟ ᱠᱚᱛᱮ ᱟᱢᱮᱢ ᱛᱮᱭᱟᱨ ᱞᱮᱭᱟ᱾ ᱮ ᱤᱥᱚᱨ ᱵᱟ, ᱟᱢᱮᱢ ᱡᱟᱜᱣᱟᱨ ᱞᱮᱭᱟ᱾ ᱟᱹᱰᱤ ᱩᱛᱟᱹᱨ ᱯᱨᱚᱵᱷᱩ, ᱟᱹᱰᱤ ᱫᱷᱟᱣ ᱯᱨᱚᱵᱷᱩ, ᱟᱢ ᱞᱮ ᱵᱮᱢᱟᱱᱚᱛᱮᱫ ᱢᱮᱭᱟ, ᱟᱢ ᱞᱮ ᱦᱤᱲᱤᱧᱮᱫ ᱢᱮᱭᱟ, ᱟᱨ ᱟᱞᱮᱭᱟᱜ ᱢᱚᱱᱮ ᱞᱮᱠᱟ ᱞᱮ ᱠᱟᱹᱢᱤᱭᱮᱫ ᱠᱟᱱᱟ᱾ ᱢᱮᱱᱠᱷᱟᱱ ᱯᱨᱚᱵᱷᱩ, ᱮᱱᱨᱮᱦᱚᱸ ᱟᱢ ᱫᱚ ᱵᱟᱢ ᱧᱮᱞ ᱰᱷᱤᱞᱟᱹᱣᱮᱫ ᱞᱮᱭᱟ, ᱟᱨ ᱯᱨᱚᱵᱷᱩ, ᱟᱞᱮ ᱥᱚᱸᱜᱮ ᱟᱢᱮᱢ ᱛᱟᱦᱮᱱ ᱠᱟᱱᱟ, ᱟᱢᱮᱢ ᱟᱹᱭᱩᱨᱮᱫ ᱞᱮᱭᱟ᱾ ᱯᱨᱚᱵᱷᱩᱧ ᱠᱚᱭᱮᱫ ᱠᱟᱱᱟ, ᱟᱞᱮᱭᱟᱜ ᱠᱟᱹᱭ ᱜᱷᱟᱹᱴ ᱠᱚᱢ ᱤᱠᱟᱹ ᱠᱟᱜᱼᱟ, ᱟᱨ ᱯᱨᱚᱵᱷᱩ, ᱟᱢᱟᱜ ᱥᱚᱱᱚᱛ ᱢᱟᱭᱟᱢ ᱛᱮ ᱟᱢᱮᱢ ᱥᱟᱯᱷᱟ ᱞᱮᱭᱟ᱾ ᱯᱨᱚᱵᱷᱩᱧ ᱠᱚᱭᱮᱫ ᱠᱟᱱᱟ, ᱟᱥᱚᱠᱟᱭᱛᱮ ᱮ ᱤᱥᱚᱨ ᱵᱟ, ᱢᱤᱢᱤᱫ ᱠᱚ ᱥᱚᱸᱜᱮ ᱨᱮ ᱵᱟᱲᱮ ᱟᱢ ᱛᱟᱦᱮᱱᱟ, ᱟᱢ ᱟᱹᱭᱩᱨ ᱞᱮᱭᱟ, ᱥᱩᱛᱩᱜ ᱞᱮᱭᱟ ᱫᱷᱟᱹᱨᱛᱤ ᱴᱩᱰᱟᱹᱝ ᱨᱮ ᱡᱚᱛᱚ ᱚᱠᱛᱮ ᱨᱮ᱾ ᱮ ᱤᱥᱚᱨ ᱵᱟ, ᱟᱢᱟᱜ ᱜᱮ ᱢᱚᱦᱤᱢᱟ ᱴᱷᱚᱱᱚᱠ ᱟᱨ ᱥᱟᱵᱟᱥᱤ ᱵᱟᱲᱮ ᱛᱟᱢᱟ᱾ ᱯᱨᱚᱵᱷᱩᱧ ᱠᱚᱭᱮᱫ ᱠᱟᱱᱟ, ᱟᱥᱚᱠᱟᱭᱛᱮ ᱱᱤᱭᱟᱹ ᱚᱠᱛᱮ ᱨᱮ, ᱦᱮ ᱯᱨᱚᱵᱷᱩ, ᱛᱤᱱᱟᱹᱜ ᱯᱨᱚᱵᱷᱩ ᱟᱢᱨᱮᱱ ᱦᱚᱲ ᱱᱚᱣᱟ ᱯᱨᱚᱵᱷᱩ ᱫᱤᱥᱚᱢ ᱨᱮ ᱢᱮᱱᱟᱜ ᱞᱮᱭᱟ, ᱦᱮ ᱯᱨᱚᱵᱷᱩ ᱤᱥᱚᱨ, ᱱᱚᱣᱟ ᱵᱷᱟᱨᱚᱛ ᱫᱤᱥᱚᱢ ᱨᱮ, ᱦᱮ ᱯᱨᱚᱵᱷᱩ ᱤᱥᱚᱨ, ᱟᱨ ᱵᱟᱝᱞᱟᱫᱮᱥ ᱨᱮ, ᱟᱨ ᱯᱨᱚᱵᱷᱩ ᱱᱮᱯᱟᱞ ᱨᱮ, ᱯᱨᱚᱵᱷᱩᱧ ᱠᱚᱭᱮᱫ ᱠᱟᱱᱟ, ᱟᱥᱚᱠᱟᱭᱛᱮ ᱢᱤᱢᱤᱫ ᱠᱚᱣᱟᱜ ᱡᱤᱭᱚᱱ ᱨᱮᱫᱚ ᱟᱢᱮᱢ ᱠᱟᱹᱢᱤᱭᱟ, ᱢᱤᱢᱤᱫ ᱠᱚᱣᱟᱜ ᱚᱲᱟᱜ ᱨᱮ ᱟᱢᱮᱢ ᱛᱟᱦᱮᱱᱟ, ᱢᱤᱢᱤᱫ ᱠᱚᱣᱟᱜ ᱚᱲᱟᱜ ᱨᱮ ᱟᱢᱮᱢ ᱢᱟᱹᱞᱤᱠᱚᱜᱼᱟ᱾ ᱟᱨ ᱯᱨᱚᱵᱷᱩ, ᱡᱚᱛᱚ ᱡᱟᱹᱨᱩᱲᱟᱜ ᱫᱚ ᱟᱢᱮᱢ ᱵᱚᱱᱫᱚᱵᱚᱥ ᱟᱞᱮᱭᱟ᱾ ᱯᱨᱚᱵᱷᱩᱧ ᱠᱚᱭᱮᱫ ᱠᱟᱱᱟ, ᱟᱞᱮ ᱞᱮ ᱵᱟᱰᱟᱭᱟ ᱱᱤᱭᱟᱹ, ᱦᱮ ᱯᱨᱚᱵᱷᱩ, ᱠᱳᱨᱳᱱᱟ ᱚᱠᱛᱮ ᱨᱮ ᱟᱹᱰᱤ ᱩᱛᱟᱹᱨ ᱦᱚᱲ ᱯᱨᱚᱵᱷᱩ ᱟᱥᱮᱡ ᱛᱟᱥᱮᱡ ᱯᱨᱚᱵᱷᱩ ᱠᱚ ᱡᱚᱥᱟᱣᱮᱱᱟ, ᱟᱨ ᱟᱹᱰᱤ ᱩᱛᱟᱹᱨᱟᱜ ᱠᱟᱹᱢᱤ ᱠᱚᱫᱚ ᱯᱨᱚᱵᱷᱩ ᱪᱟᱵᱟᱭᱮᱱᱟ, ᱟᱹᱰᱤ ᱩᱛᱟᱹᱨᱟᱜ ᱦᱚᱲᱟᱜ ᱯᱨᱚᱵᱷᱩ ᱤᱥᱚᱨ ᱠᱟᱹᱢᱤ ᱠᱚᱫᱚ ᱱᱚᱥᱴᱚᱭᱮᱱᱟ᱾ ᱯᱨᱚᱵᱷᱩᱧ ᱠᱚᱭᱮᱫ ᱠᱟᱱᱟ, ᱟᱹᱰᱤ ᱩᱛᱟᱹᱨ ᱦᱚᱲᱟᱜ ᱡᱤᱭᱚᱱ ᱨᱮ ᱢᱩᱦᱤᱢ ᱟᱨ ᱢᱩᱥᱠᱤᱞᱟᱜ ᱠᱚᱫᱚ ᱦᱮᱡ ᱮᱱᱟ᱾ ᱯᱨᱚᱵᱷᱩ, ᱮᱱ ᱨᱮᱦᱚᱸ ᱯᱨᱚᱵᱷᱩ, ᱟᱢᱨᱮ ᱯᱟᱹᱛᱭᱟᱹᱣ ᱢᱮᱱᱟᱜ ᱛᱟᱞᱮᱭᱟ, ᱟᱢ ᱨᱮᱜᱮ ᱵᱷᱚᱨᱥᱟ ᱢᱮᱱᱟᱜ ᱛᱟᱞᱮᱭᱟ, ᱟᱢ ᱨᱮᱜᱮ ᱯᱨᱚᱵᱷᱩ ᱤᱥᱚᱨ ᱴᱮᱦᱟᱴ ᱴᱚᱜ ᱠᱟᱱᱟᱞᱮ᱾ ᱯᱨᱚᱵᱷᱩᱧ ᱠᱚᱭᱮᱫ ᱠᱟᱱᱟ, ᱫᱮ ᱜᱚᱲᱚ ᱟᱞᱮ ᱢᱮ᱾ ᱮ ᱤᱥᱚᱨ ᱵᱟᱧ ᱠᱚᱭᱮᱫ ᱠᱟᱱᱟ, ᱟᱥᱚᱠᱟᱭᱛᱮ ᱢᱤᱢᱤᱫ ᱦᱚᱲ, ᱦᱮ ᱯᱨᱚᱵᱷᱩ, ᱟᱢᱮᱢ ᱟᱹᱭᱩᱨ ᱞᱮᱭᱟ, ᱥᱩᱛᱩᱜ ᱞᱮᱭᱟ, ᱟᱨ ᱢᱤᱢᱤᱫ ᱚᱲᱟᱜ ᱨᱮᱭᱟᱜ ᱡᱟᱹᱨᱩᱲᱟᱜ ᱟᱢᱮᱢ ᱵᱚᱱᱫᱚᱵᱚᱥᱟ᱾ ᱯᱨᱚᱵᱷᱩᱧ ᱠᱚᱭᱮᱫ ᱠᱟᱱᱟ, ᱟᱥᱚᱠᱟᱭᱛᱮ, ᱦᱮ ᱯᱨᱚᱵᱷᱩ, ᱛᱤᱱᱟᱹᱜ ᱦᱚᱲ ᱠᱚ ᱯᱨᱚᱵᱷᱩ ᱠᱟᱹᱢᱤ ᱡᱟᱹᱨᱩᱲ ᱠᱚ ᱠᱟᱱ, ᱠᱟᱹᱢᱤ ᱟᱢᱮᱢ ᱵᱚᱱᱫᱚᱵᱚᱥ ᱟᱠᱚᱣᱟ, ᱥᱚᱨᱠᱟᱨᱤ ᱦᱮᱸ ᱯᱨᱚᱵᱷᱩ, ᱯᱨᱟᱭᱵᱷᱮᱴ, ᱡᱟᱦᱟᱸ ᱨᱮᱜᱮ ᱯᱨᱚᱵᱷᱩ ᱤᱥᱚᱨ ᱟᱢᱟᱜ ᱢᱚᱱᱮ ᱡᱚᱝᱟᱜ ᱵᱟᱲᱮ ᱢᱮ ᱚᱱᱠᱟ ᱡᱤᱭᱚᱱ ᱨᱮ ᱯᱩᱨᱟᱹ ᱯᱨᱚᱵᱷᱩᱧ ᱠᱚᱭᱮᱫ ᱠᱟᱱᱟ᱾ ᱚᱱᱠᱟ ᱜᱮ ᱦᱮᱸ ᱯᱨᱚᱵᱷᱩ, ᱡᱟᱦᱟᱸᱭᱟᱜ ᱵᱤᱡᱽᱱᱮᱥ ᱠᱚ ᱢᱮᱱᱟᱜ ᱠᱷᱟᱱ ᱵᱤᱡᱽᱱᱮᱥ ᱨᱮ ᱟᱢᱮᱢ ᱜᱚᱲᱚ ᱠᱚᱣᱟ᱾ ᱟᱨ ᱯᱨᱚᱵᱷᱩ 100 ᱫᱚᱵᱚᱲ, ᱦᱮᱸ ᱯᱨᱚᱵᱷᱩ, 60 ᱫᱚᱵᱚᱲ, ᱦᱮᱸ ᱯᱨᱚᱵᱷᱩ ᱤᱥᱚᱨ, ᱟᱨ ᱚᱱᱠᱟ ᱜᱮ 30 ᱫᱚᱵᱚᱲ ᱟᱢ ᱵᱷᱚᱨ ᱟᱠᱚᱣᱟ, ᱥᱟᱹᱦᱟᱹᱭ ᱟᱠᱚᱣᱟ᱾ ᱯᱨᱚᱵᱷᱩᱧ ᱠᱚᱭᱮᱫ ᱠᱟᱱᱟ, ᱮ ᱤᱥᱚᱨ ᱵᱟᱵᱟ, ᱡᱮ ᱛᱤᱱᱟᱹᱜ ᱠᱚᱫᱚ ᱯᱨᱚᱵᱷᱩ ᱟᱢᱟᱜ ᱠᱟᱛᱷᱟ ᱞᱚᱱ ᱵᱚᱱᱮᱫ ᱠᱟᱱᱟ, ᱟᱢᱮᱢ ᱵᱷᱚᱨ ᱟᱠᱚᱣᱟ, ᱥᱟᱹᱦᱟᱹᱭ ᱟᱠᱚᱣᱟ ᱯᱨᱚᱵᱷᱩ ᱤᱥᱚᱨ᱾ ᱦᱮᱸ, ᱚᱱᱠᱟ ᱜᱮ ᱯᱨᱚᱵᱷᱩ ᱤᱥᱚᱨᱤᱧ ᱠᱚᱭᱮᱫ ᱠᱟᱱᱟ, ᱢᱤᱢᱤᱫ ᱠᱚ ᱥᱚᱸᱜᱮ ᱨᱮ ᱵᱟᱲᱮ ᱛᱟᱦᱮᱱ ᱢᱮ, ᱢᱤᱢᱤᱫ ᱠᱚ ᱥᱚᱸᱜᱮ ᱨᱮ ᱵᱟᱲᱮ ᱯᱨᱚᱵᱷᱩ ᱟᱢᱮᱢ ᱟᱹᱭᱩᱨᱟ ᱟᱨᱮᱢ ᱥᱩᱛᱩᱜ ᱞᱮᱭᱟ᱾ ᱮ ᱤᱥᱚᱨ ᱵᱟᱵᱟᱧ ᱠᱚᱭᱮᱫ ᱠᱟᱱᱟ ᱱᱤᱭᱟᱹ ᱚᱠᱛᱮ ᱨᱮ, ᱟᱥᱚᱠᱟᱭᱛᱮ ᱛᱮ ᱟᱢ ᱜᱮ ᱛᱮᱦᱮᱧᱟᱜ ᱫᱤᱱ ᱨᱮᱢ ᱜᱚᱲᱚ ᱟᱞᱮᱭᱟ᱾ ᱯᱨᱚᱵᱷᱩᱧ ᱠᱚᱭᱮᱫ ᱠᱟᱱᱟ, ᱦᱮᱸ ᱯᱨᱚᱵᱷᱩ, ᱢᱤᱢᱤᱫ ᱦᱚᱲᱟᱜ ᱡᱟᱹᱨᱩᱲᱟᱜ ᱟᱢᱮᱢ ᱵᱚᱱᱫᱚᱵᱚᱥᱟ, ᱢᱤᱢᱤᱫ ᱜᱷᱟᱨᱚᱸᱡᱽ ᱨᱮᱭᱟᱜ ᱡᱟᱹᱨᱩᱲᱟᱜ ᱟᱢᱮᱢ ᱵᱚᱱᱫᱚᱵᱚᱥᱟ᱾ ᱦᱮᱸ ᱯᱨᱚᱵᱷᱩ, ᱠᱤᱪᱨᱤᱡ ᱠᱷᱟᱹᱰᱣᱟᱹᱜ, ᱡᱚᱢ ᱧᱩ, ᱦᱮᱸ ᱯᱨᱚᱵᱷᱩ, ᱡᱚᱛᱚ ᱱᱚᱠᱨᱤ ᱪᱟᱹᱠᱨᱤ, ᱡᱚᱛᱚ ᱯᱨᱚᱵᱷᱩ ᱡᱟᱹᱨᱩᱲ ᱢᱮᱱᱟᱜ, ᱟᱢ ᱜᱮ ᱯᱨᱚᱵᱷᱩ ᱢᱤᱢᱤᱫ ᱚᱲᱟᱜ ᱨᱮ ᱟᱢᱮᱢ ᱦᱚᱲᱮᱢ ᱵᱚᱱᱫᱚᱵᱚᱥ ᱠᱚᱣᱟ᱾ ᱮ ᱤᱥᱚᱨ ᱵᱟᱵᱟᱧ ᱠᱚᱭᱮᱫ ᱠᱟᱱᱟ, ᱮ ᱤᱥᱚᱨ ᱵᱟᱵᱟ, ᱚᱠᱚᱭ ᱦᱚᱸ ᱯᱨᱚᱵᱷᱩ ᱟᱥᱚᱜ ᱴᱟᱭᱚᱜ ᱟᱞᱚ ᱠᱚ ᱛᱟᱦᱮᱱ, ᱚᱠᱚᱭ ᱦᱚᱸ ᱯᱨᱚᱵᱷᱩ ᱠᱷᱟᱹᱞᱤ ᱞᱟᱡ ᱟᱞᱚ ᱠᱚ ᱛᱟᱦᱮᱱ᱾ ᱯᱨᱚᱵᱷᱩᱧ ᱠᱚᱭᱮᱫ ᱠᱟᱱᱟ, ᱫᱮ ᱟᱢᱮᱢ ᱜᱚᱲᱚᱜᱼᱟ, ᱫᱮ ᱟᱢᱮᱢ ᱵᱷᱚᱨ ᱟᱞᱮᱭᱟ᱾ ᱤᱥᱚᱨ ᱵᱟᱵᱟ, ᱟᱢᱨᱮᱱ ᱦᱚᱲ ᱠᱚ ᱯᱨᱚᱵᱷᱩ ᱤᱥᱚᱨ ᱟᱢᱟᱜ ᱛᱤᱨᱮᱞᱮ ᱡᱤᱢᱟᱹᱜ ᱠᱟᱱᱟ, ᱟᱢᱮᱢ ᱜᱚᱲᱚ ᱟᱞᱮᱭᱟ᱾ ᱮ ᱤᱥᱚᱨ ᱵᱟᱵᱟᱧ ᱠᱚᱭᱮᱫ ᱠᱟᱱᱟ, ᱮᱱᱛᱮ ᱟᱢᱟᱜ ᱠᱟᱛᱷᱟᱭ ᱢᱮᱱᱮᱫ ᱠᱟᱱᱟ, ᱠᱚᱭ ᱯᱮ ᱟᱫᱚ ᱯᱮ ᱧᱟᱢᱟ, ᱟᱨ ᱴᱷᱚᱠ ᱴᱷᱚᱠ ᱯᱮ ᱟᱫᱚᱧ ᱡᱷᱤᱡ ᱟᱯᱮᱭᱟ᱾ ᱦᱮᱸ ᱯᱨᱚᱵᱷᱩ ᱤᱥᱚᱨ, ᱟᱢ ᱴᱷᱮᱱ ᱞᱮ ᱱᱮᱦᱚᱨᱚᱜ ᱠᱟᱱᱟ, ᱟᱢ ᱴᱷᱮᱱ ᱞᱮ ᱟᱨᱚᱡᱚᱜ ᱠᱟᱱᱟ, ᱯᱨᱚᱵᱷᱩ ᱤᱥᱚᱨ, ᱫᱮᱢ ᱜᱚᱲᱚ ᱟᱞᱮᱭᱟ᱾ ᱟᱨ ᱱᱤᱭᱟᱹ ᱢᱩᱦᱤᱢ ᱠᱚ ᱚᱠᱛᱮ ᱨᱮ ᱯᱨᱚᱵᱷᱩ ᱟᱢ ᱜᱮ ᱟᱞᱮᱢ ᱟᱹᱭᱩᱨ ᱞᱮᱭᱟ, ᱥᱩᱛᱩᱜ ᱞᱮᱭᱟ ᱫᱷᱟᱹᱨᱛᱤ ᱴᱩᱰᱟᱹᱝ ᱵᱷᱚᱨ᱾ ᱟᱥᱚᱠᱟᱭᱛᱮᱧ ᱠᱚᱭᱮᱫ ᱠᱟᱱᱟ, ᱦᱮᱸ ᱯᱨᱚᱵᱷᱩ, ᱟᱢᱟᱜ ᱜᱮ ᱢᱚᱦᱤᱢᱟ ᱴᱷᱚᱱᱚᱠ ᱟᱨ ᱥᱟᱵᱟᱥᱤ ᱵᱟᱲᱮ ᱛᱟᱢᱟ᱾ ᱱᱤᱭᱟᱹ ᱫᱤᱥᱚᱢ ᱨᱮ ᱯᱨᱚᱵᱷᱩ ᱚᱠᱟᱴᱟᱜ ᱟᱠᱟᱞ ᱫᱚ ᱦᱩᱭ ᱠᱟᱱᱟ, ᱚᱠᱟᱴᱟᱜ ᱢᱮᱦᱝᱜᱟᱭᱤ ᱫᱚ ᱯᱨᱚᱵᱷᱩ ᱪᱮᱛᱟᱱ ᱛᱮ ᱨᱟᱠᱟᱵ ᱪᱟᱞᱟᱜ ᱠᱟᱱᱟ ᱫᱤᱱᱟᱹᱢ ᱫᱤᱱ, ᱯᱨᱚᱵᱷᱩᱧ ᱠᱚᱭᱮᱫ ᱠᱟᱱᱟ, ᱱᱚᱣᱟ ᱠᱚ ᱟᱢᱮᱢ ᱠᱚᱱᱴᱨᱳᱞᱟ᱾ ᱮᱱᱛᱮ ᱯᱨᱚᱵᱷᱩ, ᱟᱢ ᱨᱮᱜᱮ ᱟᱥ ᱟᱨ ᱵᱷᱚᱨᱥᱟ ᱢᱮᱱᱟᱜᱼᱟ᱾ ᱯᱨᱚᱵᱷᱩ, ᱱᱚᱣᱟ ᱫᱷᱟᱹᱨᱛᱤ ᱨᱮᱱ, ᱦᱮᱸ ᱯᱨᱚᱵᱷᱩ, ᱱᱚᱣᱟ ᱫᱤᱥᱚᱢ ᱨᱮᱱ ᱟᱹᱭᱩᱨ ᱠᱚ ᱪᱮᱫ ᱜᱮ ᱵᱟᱠᱚ ᱪᱮᱠᱟ ᱫᱟᱲᱮᱭᱟᱜ ᱠᱟᱱᱟ᱾ ᱮ ᱤᱥᱚᱨ ᱵᱟᱵᱟ, ᱩᱱᱠᱩᱣᱟᱜ ᱵᱚᱦᱚᱜ ᱨᱮ ᱠᱟᱹᱢᱤ ᱢᱮ, ᱩᱱᱠᱩᱣᱟᱜ ᱵᱷᱮᱡᱟ ᱨᱮ ᱯᱨᱚᱵᱷᱩ ᱤᱥᱚᱨ ᱟᱢ ᱵᱩᱫ ᱟᱨ ᱟᱹᱠᱤᱞ ᱮᱢᱟᱣ ᱠᱚᱢᱮ, ᱡᱮᱢᱚᱱ ᱡᱚᱛᱚᱣᱟᱜ ᱫᱚᱠᱚ ᱠᱚᱱᱴᱨᱳᱞ ᱟᱨ ᱯᱨᱚᱵᱷᱩ ᱤᱥᱚᱨ ᱢᱟᱱᱣᱟ ᱵᱷᱟᱹᱞᱟᱹᱭ ᱞᱟᱹᱜᱤᱫ ᱠᱚ ᱦᱩᱫᱤᱥ ᱫᱟᱲᱮᱭᱟᱜ᱾ ᱯᱨᱚᱵᱷᱩᱧ ᱠᱚᱭᱮᱫ ᱠᱟᱱᱟ, ᱱᱚᱣᱟ ᱟᱢᱮᱢ ᱜᱚᱲᱚ ᱟᱞᱮ᱾ ᱮ ᱤᱥᱚᱨ ᱵᱟᱵᱟ, ᱟᱢ ᱜᱚᱲᱚ ᱟᱠᱚᱣᱟ, ᱵᱩᱫ ᱟᱨ ᱟᱹᱠᱤᱞ ᱮᱢ ᱮᱢᱟ ᱠᱚᱣᱟ, ᱡᱮᱢᱚᱱ ᱫᱷᱟᱹᱨᱛᱤ ᱨᱮᱱ ᱦᱚᱲ ᱢᱚᱡᱽ ᱟᱨ ᱱᱟᱯᱟᱭ ᱛᱮᱠᱚ ᱛᱟᱦᱮᱸ ᱫᱟᱲᱮᱭᱟᱜ ᱟᱨ ᱵᱮᱥ ᱟᱨ ᱵᱷᱟᱜᱮ ᱠᱚ ᱟᱹᱥᱩᱞ ᱫᱟᱲᱮᱭᱟᱜ᱾ ᱯᱨᱚᱵᱷᱩᱧ ᱠᱚᱭᱮᱫ ᱠᱟᱱᱟ, ᱜᱚᱲᱚᱜ ᱢᱮ᱾ ᱦᱟᱞᱮᱞᱩᱭᱟ᱾ ᱨᱟᱡᱽ ᱠᱷᱚᱱ ᱨᱟᱡᱽ, ᱢᱤᱢᱤᱫ ᱱᱮᱛᱟ, ᱢᱤᱢᱤᱫ ᱟᱹᱭᱩᱨ ᱠᱚ, ᱦᱮᱸ ᱯᱨᱚᱵᱷᱩ, ᱟᱢ ᱵᱩᱫ ᱮᱢ ᱮᱢᱟᱣ ᱠᱚᱣᱟ, ᱟᱹᱠᱤᱞ ᱮᱢ ᱮᱢᱟᱣ ᱠᱚᱣᱟ, ᱟᱠᱚ ᱟᱠᱚᱣᱟᱜ ᱡᱟᱭᱜᱟ ᱨᱮ ᱯᱨᱚᱵᱷᱩ ᱡᱮᱢᱚᱱ ᱡᱚᱛᱚᱣᱟᱜ ᱡᱩᱲᱟᱜ ᱦᱚᱲ ᱠᱚ ᱵᱚᱱᱫᱚᱵᱚᱥ ᱟᱠᱚ᱾ ᱯᱨᱚᱵᱷᱩᱧ ᱠᱚᱭᱮᱫ ᱠᱟᱱᱟ ᱟᱥᱚᱠᱟᱭᱛᱮ, ᱦᱮᱸ ᱯᱨᱚᱵᱷᱩ, ᱱᱚᱣᱟ ᱫᱤᱥᱚᱢ ᱨᱮᱱ ᱨᱟᱥᱴᱨᱚᱯᱚᱛᱤ, ᱱᱚᱣᱟ ᱫᱤᱥᱚᱢ ᱨᱮᱱ, ᱦᱮᱸ ᱯᱨᱚᱵᱷᱩ, ᱯᱨᱚᱫᱷᱟᱱ ᱢᱚᱱᱛᱨᱤ, ᱱᱚᱣᱟ ᱫᱤᱥᱚᱢ ᱨᱮᱱ, ᱦᱮᱸ ᱯᱨᱚᱵᱷᱩ ᱤᱥᱚᱨ, ᱜᱨᱤᱦ ᱢᱚᱱᱛᱨᱤ, ᱡᱚᱛᱚ ᱟᱢᱟᱜ ᱛᱤᱨᱮᱧ ᱡᱤᱢᱟᱹᱭᱮᱫ ᱠᱚᱣᱟ, ᱚᱲᱟᱜ ᱨᱮᱢ ᱵᱷᱚᱨ ᱠᱚᱣᱟ᱾ ᱚᱱᱠᱟ ᱜᱮ ᱯᱨᱚᱵᱷᱩ ᱵᱟᱝᱞᱟᱫᱮᱥ ᱨᱮᱱ, ᱦᱮᱸ ᱯᱨᱚᱵᱷᱩ ᱤᱥᱚᱨ, ᱚᱱᱠᱟ ᱜᱮ ᱱᱮᱯᱟᱞ ᱨᱮᱱ, ᱯᱨᱚᱵᱷᱩ ᱤᱥᱚᱨ, ᱟᱢᱮᱢ ᱜᱚᱲᱚ ᱠᱚᱣᱟ, ᱵᱩᱫ ᱟᱨ ᱟᱹᱠᱤᱞ ᱮᱢ ᱮᱢᱟ ᱠᱚᱣᱟ, ᱡᱚᱛᱚ ᱡᱩᱲᱟᱜ ᱛᱮ ᱟᱢᱮᱢ ᱵᱚᱱᱫᱚᱵᱚᱥᱟ᱾ ᱮ ᱤᱥᱚᱨ ᱵᱟᱵᱟᱧ ᱠᱚᱭᱮᱫ ᱠᱟᱱᱟ, ᱢᱤᱢᱤᱫ ᱠᱚ ᱥᱚᱸᱜᱮ ᱨᱮ ᱵᱟᱲᱮ ᱛᱟᱦᱮᱸ ᱠᱟᱱ ᱛᱟᱦᱮᱱ ᱢᱟ, ᱟᱨ ᱢᱤᱢᱤᱫ ᱠᱚᱢ ᱟᱹᱭᱩᱨ ᱞᱮᱭᱟ, ᱥᱩᱛᱩᱜ ᱞᱮᱭᱟ, ᱟᱨ ᱡᱚᱛᱚ ᱡᱩᱲᱟᱜ ᱟᱢᱮᱢ ᱵᱚᱱᱫᱚᱵᱚᱥ ᱞᱮᱭᱟ ᱯᱨᱚᱵᱷᱩ, ᱡᱮᱢᱚᱱ ᱚᱠᱚᱭ ᱦᱚᱸ ᱯᱨᱚᱵᱷᱩ ᱠᱷᱟᱹᱞᱤ ᱞᱟᱡ ᱟᱞᱚ ᱠᱚ ᱛᱟᱦᱮᱱ᱾ ᱮ ᱤᱥᱚᱨ ᱵᱟᱵᱟ, ᱟᱢᱟᱜ ᱫᱟᱭᱟ ᱠᱚ ᱧᱟᱢ᱾ ᱯᱨᱚᱵᱷᱩᱧ ᱠᱚᱭᱮᱫ ᱠᱟᱱᱟ, ᱜᱚᱲᱚ ᱟᱞᱮ ᱢᱮ, ᱵᱷᱚᱨ ᱟᱞᱮ ᱢᱮ, ᱥᱟᱹᱦᱟᱹᱭ ᱟᱞᱮ ᱢᱮ᱾ ᱟᱨ ᱟᱥᱚᱠᱟᱭᱛᱮ ᱱᱚᱣᱟ ᱥᱟᱱᱛᱟᱞ ᱥᱚᱢᱟᱡᱽ ᱯᱨᱚᱵᱷᱩ ᱟᱢᱮᱢ ᱦᱟᱨᱟ ᱵᱩᱨᱩᱭᱟ ᱟᱨ ᱟᱹᱰᱤ ᱩᱛᱟᱹᱨ ᱦᱚᱲ ᱞᱟᱹᱜᱤᱫ ᱵᱷᱚᱨ ᱟᱨ ᱥᱟᱹᱦᱟᱹᱭ ᱮᱢ ᱦᱩᱭ ᱦᱚᱪᱚᱭᱟ᱾ ᱯᱨᱚᱵᱷᱩ, ᱟᱢᱟᱜ ᱢᱟᱨᱟᱝ ᱫᱟᱭᱟ ᱞᱟᱹᱜᱤᱫ ᱟᱹᱰᱤᱧ ᱥᱟᱨᱦᱟᱣ ᱢᱮ ᱠᱟᱱᱟ᱾ ᱱᱤᱭᱟᱹ ᱟᱹᱰᱤ ᱱᱮᱦᱚᱨ ᱠᱚᱭ ᱡᱚᱝ ᱡᱤᱥᱩ ᱧᱩᱛᱩᱢ ᱛᱮᱧ ᱠᱚᱭᱮᱫ ᱠᱟᱱᱟ᱾ ᱟᱢᱮᱱ᱾ ᱟᱢᱮᱱ᱾ ᱟᱹᱰᱤ ᱡᱚᱦᱟᱨ, ᱯᱟᱥᱴᱚᱨ ᱥᱩᱨᱚᱡᱽ ᱢᱟᱨᱟᱱᱰᱤ᱾ ᱱᱤᱛᱚᱜ ᱫᱚ ᱥᱮᱨᱮᱧ ᱵᱚᱱ ᱟᱸᱡᱚᱢᱟ᱾ ᱥᱮᱨᱮᱧ ᱥᱮᱫ ᱵᱚᱱ ᱪᱟᱞᱟᱜᱼᱟ᱾ ᱵᱚᱭᱦᱟ ᱮᱱᱚᱥ᱾ ᱨᱳᱦᱤᱛ ᱤᱧ ᱱᱮᱦᱚᱨᱟᱭ ᱠᱟᱱᱟ᱾ ᱥᱤᱧ ᱠᱷᱚᱱ ᱦᱚᱸ ᱢᱚᱡᱽ ᱢᱟᱨᱥᱟᱞᱟᱱ ᱫᱤᱥᱚᱢ, ᱥᱟᱺᱜᱤᱧ ᱨᱮ ᱯᱟᱹᱛᱭᱟᱹᱣ ᱛᱮ ᱵᱩ ᱧᱮᱞ ᱧᱟᱢ᱾ ᱵᱟᱵᱟ ᱪᱚ ᱧᱮᱧᱮᱞ ᱦᱚᱨᱮ ᱵᱚᱱ ᱠᱟᱱ, ᱴᱷᱟᱭ ᱚᱸᱰᱮ ᱛᱮᱭᱟᱨ ᱟᱵᱚᱱ ᱠᱟᱱ᱾ ᱡᱩᱫᱟᱹᱥ ᱜᱮ ᱥᱩᱨ ᱫᱤᱱ ᱜᱮ ᱜᱮ, ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱚᱸᱰᱮ ᱢᱚᱡᱽ ᱜᱟᱰᱟ ᱟᱲᱮ ᱨᱮᱜᱮ ᱵᱚᱱ ᱥᱮᱨᱮᱧ ᱵᱷᱚᱨᱟᱱ ᱠᱚᱣᱟᱜ ᱢᱚᱡᱽ ᱨᱟᱹᱲ᱾ ᱫᱩᱠ ᱵᱷᱟᱵᱽᱱᱟ ᱟᱨ ᱫᱚ ᱵᱟᱝ ᱛᱟᱦᱮᱱᱟ, ᱡᱟᱭᱡᱩᱜᱽ ᱵᱚᱱ ᱡᱤᱨᱟᱹᱣ ᱨᱮᱭᱟᱜ ᱵᱷᱚᱨᱛᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚᱱ ᱧᱟᱯᱟᱢ ᱚᱱᱟ ᱢᱚᱡᱽ ᱫᱤᱥᱚᱢ ᱨᱮ᱾ ᱪᱚᱴᱨᱮ ᱢᱮᱱᱟᱭ ᱢᱟᱭᱟᱣᱟᱱ ᱵᱟᱵᱟ, ᱥᱟᱨᱦᱟᱣᱱᱟ ᱡᱚᱨ ᱵᱚᱱ ᱥᱟᱢᱟᱝ ᱟᱭᱟ᱾ ᱫᱩᱞᱟᱹᱲ ᱛᱟᱭ ᱴᱷᱚᱱᱚᱠ ᱫᱟᱜ ᱧᱩᱛᱩᱢ ᱛᱮ, ᱥᱚᱱᱚᱛᱮ ᱵᱚᱱ ᱠᱟᱱ ᱵᱷᱳᱨ ᱠᱚ ᱛᱟᱭ ᱛᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱡᱩᱫᱟᱹᱥ ᱜᱮ ᱥᱩᱨ ᱫᱤᱱ ᱜᱮ ᱵᱚ ᱧᱟᱯᱟᱢ ᱚᱱᱟ ᱢᱚᱡᱽ ᱫᱤᱥᱚᱢ ᱨᱮ᱾ ᱟᱹᱰᱤ ᱡᱚᱦᱟᱨ ᱱᱩᱠᱩ ᱵᱚᱭᱦᱟ ᱠᱚ, ᱟᱹᱰᱤ ᱢᱚᱡᱽ ᱠᱚ ᱥᱮᱨᱮᱧ ᱟᱸᱡᱚᱢᱟᱫ ᱵᱚᱱᱟ᱾ ᱤᱥᱚᱨᱮ ᱥᱟᱨᱦᱟᱣ ᱠᱚᱢᱟ᱾ ᱟᱯᱮ ᱥᱟᱱᱟᱢ ᱵᱚᱭᱦᱟ ᱠᱚ ᱟᱹᱰᱤ ᱡᱚᱦᱟᱨ, ᱢᱚᱡᱽ ᱥᱮᱨᱮᱧ ᱧᱩᱛᱩᱢ ᱞᱟᱹᱜᱤᱫ ᱛᱮ᱾ ᱱᱤᱛᱚᱜ ᱟᱨᱚ ᱠᱚᱭᱡᱚᱝ ᱥᱮᱫ ᱵᱚᱱ ᱪᱟᱞᱟᱜᱼᱟ, ᱢᱩᱪᱟᱹᱫ ᱠᱚᱭᱡᱚᱝ᱾ ᱱᱤᱛᱚᱜ ᱫᱚ ᱚᱸᱰᱮ ᱥᱳᱥᱟᱞ, ᱟᱵᱚᱣᱟᱜ ᱥᱚᱢᱟᱡᱽ ᱵᱟᱵᱚᱫ ᱛᱮ᱾ ᱥᱟᱹᱨᱤᱜᱮ ᱟᱵᱚᱣᱟᱜ ᱥᱚᱢᱟᱡᱽ ᱨᱮ ᱛᱮᱦᱮᱧ ᱡᱟ ᱩᱰᱤ ᱥᱟᱱᱛᱟᱞ ᱟᱵᱚ ᱫᱷᱟᱹᱨᱛᱤ ᱨᱮ ᱢᱮᱱᱟᱜ ᱵᱚᱱᱟ, ᱟᱞᱮ ᱱᱮᱯᱟᱞ ᱨᱮᱢᱟ ᱟᱹᱰᱤ ᱛᱮᱫ ᱜᱮ ᱛᱷᱚᱲᱟ, ᱟᱹᱰᱤ ᱵᱤᱥ ᱡᱟᱦᱟᱱᱟᱜ ᱞᱮ ᱮᱦᱚᱵᱟ, ᱟᱹᱰᱤ ᱵᱤᱥ ᱞᱮ ᱪᱤᱠᱟᱹᱭᱟ, ᱢᱮᱱᱠᱷᱟᱱ ᱢᱩᱪᱟᱹᱫ ᱨᱮ ᱛᱤᱨᱮ ᱧᱮᱞᱚᱜᱼᱟ ᱱᱟᱦᱟᱜ, ᱟᱫᱚ ᱤᱧ ᱨᱮᱫᱚ ᱤᱥᱟᱹᱭ ᱵᱤᱫᱤᱱᱚᱜᱼᱟ᱾ ᱱᱩᱭ ᱫᱚ ᱤᱥᱟᱹᱭ ᱠᱟᱱᱟ, ᱱᱩᱭ ᱫᱚ ᱵᱤᱫᱤᱱ ᱠᱟᱱᱟ, ᱥᱮ ᱚᱱᱟ ᱱᱩᱭ ᱫᱚ ᱤᱥᱟᱹᱭ ᱦᱚᱲ ᱠᱟᱱᱟ, ᱦᱟᱱᱠᱟᱭᱟᱭ, ᱱᱚᱝᱠᱟᱭᱟᱭ, ᱟᱹᱰᱤ ᱞᱮᱠᱟᱱᱟᱜ ᱚᱱᱠᱟᱱᱟᱜ ᱥᱳᱥᱟᱭᱴᱤ ᱨᱮ ᱥᱮ ᱥᱚᱢᱟᱡᱽ ᱨᱮ ᱵᱟᱹᱲᱤᱡ ᱠᱟᱛᱷᱟ ᱯᱷᱮᱞᱟᱣ ᱞᱟᱹᱜᱤᱫ ᱠᱚ ᱠᱩᱨᱩᱢᱩᱴᱩᱭᱟ᱾ ᱚᱱᱟ ᱢᱟ ᱦᱮᱸ ᱜᱮ, ᱤᱱᱟᱹ ᱠᱟᱛᱮ ᱵᱚᱱ ᱧᱮᱞᱟ ᱡᱟᱦᱟᱸ ᱛᱤᱱᱟᱹᱜ ᱵᱚᱱ ᱚᱞᱚᱜ ᱯᱟᱲᱦᱟᱣ ᱠᱟᱱ ᱨᱮᱦᱚᱸ ᱟᱯᱱᱟᱨ ᱟᱹᱯᱤᱱ ᱫᱟᱭᱤᱛᱛᱚ ᱚᱠᱟᱴᱟᱜ ᱦᱩᱭᱩᱜ ᱡᱟᱹᱨᱩᱲ ᱠᱟᱱ, ᱚᱱᱟ ᱫᱚ ᱪᱮᱠᱟ ᱞᱟᱹᱜᱤᱫ ᱵᱟᱠᱚ ᱠᱩᱨᱩᱢᱩᱴᱩᱭᱟ᱾ ᱟᱨᱟᱲ ᱫᱚ ᱦᱚᱲᱟᱜ ᱛᱟᱨᱮᱱ ᱨᱮᱠᱚ ᱞᱟᱫᱮᱭᱟ, ᱥᱮ ᱵᱚᱡᱷᱟ ᱫᱚ ᱦᱚᱲᱟᱜ ᱵᱚᱦᱚᱜ ᱨᱮᱠᱚ ᱞᱟᱫᱮᱭᱟ, ᱟᱠᱚ ᱫᱚ ᱵᱟᱝ ᱥᱟᱱᱟ ᱠᱚᱣᱟ ᱱᱟᱥᱮᱭᱟᱜ ᱛᱮᱢᱮᱧ ᱞᱟᱹᱜᱤᱫ ᱦᱚᱸ᱾ ᱚᱱᱟ ᱚᱵᱚᱥᱛᱷᱟ ᱯᱚᱨᱤᱥᱛᱷᱤᱛᱤ ᱢᱮᱱᱟᱜᱼᱟ ᱥᱚᱢᱟᱡᱽ ᱨᱮ᱾ ᱥᱚᱢᱟᱡᱽ ᱵᱷᱮᱜᱟᱨ ᱪᱟᱞᱟᱣ ᱠᱟᱱᱟ᱾ ᱥᱚᱢᱟᱡᱽ ᱨᱮ ᱛᱤᱦᱤᱧ ᱜᱟᱯᱟ ᱟᱹᱰᱤ ᱵᱷᱟᱵᱽᱱᱟ ᱨᱮᱭᱟᱜ ᱠᱟᱛᱷᱟ, ᱪᱟᱦᱮ ᱫᱚ ᱜᱤᱨᱡᱟᱹ ᱨᱮ ᱠᱟᱱ, ᱪᱟᱦᱮ ᱥᱳᱥᱟᱭᱴᱤ ᱨᱮ ᱠᱟᱱ, ᱥᱚᱝᱵᱤᱫᱷᱟᱱ ᱢᱤᱫ ᱥᱮᱫ ᱢᱮᱱᱟᱜᱼᱟ, ᱠᱚᱲᱟ ᱠᱩᱲᱤ ᱢᱤᱫ ᱥᱮᱫ ᱢᱮᱱᱟᱜ ᱠᱚᱣᱟ᱾ ᱟᱹᱰᱤ ᱚᱱᱟ ᱟᱨᱞᱤ ᱮᱡᱽ ᱨᱮ, ᱦᱟᱨᱟ ᱜᱚᱫᱚᱜ ᱩᱢᱮᱨ ᱨᱮ ᱵᱟᱹᱦᱩ ᱡᱟᱶᱟᱭ ᱡᱚᱝᱟᱜ ᱚᱠᱟᱴᱟᱜ ᱫᱚ ᱥᱚᱝᱵᱤᱫᱷᱟᱱ ᱞᱮᱠᱟ ᱛᱮᱦᱚᱸ, ᱠᱟᱹᱱᱩᱱ ᱞᱮᱠᱟ ᱛᱮᱦᱚᱸ, ᱞᱚ ᱞᱮᱠᱟ ᱛᱮᱦᱚᱸ ᱵᱚᱞᱮ ᱨᱮᱡᱤᱥᱴᱨᱮᱥᱚᱱ ᱵᱟᱝ ᱜᱟᱱᱚᱜ᱾ ᱟᱹᱰᱤ ᱢᱟᱨᱟᱝ ᱫᱚ ᱱᱚᱣᱟ ᱵᱟᱹᱲᱤᱡᱟᱜ ᱥᱳᱥᱟᱭᱴᱤ ᱨᱮᱵᱚᱱ ᱧᱮᱞ, ᱟᱵᱚ ᱥᱟᱱᱛᱟᱲ ᱥᱚᱢᱟᱡᱽ ᱨᱮᱵᱚᱱ ᱧᱮᱞ ᱧᱟᱢ ᱫᱟᱲᱮᱭᱟᱜ ᱠᱟᱱᱟ ᱥᱮ ᱦᱩᱭᱩᱜ ᱠᱟᱱᱟ᱾ ᱤᱱᱟᱹ ᱠᱟᱛᱮ ᱯᱟᱲᱦᱟᱜ ᱵᱟᱹᱜᱤ ᱠᱟᱛᱮ, ᱯᱟᱲᱦᱟᱣ ᱵᱟᱹᱜᱤᱭᱟ, ᱟᱨ ᱠᱟᱹᱴᱤᱡ ᱠᱟᱹᱴᱤᱡ ᱠᱟᱹᱢᱤ ᱨᱮᱜᱮ ᱵᱚᱱ ᱩᱡᱷᱟᱹᱲ ᱠᱚᱜ, ᱟᱨ ᱚᱱᱟ ᱨᱮᱱᱟᱜ ᱯᱚᱨᱮ ᱡᱟᱣᱜᱮ, ᱡᱟᱣ ᱦᱤᱞᱳᱜ ᱯᱟᱹᱦᱤᱞ ᱡᱩᱜᱽ ᱠᱷᱚᱡ ᱢᱟ ᱟᱵᱚ ᱢᱤᱫᱴᱮᱡ ᱜᱩᱞᱟᱢᱤ ᱥᱮ ᱵᱚᱱ ᱢᱮᱱ ᱠᱮ ᱮᱴᱟᱜ ᱦᱚᱲᱟᱜ ᱛᱟᱵᱮ ᱨᱮ ᱛᱟᱦᱮᱸ ᱠᱟᱱ ᱛᱟᱦᱮᱸ, ᱱᱤᱛ ᱦᱚᱸ ᱚᱱᱟ ᱚᱵᱚᱥᱛᱷᱟ ᱨᱮᱜᱮ ᱢᱮᱱᱟᱜ ᱵᱚᱱᱟ, ᱡᱤᱭᱚᱱ ᱵᱚᱱ ᱠᱷᱮᱢᱟᱣ ᱠᱟᱱᱟ᱾ ᱥᱟᱱᱛᱟᱞ ᱥᱚᱢᱟᱡᱽ ᱨᱮ ᱥᱟᱱᱛᱟᱞ ᱦᱚᱲ ᱠᱚ, ᱚᱱᱟ ᱟᱹᱰᱤ ᱵᱷᱟᱵᱽᱱᱟ ᱨᱮᱭᱟᱜ ᱠᱟᱛᱷᱟ᱾ ᱠᱚᱭ ᱡᱚᱝ ᱨᱮᱵᱚᱱ ᱛᱟᱦᱮᱱᱟ᱾ ᱤᱥᱚᱨ ᱵᱟᱵᱟ ᱚᱠᱚᱭ ᱡᱚᱛᱚ ᱫᱷᱟᱹᱨᱛᱤ ᱨᱮ ᱢᱟᱱᱣᱟ ᱠᱚᱭ ᱥᱤᱨᱡᱟᱹᱣ ᱟᱠᱟᱫ ᱵᱚᱱ, ᱥᱟᱱᱛᱟᱞ ᱡᱟᱹᱛ ᱠᱚ ᱡᱮᱢᱚᱱ ᱢᱤᱫ ᱢᱚᱛ ᱵᱚᱱ ᱛᱟᱦᱮᱱ, ᱥᱟᱱᱛᱟᱞ ᱡᱟᱹᱛ ᱠᱚ ᱛᱟᱞᱟᱨᱮ ᱥᱳᱥᱟᱞ ᱨᱤᱯᱷᱚᱨᱢ, ᱥᱟᱢᱟᱡᱤᱠ ᱟᱵᱚᱣᱟᱜ ᱥᱚᱢᱟᱡᱽ ᱨᱮ ᱵᱚᱫᱚᱞᱟᱜ ᱦᱩᱭ ᱫᱟᱲᱮᱭᱟᱜ᱾ ᱟᱨ ᱚᱱᱠᱟ ᱞᱮᱠᱟᱛᱮ ᱢᱤᱫᱴᱮᱱ ᱚᱠᱟᱴᱟᱜ ᱟᱵᱚᱨᱮᱱ ᱟᱹᱭᱩᱨ ᱠᱚ, ᱟᱵᱚᱨᱮᱱ ᱱᱚᱣᱟ ᱯᱞᱮᱴᱯᱷᱚᱨᱢ ᱟᱹᱭᱩᱨ ᱠᱚ ᱮᱦᱚᱵ ᱟᱠᱟᱫ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱨᱮᱱᱟᱜ ᱚᱠᱟᱴᱟᱜ ᱠᱩᱠᱢᱩ ᱢᱮᱱᱟᱜ ᱛᱟᱵᱚᱱ, ᱫᱚᱨᱥᱚᱱ ᱢᱮᱱᱟᱜ ᱛᱟᱵᱚᱱ, ᱤᱥᱚᱨ ᱵᱟ ᱴᱷᱮᱱ ᱠᱚᱭ ᱢᱮᱱᱟᱜ ᱛᱟᱵᱚᱱ, ᱡᱮᱢᱚᱱ ᱚᱱᱟ ᱯᱩᱨᱟᱹ᱾ ᱚᱱᱟ ᱞᱟᱹᱜᱤᱫ ᱛᱮᱧ ᱱᱮᱦᱚᱨᱮᱭᱟ ᱨᱮᱵᱷᱟᱨᱮᱱᱰ ᱡᱚᱱ ᱢᱩᱨᱢᱩ, ᱱᱮᱯᱟᱞ ᱨᱮᱱ ᱨᱮᱵᱷᱟᱨᱮᱱᱰ ᱡᱚᱱ ᱢᱩᱨᱢᱩ, ᱠᱚᱭᱡᱚᱝ ᱛᱮ ᱟᱹᱭᱩᱨ ᱵᱚᱱᱟ ᱟᱨ ᱥᱟᱱᱟᱢ ᱠᱚ ᱱᱚᱣᱟ ᱞᱟᱹᱜᱤᱫ ᱛᱮᱵᱚᱱ ᱠᱚᱭᱡᱚᱝᱟ᱾ ᱢᱩᱪᱟᱹᱫ ᱨᱮ ᱨᱮᱵᱷᱟᱨᱮᱱᱰ ᱡᱚᱱ ᱢᱩᱨᱢᱩ ᱠᱚᱭᱡᱚᱝ ᱛᱮ ᱟᱹᱭᱩᱨ ᱟᱨᱮ ᱟᱢᱮᱱ ᱛᱟᱵᱚᱱᱟ᱾ ᱦᱟᱞᱮᱞᱩᱭᱟ, ᱦᱟᱞᱮᱞᱩᱭᱟ, ᱦᱟᱞᱮᱞᱩᱭᱟ᱾ ᱦᱟᱞᱮᱞᱩᱭᱟ, ᱦᱟᱞᱮᱞᱩᱭᱟ᱾ ᱟᱞᱮᱭᱟᱜ ᱥᱚᱢᱟᱡᱽ ᱨᱮ ᱯᱨᱚᱵᱷᱩ ᱟᱭᱢᱟ ᱨᱚᱠᱚᱢ ᱟᱞᱮ ᱨᱮᱱ ᱦᱚᱲ ᱦᱚᱯᱚᱱ ᱠᱚ ᱛᱟᱞᱟᱨᱮ ᱢᱚᱡᱽ ᱥᱚᱢᱟᱡᱽ ᱵᱟᱱᱟᱣ ᱨᱟᱠᱟᱵ ᱯᱨᱚᱵᱷᱩ᱾ ᱢᱤᱫᱴᱮᱱ ᱱᱟᱯᱟᱭ ᱥᱚᱢᱟᱡᱽ, ᱵᱷᱟᱜᱮ ᱥᱚᱢᱟᱡᱽ, ᱠᱟᱹᱱᱩᱱ ᱞᱮᱠᱟ ᱫᱷᱟᱨᱟᱛᱮ, ᱚᱱᱟ ᱢᱚᱛᱚ ᱫᱚ ᱵᱟᱝ, ᱱᱤᱭᱚᱢ ᱞᱮᱠᱟ ᱫᱷᱟᱨᱟ ᱛᱮᱞᱮ ᱪᱚᱞᱚᱱ ᱫᱟᱲᱮᱭᱟᱜ ᱯᱨᱚᱵᱷᱩ᱾ ᱟᱨ ᱢᱤᱫᱴᱮᱱ ᱢᱚᱡᱽ ᱥᱚᱢᱟᱡᱽ ᱯᱨᱚᱵᱷᱩ ᱞᱮ ᱵᱟᱱᱟᱣ ᱨᱟᱠᱟᱵ᱾ ᱥᱚᱢᱟᱡᱽ ᱨᱮ ᱟᱭᱢᱟ ᱨᱚᱠᱚᱢᱟᱜ ᱵᱟᱹᱲᱤᱡᱟᱜ ᱡᱤᱱᱤᱥ ᱢᱮᱱᱟᱜᱼᱟ ᱯᱨᱚᱵᱷᱩ, ᱦᱟᱺᱰᱤ ᱧᱩ ᱵᱩᱞᱩᱜ ᱢᱮᱱᱟᱜᱼᱟ, ᱟᱨ ᱢᱮᱱᱟᱜᱼᱟ ᱯᱨᱚᱵᱷᱩ, ᱞᱚᱴ ᱜᱩᱴᱤ ᱢᱮᱱᱟᱜᱼᱟ ᱯᱨᱚᱵᱷᱩ, ᱵᱤᱱ ᱥᱟᱯᱷᱟᱣᱟᱜ ᱠᱚ ᱢᱮᱱᱟᱜᱼᱟ, ᱯᱷᱟᱹᱥᱤᱭᱟᱹᱨᱟ ᱢᱮᱱᱟᱜᱼᱟ, ᱦᱤᱸᱥᱟᱹ ᱵᱩᱞᱩᱝ ᱢᱮᱱᱟᱜᱼᱟ᱾ ᱮ ᱯᱨᱚᱵᱷᱩ, ᱵᱟᱹᱲᱤᱡ ᱥᱚᱢᱟᱡᱽ ᱞᱮ ᱵᱮᱱᱟᱣ ᱟᱠᱟᱫᱟ ᱯᱨᱚᱵᱷᱩ, ᱟᱭᱢᱟ ᱨᱚᱠᱚᱢ ᱛᱮᱞᱮ ᱵᱟᱹᱲᱤᱡ ᱟᱠᱟᱱᱟ, ᱟᱭᱢᱟ ᱨᱚᱠᱚᱢ ᱛᱮ ᱵᱟᱹᱲᱤᱡᱟᱜ ᱡᱤᱱᱤᱥ ᱟᱞᱮᱭᱟᱜ ᱥᱚᱢᱟᱡᱽ ᱨᱮ ᱛᱮᱦᱮᱧ ᱞᱮ ᱧᱮᱞᱮᱫ ᱠᱟᱱᱟ᱾ ᱱᱮᱦᱚᱨᱟᱢ ᱠᱟᱱᱟ, ᱟᱢ ᱜᱮ ᱯᱨᱚᱵᱷᱩ ᱟᱞᱮ ᱢᱤᱢᱤᱫ ᱵᱟᱵᱟ ᱞᱮ ᱱᱮᱦᱚᱨᱚᱜ ᱠᱟᱱᱟ, ᱟᱢ ᱜᱮ ᱟᱹᱭᱩᱨ ᱞᱮ ᱯᱨᱚᱵᱷᱩ᱾ ᱟᱞᱮᱭᱟᱜ ᱢᱤᱫᱴᱮᱱ ᱥᱟᱯᱷᱟ ᱥᱚᱢᱟᱡᱽ ᱥᱚᱢᱟᱡᱽ ᱮᱢᱟᱞᱮᱢ ᱯᱨᱚᱵᱷᱩ, ᱥᱚᱢᱟᱡᱽ ᱮᱢᱟᱞᱮᱢ ᱯᱨᱚᱵᱷᱩ᱾ ᱥᱚᱢᱟᱡᱽ ᱛᱟᱞᱟᱨᱮ ᱵᱷᱟᱹᱞᱟᱹᱭ ᱛᱟᱦᱮᱱ, ᱥᱚᱢᱟᱡᱽ ᱛᱟᱞᱟᱨᱮ ᱵᱷᱚᱨ ᱛᱟᱦᱮᱱ, ᱥᱚᱢᱟᱡᱽ ᱛᱟᱞᱟᱨᱮ ᱯᱨᱚᱵᱷᱩ ᱟᱢᱟᱜ ᱨᱟᱡᱽ ᱟᱢ ᱜᱮᱢ ᱜᱚᱲᱚ ᱟᱞᱮ᱾ ᱯᱨᱚᱵᱷᱩ ᱟᱢ ᱜᱮ ᱟᱹᱭᱩᱨ ᱞᱮᱢ᱾ ᱛᱟᱦᱮᱱ ᱯᱨᱚᱵᱷᱩ᱾ ᱱᱚᱣᱟ ᱫᱷᱟᱹᱨᱛᱤ ᱨᱮᱦᱚᱸ ᱡᱮᱢᱚᱱ ᱢᱤᱫᱴᱮᱡ ᱥᱮᱨᱢᱟ ᱨᱮ, ᱱᱚᱣᱟ ᱫᱷᱟᱹᱨᱛᱤ ᱨᱮᱦᱚᱸ ᱡᱮᱢᱚᱱ ᱚᱱᱠᱟᱱ ᱡᱤᱱᱤᱥ ᱞᱮ ᱧᱮᱞ ᱫᱟᱲᱮᱭᱟᱜ᱾ ᱪᱮᱫ ᱞᱮᱠᱟ ᱟᱞᱮᱭᱟᱜ ᱯᱨᱚᱵᱷᱩ ᱥᱮᱨᱢᱟ ᱨᱮ ᱟᱢᱟᱜ ᱥᱟᱱᱟᱢ ᱚᱱᱟ ᱠᱟᱹᱢᱤ ᱠᱚᱨᱮ ᱥᱚᱨᱠᱟᱨ ᱧᱟᱢ ᱠᱟᱫᱟ᱾ ᱥᱮᱨᱢᱟ ᱨᱮᱱᱟᱜ ᱨᱟᱡᱽ ᱯᱨᱚᱵᱷᱩ ᱟᱞᱮ ᱛᱟᱞᱟᱨᱮ ᱟᱞᱮ ᱦᱩᱭ ᱫᱟᱲᱮᱭᱟᱜ᱾ ᱦᱚᱨ ᱟᱞᱮ ᱢᱮ, ᱜᱚᱲᱚ ᱟᱞᱮ ᱢᱮ᱾ ᱟᱢ ᱨᱮᱱ ᱜᱤᱫᱽᱨᱟᱹ ᱞᱮᱠᱟᱞᱮ ᱡᱚᱦᱚᱨ ᱫᱟᱲᱮᱭᱟᱜ᱾ ᱯᱨᱚᱵᱷᱩ, ᱱᱚᱣᱟ ᱫᱷᱟᱹᱨᱛᱤ ᱥᱮᱨᱢᱟ ᱨᱮᱱᱟᱜ ᱮᱴᱟᱜ ᱡᱤᱱᱤᱥ ᱟᱞᱮ ᱢᱮ ᱯᱨᱚᱵᱷᱩ᱾ ᱟᱞᱮ ᱨᱮᱱ ᱠᱚᱲᱟ ᱠᱚ, ᱡᱩᱣᱟᱹᱱ ᱠᱚ, ᱜᱤᱫᱽᱨᱟᱹ ᱠᱚ, ᱩᱱᱠᱩᱣᱟᱜ ᱵᱷᱚᱵᱤᱥᱥᱚᱛ ᱟᱢᱟᱜ ᱛᱤ ᱨᱮᱞᱮ ᱡᱤᱢᱟᱹᱭᱮᱫᱟ ᱯᱨᱚᱵᱷᱩ᱾ ᱦᱮ ᱯᱨᱚᱵᱷᱩ, ᱜᱚᱲᱚ ᱟᱞᱮ ᱢᱮ᱾ ᱟᱢ ᱜᱮ ᱯᱨᱚᱵᱷᱩ ᱱᱟᱯᱟᱭ ᱢᱤᱫᱴᱮᱱ ᱥᱚᱢᱟᱡᱽ ᱮᱢᱟ ᱞᱮ᱾ ᱜᱚᱲᱚ ᱟᱞᱮ ᱢᱮ᱾ ᱟᱢ ᱜᱮᱢ ᱟᱹᱭᱩᱨᱤᱡ, ᱟᱢ ᱜᱮ ᱥᱟᱶ ᱥᱟᱡᱟᱣᱤᱡ, ᱟᱢ ᱜᱮ ᱟᱢᱟᱜ ᱛᱤᱨᱮ ᱡᱤᱢᱟᱹ᱾ ᱦᱟᱞᱮᱞᱩᱭᱟ᱾ ᱥᱟᱱᱟᱢ ᱨᱮᱵᱷᱟᱨᱮᱱᱰ ᱡᱚᱱ ᱢᱩᱨᱢᱩ, ᱟᱱᱢᱤᱭᱩᱴ ᱜᱮᱛᱟᱢᱟ, ᱟᱱᱢᱤᱭᱩᱴ ᱢᱮ, ᱢᱤᱭᱩᱴ ᱢᱮ᱾ ᱥᱮᱨᱢᱟ ᱵᱟᱵᱟ ᱜᱩᱱ ᱢᱟᱱᱟᱣ ᱡᱚᱦᱟᱨᱟᱢ ᱠᱟᱱᱟᱞᱮ᱾ ᱮᱱᱛᱮ ᱯᱨᱚᱵᱷᱩ, ᱟᱢ ᱫᱚ ᱟᱢᱨᱮᱱ ᱜᱤᱫᱽᱨᱟᱹ ᱠᱚ ᱱᱚᱣᱟ ᱫᱷᱟᱹᱨᱛᱤ ᱡᱤᱭᱚᱱ ᱠᱷᱮᱢᱟᱣ ᱨᱮ ᱡᱟᱣᱜᱮ ᱯᱨᱚᱵᱷᱩ ᱟᱢᱟᱜ ᱨᱩᱠᱷᱤᱭᱟᱹ ᱠᱟᱹᱢᱤ, ᱜᱟᱲ ᱡᱚᱛᱚᱱ ᱠᱟᱹᱢᱤ ᱟᱹᱰᱤ ᱥᱚᱫᱚᱨ ᱜᱮ ᱢᱮᱱᱟᱜᱼᱟ, ᱟᱹᱰᱤ ᱥᱚᱨᱚᱥ ᱜᱮ ᱢᱮᱱᱟᱜ ᱛᱟᱢᱟ᱾ ᱟᱨ ᱱᱚᱣᱟ ᱫᱷᱟᱹᱨᱛᱤ ᱴᱩᱰᱟᱹᱝ ᱡᱤᱭᱚᱱ ᱨᱮ ᱟᱢᱨᱮᱱ ᱜᱤᱫᱽᱨᱟᱹ ᱠᱚᱢ ᱫᱚᱦᱚ ᱟᱠᱟᱫ ᱞᱮ, ᱴᱷᱟᱹᱭ ᱴᱷᱟᱹᱭ ᱨᱮ, ᱫᱤᱥᱚᱢ ᱫᱤᱥᱚᱢ ᱨᱮ ᱯᱨᱚᱵᱷᱩ ᱟᱢᱨᱮᱱ ᱦᱚᱲ ᱠᱚ ᱯᱨᱚᱵᱷᱩ ᱟᱞᱮᱢ ᱫᱚᱦᱚ ᱟᱠᱟᱫ ᱞᱮ, ᱚᱱᱟ ᱦᱚᱸ ᱥᱟᱱᱛᱟᱞ ᱡᱟᱹᱛ ᱠᱚ ᱯᱨᱚᱵᱷᱩ ᱟᱢᱮᱢ ᱵᱟᱪᱷᱟᱣ ᱟᱠᱟᱫ ᱞᱮ, ᱚᱠᱟ ᱫᱚ ᱟᱢᱨᱮ ᱵᱟᱧᱪᱟᱣ ᱞᱟᱹᱜᱤᱫ ᱛᱮᱦᱮᱧ ᱮᱢ ᱦᱚᱦᱚ ᱵᱷᱮᱜᱟᱨ ᱠᱮᱫ ᱞᱮ᱾ ᱟᱢ ᱫᱚ ᱯᱨᱚᱵᱷᱩ ᱛᱮᱦᱮᱧ ᱟᱞᱮ ᱥᱟᱱᱛᱟᱞ ᱡᱟᱹᱛ ᱠᱚ, ᱟᱨ ᱛᱮᱦᱮᱧ ᱟᱞᱮ ᱥᱟᱱᱛᱟᱞ ᱡᱟᱹᱛ ᱠᱚ ᱯᱨᱚᱵᱷᱩ ᱟᱢᱮᱢ ᱜᱚᱲᱚ ᱞᱮᱭᱟ᱾ ᱮᱱᱛᱮ ᱟᱹᱰᱤ ᱩᱛᱟᱹᱨ ᱡᱟᱹᱛ ᱠᱚ ᱱᱚᱰᱮ ᱢᱮᱱᱟᱜ ᱠᱚ ᱨᱮᱦᱚᱸ ᱱᱚᱣᱟ ᱫᱷᱟᱹᱨᱛᱤ ᱨᱮ, ᱮᱱᱛᱮ ᱟᱹᱰᱤ ᱟᱭᱢᱟ ᱡᱟᱹᱛ ᱠᱚ ᱯᱨᱚᱵᱷᱩ ᱟᱢ ᱫᱚ ᱱᱚᱣᱟ ᱫᱷᱟᱹᱨᱛᱤ ᱨᱮ ᱡᱚᱱᱚᱢ ᱮᱢ ᱮᱢ ᱟᱠᱟᱫ ᱠᱚᱣᱟ ᱥᱮᱢ ᱥᱤᱨᱡᱟᱹᱣ ᱟᱠᱟᱫ ᱠᱚᱣᱟ, ᱢᱮᱱᱠᱷᱟᱱ ᱛᱮᱦᱮᱧ ᱟᱞᱮ ᱥᱟᱱᱛᱟᱞ ᱡᱟᱹᱛ ᱟᱢᱮᱢ ᱵᱟᱪᱷᱟᱣ ᱵᱷᱮᱜᱟᱨ ᱟᱠᱟᱫ ᱞᱮ ᱯᱨᱚᱵᱷᱩ, ᱟᱢᱟᱜ ᱢᱚᱦᱤᱢᱟ ᱞᱟᱹᱜᱤᱫ, ᱟᱢᱟᱜ ᱴᱷᱚᱱᱚᱠ ᱥᱚᱫᱚᱨ ᱞᱟᱹᱜᱤᱫ, ᱟᱢᱟᱜ ᱨᱟᱡᱽ ᱯᱟᱥᱱᱟᱣ ᱞᱟᱹᱜᱤᱫ᱾ ᱛᱮᱦᱮᱧ ᱟᱢ ᱫᱚ ᱟᱞᱮᱢ ᱵᱟᱧᱪᱟᱣ ᱟᱠᱟᱫ ᱞᱮ ᱤᱭᱟᱹᱛᱮ ᱛᱮᱦᱮᱧ ᱮᱢ ᱢᱮᱱᱮᱫ ᱠᱟᱱᱟ, ᱟᱨ ᱠᱚᱦᱚᱸ ᱡᱮᱢᱚᱱ ᱟᱯᱮ ᱥᱮᱡ ᱠᱷᱚᱱ ᱦᱚᱸ ᱟᱯᱮ ᱡᱟᱹᱛ ᱨᱮᱱ ᱠᱚ ᱡᱮᱢᱚᱱ ᱵᱟᱧᱪᱟᱣ ᱠᱚ ᱧᱟᱢ᱾ ᱚᱱᱮ ᱚᱱᱟ ᱵᱟᱧᱪᱟᱣ ᱫᱚ ᱫᱷᱟᱹᱨᱛᱤ ᱨᱮᱭᱟᱜ ᱠᱚ ᱠᱷᱚᱱ ᱦᱚᱸ, ᱟᱨ ᱚᱠᱟ ᱫᱚ ᱟᱛᱢᱟ ᱨᱮᱭᱟᱜ ᱵᱟᱧᱪᱟᱣ ᱠᱟᱱ ᱥᱮ ᱡᱤᱣᱤ ᱨᱮᱭᱟᱜ ᱵᱟᱧᱪᱟᱣ ᱠᱟᱱ, ᱚᱱᱟ ᱥᱮᱡ ᱞᱮᱠᱟ ᱛᱮᱦᱚᱸ ᱩᱱᱠᱩ ᱡᱮᱢᱚᱱ ᱵᱟᱧᱪᱟᱣ ᱠᱚ ᱧᱟᱢ ᱢᱮᱱᱛᱮ ᱟᱞᱮᱭᱟᱜ ᱥᱚᱢᱟᱡᱽ ᱞᱟᱹᱜᱤᱫ ᱞᱮ ᱠᱚᱭᱮᱫ ᱠᱟᱱᱟ᱾ ᱮᱱᱛᱮ ᱟᱞᱮᱭᱟᱜ ᱥᱟᱱᱛᱟᱞ ᱥᱚᱢᱟᱡᱽ ᱫᱚ ᱟᱹᱰᱤ ᱛᱮᱫ ᱯᱨᱚᱵᱷᱩ ᱢᱩᱥᱠᱤᱞ ᱫᱚᱥᱟ ᱨᱮ ᱢᱮᱱᱟᱜᱼᱟ, ᱟᱹᱰᱤ ᱵᱟᱹᱲᱤᱡ ᱫᱚᱥᱟ ᱨᱮ ᱢᱮᱱᱟᱜᱼᱟ᱾ ᱮᱱᱛᱮ ᱟᱞᱮᱨᱮᱱ ᱦᱚᱲ ᱠᱚ, ᱟᱞᱮᱨᱮᱱ ᱡᱟᱹᱛ ᱠᱚ, ᱟᱞᱮᱨᱮᱱ ᱯᱮᱲᱟ ᱠᱚ ᱛᱮᱦᱮᱧ ᱚᱱᱮ ᱩᱱᱠᱩ ᱫᱚ ᱟᱢᱟᱜ ᱦᱚᱨ ᱠᱷᱚᱱ ᱥᱟᱺᱜᱤᱧ ᱢᱮᱱᱟᱜ ᱠᱚᱣᱟ, ᱟᱢᱟᱜ ᱦᱚᱨ ᱠᱷᱚᱱ ᱯᱷᱟᱨᱟᱠ ᱢᱮᱱᱟᱜ ᱠᱚᱣᱟ᱾ ᱟᱨ ᱚᱱᱮ ᱩᱱᱠᱩ ᱫᱚ ᱟᱠᱚᱣᱟᱜ ᱢᱚᱱᱮ ᱡᱚᱝᱟ ᱞᱮᱠᱟ ᱩᱱᱠᱩ ᱠᱚ ᱠᱟᱹᱢᱤᱭᱮᱫ ᱠᱟᱱ᱾ ᱟᱢᱟᱜ ᱫᱟᱭᱟ ᱯᱨᱚᱵᱷᱩ ᱩᱱᱠᱩ ᱨᱮᱢ ᱡᱟᱹᱲᱤᱭᱟ ᱟᱨ ᱚᱱᱠᱟᱱᱟᱜ ᱥᱚᱢᱚᱥᱭᱟ ᱠᱚ ᱠᱷᱚᱱ ᱟᱢᱮᱢ ᱨᱩᱠᱷᱤᱭᱟᱹ ᱠᱚᱣᱟ, ᱟᱢ ᱯᱨᱚᱵᱷᱩᱢ ᱵᱟᱧᱪᱟᱣ ᱠᱚᱣᱟ, ᱟᱢᱮᱢ ᱪᱷᱟᱰᱟᱣ ᱠᱚᱣᱟ᱾ ᱛᱤᱱᱟᱹᱜ ᱫᱚ ᱯᱨᱚᱵᱷᱩ ᱧᱩ ᱵᱩᱞᱩᱜ ᱨᱮ, ᱟᱨ ᱛᱤᱱᱟᱹᱜ ᱫᱚ ᱯᱨᱚᱵᱷᱩ ᱫᱷᱟᱹᱨᱛᱤ ᱨᱮᱭᱟᱜ ᱟᱹᱰᱤ ᱟᱭᱢᱟ ᱞᱮᱠᱟᱱᱟᱜ ᱨᱤᱡ ᱨᱚᱝ ᱠᱚᱨᱮ ᱚᱱᱮ ᱩᱱᱠᱩ ᱫᱚ ᱢᱮᱱᱟᱜ ᱠᱚᱣᱟ, ᱟᱨ ᱛᱤᱱᱟᱹᱜ ᱫᱚ ᱯᱨᱚᱵᱷᱩ ᱫᱤᱥᱚᱢ ᱪᱟᱞᱟᱣ ᱵᱟᱱᱟᱣ ᱠᱚᱣᱟᱜ ᱦᱩᱠᱩᱢ ᱠᱚᱦᱚᱸ ᱵᱮᱢᱟᱱᱚᱛ ᱞᱮᱠᱟᱛᱮ ᱩᱱᱠᱩ ᱫᱚ ᱟᱠᱚᱣᱟᱜ ᱡᱤᱭᱚᱱ ᱠᱚ ᱠᱷᱮᱢᱟᱣᱮᱫ ᱠᱟᱱᱟ᱾ ᱢᱮᱱᱠᱷᱟᱱ ᱩᱱᱠᱩᱣᱟᱜ ᱚᱱᱟ ᱵᱮᱵᱟᱛᱟᱣ ᱛᱮ ᱯᱨᱚᱵᱷᱩ ᱟᱢ ᱚᱱᱟ ᱠᱚ ᱠᱷᱚᱱ ᱟᱢᱮᱢ ᱪᱷᱟᱰᱟᱣ ᱠᱚᱣᱟ, ᱚᱱᱟ ᱠᱚ ᱠᱷᱚᱱ ᱟᱢᱮᱢ ᱨᱩᱠᱷᱤᱭᱟᱹ ᱠᱚᱣᱟ, ᱟᱨ ᱯᱨᱚᱵᱷᱩ ᱥᱟᱱᱛᱟᱞ ᱥᱚᱢᱟᱡᱽ ᱟᱢᱮᱢ ᱦᱚᱨ ᱟᱠᱟᱞᱮᱭᱟ᱾ ᱟᱨ ᱯᱨᱚᱵᱷᱩ ᱚᱱᱟ ᱥᱟᱱᱛᱟᱞ ᱥᱚᱢᱟᱡᱽ ᱵᱷᱤᱛᱨᱤ ᱨᱮ ᱟᱹᱰᱤ ᱩᱛᱟᱹᱨ ᱥᱚᱢᱟᱡᱽ ᱥᱩᱫᱷᱟᱹᱨ ᱠᱟᱹᱢᱤ ᱠᱚ ᱢᱮᱱᱟᱜ ᱯᱨᱚᱵᱷᱩ, ᱚᱱᱟ ᱥᱚᱢᱟᱡᱽ ᱥᱩᱫᱷᱟᱹᱨ ᱠᱟᱹᱢᱤ ᱠᱚᱨᱮ ᱦᱚᱸ ᱟᱢ ᱜᱮ ᱢᱤᱢᱤᱫ ᱟᱹᱭᱩᱨ ᱠᱚ ᱟᱢᱮᱢ ᱜᱚᱲᱚ ᱟᱠᱚᱣᱟ, ᱡᱮᱢᱚᱱ ᱚᱱᱟ ᱥᱮᱫ ᱞᱮᱠᱟᱛᱮ ᱡᱮᱢᱚᱱ ᱯᱨᱚᱵᱷᱩ ᱩᱱᱠᱩ ᱠᱚ ᱥᱩᱫᱷᱟᱹᱨᱚᱜ, ᱟᱹᱪᱩᱨ ᱨᱩᱣᱟᱹᱲᱚᱜ ᱠᱚ, ᱟᱨ ᱚᱱᱟ ᱟᱹᱪᱩᱨ ᱨᱩᱣᱟᱹᱲ ᱠᱟᱛᱮ ᱡᱮᱢᱚᱱ ᱚᱱᱮ ᱩᱱᱠᱩ ᱟᱢ ᱠᱚ ᱵᱟᱰᱟᱭ ᱢᱮ, ᱟᱢ ᱠᱚ ᱟᱸᱜᱚᱪ ᱢᱮ, ᱟᱨ ᱟᱢ ᱨᱮ ᱟᱛᱢᱟ ᱥᱮᱫ ᱞᱮᱠᱟᱛᱮ ᱚᱱᱮ ᱩᱱᱠᱩ ᱵᱟᱧᱪᱟᱣ ᱠᱚ ᱧᱟᱢ ᱫᱟᱲᱮᱭᱟᱜ᱾ ᱯᱮᱱᱮ ᱫᱤᱥᱚᱢ ᱨᱮᱱ ᱯᱨᱚᱵᱷᱩ, ᱟᱢ ᱨᱮᱱ ᱜᱤᱫᱽᱨᱟᱹ ᱠᱚ ᱟᱢᱟᱜ ᱛᱤᱨᱮᱞᱮ ᱡᱤᱢᱟᱹᱜ ᱠᱟᱱᱟ᱾ ᱯᱮᱱᱮ ᱫᱤᱥᱚᱢ ᱨᱮᱱ ᱱᱮᱯᱟᱞ, ᱤᱱᱰᱤᱭᱟ ᱟᱨ ᱵᱟᱝᱞᱟᱫᱮᱥ ᱟᱨ ᱚᱱᱟ ᱠᱷᱚᱱ ᱪᱷᱟᱰᱟ ᱮᱴᱟᱜ ᱡᱟᱭᱜᱟ ᱠᱚᱨᱮ ᱢᱮᱱᱟᱜ ᱠᱚ ᱥᱟᱱᱛᱟᱞ ᱦᱚᱯᱚᱱ ᱠᱚ ᱯᱨᱚᱵᱷᱩ, ᱩᱱᱠᱩ ᱦᱚᱸ ᱟᱢᱟᱜ ᱛᱤᱨᱮᱞᱮ ᱡᱤᱢᱟᱹᱭᱮᱫ ᱠᱚ ᱠᱟᱱᱟ᱾ ᱡᱮᱢᱚᱱ ᱟᱢᱮᱢ ᱥᱚᱱᱚᱛ ᱞᱮᱭᱟ ᱟᱨᱮᱢ ᱥᱟᱹᱫᱷᱤᱱ ᱞᱮᱭᱟ, ᱮᱱᱛᱮ ᱟᱢᱮᱢ ᱢᱮᱱ ᱟᱠᱟᱫᱟ, ᱮᱱᱛᱮ ᱤᱧ ᱫᱚ ᱟᱯᱮᱧ ᱥᱚᱱᱚᱛ ᱟᱠᱟᱫ ᱯᱮᱭᱟ, ᱥᱟᱹᱫᱷᱤᱱ ᱟᱠᱟᱫ ᱯᱮᱭᱟ, ᱚᱠᱟ ᱜᱩᱞᱟᱢ ᱫᱚᱥᱟ ᱠᱷᱚᱱ ᱤᱧ ᱫᱚ ᱟᱯᱮᱧ ᱪᱷᱟᱰᱟᱣᱮᱫ ᱯᱮ ᱠᱟᱱᱟ ᱢᱮᱱᱛᱮ᱾ ᱛᱤᱱᱟᱹᱜ ᱫᱚ ᱚᱱᱟ ᱜᱩᱞᱟᱢ ᱫᱚᱥᱟ ᱨᱮ ᱢᱮᱱᱟᱜ ᱠᱚᱣᱟ, ᱚᱱᱮ ᱩᱱᱠᱩ ᱫᱚ ᱛᱮᱦᱮᱧ ᱟᱢ ᱵᱟᱝ ᱵᱟᱰᱟᱭ ᱠᱟᱨᱚᱱ ᱛᱮ ᱛᱮᱦᱮᱧ ᱩᱱᱠᱩ ᱫᱚ ᱚᱱᱟ ᱜᱩᱞᱟᱢ ᱫᱚᱥᱟ ᱠᱷᱚᱱ ᱵᱟᱠᱚ ᱪᱷᱟᱰᱟᱣ ᱫᱟᱲᱮᱭᱟᱜ ᱠᱟᱱᱟ᱾ ᱢᱮᱱᱠᱷᱟᱱ ᱚᱱᱠᱟᱱᱟᱜ ᱜᱩᱞᱟᱢ ᱫᱚᱥᱟ ᱠᱚ ᱠᱷᱚᱱ ᱟᱢᱮᱢ ᱪᱷᱟᱰᱟᱣ ᱠᱚᱣᱟ ᱯᱨᱚᱵᱷᱩ, ᱟᱨ ᱚᱱᱟ ᱠᱚ ᱠᱷᱚᱱ ᱟᱢᱮᱢ ᱵᱟᱧᱪᱟᱣ ᱠᱚᱣᱟ᱾ ᱫᱤᱥᱚᱢ ᱪᱟᱞᱟᱣ ᱵᱟᱱᱟᱣ ᱠᱚᱦᱚᱸ ᱟᱢᱟᱜ ᱛᱤᱨᱮᱞᱮ ᱡᱤᱢᱟᱹᱭᱮᱫ ᱠᱚ ᱠᱟᱱᱟ ᱯᱨᱚᱵᱷᱩ᱾ ᱟᱢᱜᱮ ᱢᱚᱡᱽ ᱦᱩᱫᱤᱥ ᱵᱩᱫᱤᱥ ᱮᱢ ᱮᱢᱟᱣ ᱠᱚᱣᱟ, ᱟᱨ ᱢᱚᱡᱽ ᱱᱟᱯᱟᱭ ᱛᱮ ᱫᱤᱥᱚᱢ ᱪᱟᱞᱟᱣ ᱛᱮ, ᱫᱤᱥᱚᱢ ᱨᱮᱱ ᱟᱢ ᱨᱮᱱ ᱦᱚᱲ ᱦᱚᱛᱮ ᱛᱮ ᱟᱢᱟᱜ ᱨᱟᱡᱽ ᱞᱮ ᱯᱟᱥᱱᱟᱣ ᱛᱮ, ᱡᱮᱢᱚᱱ ᱚᱱᱟ ᱥᱚᱢᱟᱡᱽ ᱨᱮᱭᱟᱜ ᱛᱤᱱᱟᱹᱜ ᱵᱟᱹᱲᱤᱡᱟᱜ ᱠᱟᱱ, ᱚᱱᱟ ᱠᱚ ᱠᱷᱚᱱ ᱯᱨᱚᱵᱷᱩ ᱡᱮᱢᱚᱱ ᱞᱮ ᱪᱷᱟᱰᱟᱣ ᱫᱟᱲᱮᱭᱟᱠᱚ᱾ ᱟᱨ ᱢᱟᱱᱰᱤᱨ ᱨᱮᱦᱚᱸ ᱛᱤᱱᱟᱹᱜ ᱫᱚ ᱟᱢᱟᱜ ᱠᱟᱹᱢᱤ ᱞᱟᱹᱜᱤᱫ ᱯᱨᱚᱵᱷᱩ ᱥᱚᱝ ᱥᱚᱝᱥᱛᱷᱟ ᱠᱚ ᱢᱮᱱᱟᱜ, ᱚᱱᱟ ᱦᱚᱸ ᱟᱢ ᱜᱚᱲᱚ ᱟᱨᱮᱢ ᱵᱷᱚᱨᱟᱜᱼᱟ᱾ ᱚᱱᱟ ᱟᱹᱭᱩᱨ ᱠᱚ ᱟᱢ ᱢᱚᱡᱽ ᱦᱩᱫᱤᱥ ᱵᱩᱫᱤᱥᱮᱢ ᱮᱢᱟᱣ ᱠᱚᱣᱟ, ᱡᱮᱢᱚᱱ ᱚᱱᱟ ᱥᱮᱫ ᱞᱮᱠᱟᱛᱮ ᱥᱚᱢᱟᱡᱽ ᱨᱮ ᱟᱹᱰᱤ ᱟᱭᱢᱟ ᱞᱮᱠᱟᱱᱟᱜ ᱵᱟᱹᱲᱤᱡᱟᱜ ᱠᱚ ᱢᱮᱱᱟᱜ, ᱚᱱᱟ ᱠᱷᱚᱱ ᱡᱮᱢᱚᱱ ᱩᱱᱠᱩ ᱪᱷᱟᱰᱟᱣ ᱨᱮᱭᱟᱜ ᱚᱯᱥᱚᱨ ᱠᱚ ᱧᱟᱢ ᱫᱟᱲᱮᱭᱟᱜ, ᱟᱨ ᱚᱱᱟ ᱵᱟᱹᱲᱤᱡᱟᱜ ᱩᱱᱠᱩ ᱠᱚ ᱵᱩᱡᱷᱟᱹᱣ ᱫᱟᱲᱮᱭᱟᱜ, ᱟᱨ ᱩᱱᱠᱩ ᱠᱚ ᱟᱴᱠᱟᱨ ᱫᱟᱲᱮᱭᱟᱜ, ᱦᱮᱸ, ᱟᱞᱮ ᱫᱚ ᱱᱚᱣᱟ ᱵᱟᱹᱲᱤᱡᱟᱜ ᱨᱮ ᱢᱮᱱᱟᱜ ᱞᱮᱭᱟ ᱢᱮᱱᱛᱮ᱾ ᱢᱮᱱᱠᱷᱟᱱ ᱚᱱᱠᱟᱱᱟᱜ ᱦᱩᱫᱤᱥ ᱵᱩᱸᱫᱤᱥ ᱠᱚ ᱟᱢᱮᱢ ᱮᱢᱟᱣᱟᱠᱚᱣᱟ, ᱟᱨ ᱡᱮᱢᱚᱱ ᱚᱱᱠᱟᱱᱟᱜ ᱠᱷᱚᱱ ᱠᱚ ᱟᱹᱪᱩᱨ ᱨᱩᱣᱟᱹᱲᱚᱜ, ᱟᱨ ᱡᱮᱢᱚᱱ ᱢᱤᱫᱴᱮᱱ ᱥᱟᱹᱨᱤᱭᱟᱜ ᱨᱮ ᱡᱮᱢᱚᱱ ᱠᱚ ᱛᱟᱲᱟᱢ ᱫᱟᱲᱮᱭᱟᱜ᱾ ᱮᱱᱛᱮ ᱟᱢ ᱫᱚ ᱥᱟᱹᱨᱤᱭᱟᱜ ᱨᱮᱱ ᱤᱥᱚᱨ ᱠᱟᱱᱟᱢ᱾ ᱚᱱᱟᱛᱮ ᱟᱢᱟᱜ ᱛᱤ ᱨᱮᱞᱮ ᱡᱤᱢᱟᱹᱭᱮᱫ ᱠᱚ ᱠᱟᱱᱟ᱾ ᱱᱤᱭᱟᱹ ᱚᱠᱛᱮ ᱨᱮ ᱯᱨᱚᱵᱷᱩ, ᱵᱤᱥᱮᱥ ᱠᱟᱭᱛᱮ ᱟᱞᱮ ᱥᱟᱱᱛᱟᱞ ᱦᱚᱯᱚᱱ ᱠᱚ ᱟᱹᱰᱤ ᱟᱭᱢᱟ ᱞᱮᱠᱟᱱᱟᱜ ᱵᱟᱹᱲᱤᱡᱟᱜ ᱠᱚ ᱠᱷᱚᱱ ᱟᱨ ᱢᱤᱢᱤᱫ ᱟᱞᱮᱭᱟᱜ ᱥᱚᱢᱟᱡᱽ ᱠᱚᱨᱮ ᱵᱟᱹᱲᱤᱡᱟᱜ ᱢᱮᱱᱟᱜ, ᱚᱱᱟ ᱠᱚ ᱠᱷᱚᱱ ᱟᱢᱮᱢ ᱨᱩᱠᱷᱤᱭᱟᱹ ᱞᱮᱭᱟ, ᱟᱢ ᱴᱷᱮᱱ ᱞᱮ ᱠᱚᱭ ᱡᱚᱝ ᱠᱟᱱᱟ᱾ ᱱᱚᱣᱟ ᱚᱠᱛᱮ ᱨᱮ ᱯᱨᱚᱵᱷᱩ, ᱟᱞᱮᱭᱟᱜ ᱠᱚᱭ ᱡᱚᱝ ᱠᱚ ᱟᱢ ᱞᱮ ᱥᱟᱢᱟᱝ ᱟᱠᱟᱫ ᱢᱮᱭᱟ, ᱟᱞᱮᱭᱟᱜ ᱠᱚᱭ ᱡᱚᱝ ᱠᱚ ᱟᱢ ᱟᱸᱡᱚᱢ ᱠᱟᱛᱟ ᱞᱮᱭᱟ᱾ ᱥᱟᱨᱮᱡ ᱟᱠᱟᱱ ᱥᱚᱢᱚᱭ ᱨᱮ ᱟᱢᱟᱜ ᱛᱤ ᱨᱮᱞᱮ ᱡᱤᱢᱟᱹᱜ ᱠᱟᱱᱟ᱾ ᱱᱤᱭᱟᱹ ᱦᱩᱰᱤᱧ ᱠᱚᱭ ᱟᱸᱡᱚᱢ ᱢᱮ, ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ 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 ᱟᱹᱰᱤ ᱡᱚᱦᱟᱨ ᱨᱮᱵᱷᱟᱨᱮᱱᱰ ᱡᱚᱱ ᱢᱩᱨᱢᱩ, ᱱᱚᱣᱟ ᱠᱚᱭᱡᱚᱝ ᱟᱹᱭᱩᱨ ᱠᱟᱜ ᱞᱟᱹᱜᱤᱫ ᱛᱮ᱾ ᱱᱤᱛ ᱟᱨᱦᱚᱸ ᱟᱵᱚᱨᱮᱱ ᱟᱹᱭᱩᱨᱤᱡ ᱮᱱᱚᱥ ᱦᱮᱢᱵᱨᱚᱢ, ᱵᱚᱭᱦᱟ ᱮᱱᱚᱥ, ᱱᱚᱣᱟ ᱟᱨᱦᱚᱸ ᱡᱤᱢᱟᱹᱣᱟᱭ ᱠᱟᱱᱟ᱾ ᱩᱭᱦᱟᱹᱨ ᱛᱟᱵᱚᱱᱟ᱾ ᱴᱷᱤᱠ ᱜᱮᱭᱟ, ᱟᱭᱢᱟ ᱥᱟᱨᱦᱟᱣ ᱨᱮᱵᱷᱟᱨᱮᱱᱰ ᱡᱳᱥᱮᱯ ᱥᱚᱨᱮᱱ ᱫᱟᱫᱟ, ᱱᱚᱣᱟ ᱠᱚᱭᱡᱚᱝ ᱟᱹᱭᱩᱨ ᱧᱩᱛᱩᱢ ᱛᱮ, ᱱᱚᱣᱟ ᱯᱷᱮᱥᱤᱞᱤᱴᱮᱥᱚᱱ ᱧᱩᱛᱩᱢ ᱛᱮ᱾ ᱟᱨ ᱱᱤᱛᱚᱜ ᱫᱚ ᱱᱚᱣᱟ ᱢᱟᱱᱛᱷᱞᱤ ᱯᱨᱮᱭᱟᱨ ᱢᱤᱴᱤᱝ ᱨᱮᱭᱟᱜ ᱢᱩᱪᱟᱹᱫ ᱚᱠᱛᱮ ᱨᱮᱵᱚᱱ ᱦᱮᱡ ᱟᱠᱟᱱᱟ᱾ ᱟᱭᱢᱟ ᱥᱟᱨᱦᱟᱣ ᱟᱨ ᱡᱚᱦᱟᱨᱤᱧ ᱮᱢᱟᱵᱚᱱ ᱠᱟᱱᱟ, ᱯᱮᱱᱮ ᱫᱤᱥᱚᱢ ᱠᱷᱚᱱ ᱵᱚᱱ ᱡᱚᱲᱟᱣ ᱞᱮᱱ ᱛᱤᱦᱤᱧ ᱱᱚᱣᱟ ᱠᱚᱭᱡᱚᱝ ᱨᱮ᱾ ᱥᱟᱹᱨᱤᱜᱮ ᱯᱨᱚᱵᱷᱩ ᱚᱠᱟᱭ ᱢᱮᱱᱮᱫ, ᱚᱠᱟᱨᱮ ᱵᱟᱨ ᱥᱮ ᱯᱮ ᱦᱚᱲ ᱤᱧ ᱧᱩᱛᱩᱢ ᱛᱮᱠᱚ ᱡᱟᱨᱣᱟ ᱠᱟᱱᱟ, ᱚᱸᱰᱮ ᱤᱧ ᱢᱮᱱᱟᱹᱧᱟ᱾ ᱠᱷᱟᱹᱴᱤ ᱜᱮ ᱯᱨᱚᱵᱷᱩ ᱛᱤᱦᱤᱧ ᱱᱚᱰᱮ ᱟᱵᱚ ᱛᱟᱞᱟᱨᱮ ᱢᱮᱱᱟᱭᱟ ᱟᱨ ᱟᱵᱚᱣᱟᱜ ᱱᱮᱦᱚᱨ ᱠᱚᱭᱡᱚᱝ ᱮ ᱟᱸᱡᱚᱢ ᱠᱟᱱᱟ᱾ ᱚᱯᱚᱨ ᱥᱟᱱᱛᱟᱞ ᱨᱮᱭᱟᱜ ᱚᱠᱟ ᱡᱚᱥ ᱢᱚᱛᱞᱚᱵ ᱥᱟᱹᱫᱷᱤᱱ ᱥᱚᱱᱚᱛ ᱥᱟᱱᱛᱟᱞ ᱥᱚᱢᱟᱡᱽ ᱞᱟᱹᱜᱤᱫ ᱟᱹᱰᱤ ᱡᱟᱹᱨᱩᱲ ᱛᱟᱵᱚᱱᱟ ᱟᱵᱚ ᱦᱚᱲ ᱦᱚᱯᱚᱱ ᱠᱚ ᱢᱤᱫ ᱨᱮ ᱦᱤᱡᱩᱜ ᱟᱨ ᱱᱚᱣᱟ ᱠᱚᱭᱡᱚᱝ ᱛᱟᱞᱟᱛᱮ ᱯᱨᱚᱵᱷᱩ ᱴᱷᱮᱱ ᱡᱟᱣᱜᱮ ᱱᱚᱣᱟ ᱱᱮᱦᱚᱨ ᱵᱚᱱ ᱫᱚᱦᱚᱭᱮᱫ ᱠᱟᱱᱟ᱾ ᱟᱭᱢᱟ ᱡᱚᱦᱟᱨ ᱛᱮᱦᱮᱧ ᱱᱚᱣᱟ ᱠᱚᱭᱡᱚᱝ ᱨᱮ ᱯᱮ ᱡᱚᱲᱟᱣ ᱟᱠᱟᱱ, ᱡᱩᱫᱟᱹ ᱡᱩᱫᱟᱹ ᱴᱷᱟᱹᱭ ᱠᱷᱚᱱ ᱵᱚᱱ ᱡᱚᱲᱟᱣ ᱫᱟᱲᱮᱭᱟᱜ, ᱚᱱᱟ ᱧᱩᱛᱩᱢ ᱛᱮ ᱟᱭᱢᱟ ᱥᱟᱨᱦᱟᱣ᱾ ᱛᱮᱦᱮᱧ 30 ᱪᱮᱛᱟᱱ ᱵᱚᱱ ᱡᱚᱲᱟᱣ ᱞᱮᱱᱟ᱾ ᱚᱱᱟᱛᱮ ᱡᱚᱛᱚ ᱠᱚ ᱥᱟᱹᱨᱤᱜᱮ ᱟᱹᱰᱤ ᱫᱟᱢᱟᱱᱟᱜ ᱥᱚᱢᱚᱭ ᱛᱮᱦᱮᱧ ᱦᱚᱭᱛᱳ ᱱᱚᱰᱮ ᱵᱚᱱ ᱮᱢ ᱠᱟᱫᱟ, ᱚᱱᱟᱛᱮ ᱟᱭᱢᱟ ᱡᱚᱦᱟᱨ᱾ ᱠᱷᱟᱹᱴᱤ ᱜᱮ ᱯᱨᱚᱵᱷᱩ ᱟᱵᱚᱣᱟᱜ ᱠᱚᱭᱡᱚᱝ, ᱟᱵᱚᱣᱟᱜ ᱱᱮᱦᱚᱨ, ᱟᱵᱚᱣᱟᱜ ᱫᱚᱥᱟ ᱠᱚᱫᱚ, ᱟᱵᱚᱣᱟᱜ ᱱᱮᱦᱚᱨ ᱫᱚᱭ ᱟᱸᱡᱚᱢ ᱠᱟᱫᱟ᱾ ᱟᱭᱢᱟ ᱥᱟᱨᱦᱟᱣ ᱟᱨ ᱡᱚᱦᱟᱨ ᱤᱧ ᱮᱢᱟ ᱯᱮ ᱠᱟᱱᱟ, ᱟᱯᱮ ᱛᱮᱦᱮᱧ ᱚᱠᱚᱭ ᱱᱚᱣᱟ ᱯᱨᱮᱭᱟᱨ ᱢᱤᱴᱤᱝ ᱢᱚᱡᱽ ᱛᱮ ᱦᱩᱭ ᱯᱩᱨᱟᱹᱣ ᱞᱟᱹᱜᱤᱫ, ᱦᱩᱭ ᱞᱟᱹᱜᱤᱫ ᱨᱮᱵᱷᱟᱨᱮᱱᱰ ᱡᱳᱥᱮᱯ ᱥᱚᱨᱮᱱ ᱫᱚ ᱳᱯᱮᱱᱤᱝ ᱯᱨᱮᱭᱟᱨ ᱛᱮ ᱮᱦᱚᱵ ᱠᱮᱫᱟ, ᱚᱱᱟᱛᱮ ᱟᱭᱢᱟ ᱥᱟᱨᱦᱟᱣ ᱟᱨ ᱡᱚᱦᱟᱨ᱾ ᱣᱚᱨᱥᱤᱯ ᱨᱮ ᱢᱟᱨᱴᱤᱱ ᱟᱨ ᱡᱟᱵᱮᱥ ᱢᱩᱨᱢᱩ, ᱥᱟᱹᱠᱤᱵ ᱨᱮᱱ ᱠᱚ ᱟᱹᱭᱩᱨ ᱧᱩᱛᱩᱢ ᱛᱮ ᱩᱱᱠᱩ ᱦᱚᱸ ᱟᱭᱢᱟ ᱥᱟᱨᱦᱟᱣ ᱟᱨ ᱡᱚᱦᱟᱨ ᱤᱧ ᱮᱢᱟ ᱯᱮ ᱠᱟᱱᱟ᱾ ᱤᱱᱟᱹ ᱠᱟᱛᱮ ᱥᱚᱨᱴ ᱢᱮᱥᱮᱡᱽ ᱞᱟᱹᱜᱤᱫ ᱯᱟᱥᱴᱚᱨ ᱥᱩᱥᱤᱞ ᱠᱩᱢᱟᱨ ᱢᱟᱨᱰᱤ, ᱤᱱᱰᱤᱭᱟ ᱠᱷᱚᱱ᱾ ᱟᱭᱢᱟ ᱥᱟᱨᱦᱟᱣ, ᱟᱹᱰᱤ ᱢᱚᱡᱽ ᱩᱥᱠᱩᱨ ᱟᱨ ᱩᱫᱽᱜᱟᱹᱣ ᱠᱟᱜ ᱵᱚᱱᱟ᱾ ᱯᱨᱚᱵᱷᱩ ᱟᱢ ᱦᱚᱸ ᱜᱚᱲᱚ ᱟᱨ ᱵᱷᱚᱨ ᱮᱢ ᱢᱟ᱾ ᱟᱨ ᱟᱭᱢᱟ ᱥᱟᱨᱦᱟᱣ ᱱᱚᱣᱟ ᱥᱚᱨᱴ ᱢᱮᱥᱮᱡᱽ ᱧᱩᱛᱩᱢ ᱛᱮ ᱛᱮᱦᱮᱧᱟᱜ ᱱᱚᱣᱟ ᱢᱤᱴᱤᱝ ᱨᱮ᱾ ᱟᱨ ᱛᱮᱦᱮᱧ ᱚᱱᱟ ᱧᱩᱛᱩᱢ ᱛᱮ ᱡᱩᱫᱤ ᱵᱟᱭ ᱠᱚ ᱡᱚᱲᱟᱣ ᱫᱟᱲᱮᱭᱟᱫᱟ, ᱨᱮᱵᱷᱟᱨᱮᱱᱰ ᱯᱟᱛᱨᱟᱥ ᱢᱟᱨᱰᱤ ᱛᱟᱦᱮᱸ ᱠᱟᱱᱟ ᱴᱮᱠᱱᱤᱠᱮᱞ ᱢᱩᱥᱠᱤᱞ ᱠᱷᱟᱹᱛᱤᱨ ᱛᱮ, ᱮᱱᱦᱚᱸ ᱟᱭᱢᱟ ᱥᱟᱨᱦᱟᱣ ᱩᱱᱤ ᱦᱚᱸᱧ ᱮᱢᱟᱭ ᱠᱟᱱᱟ᱾ ᱟᱨ ᱨᱮᱵᱷᱟᱨᱮᱱᱰ ᱛᱷᱚᱢᱟᱥ ᱴᱩᱰᱩ, ᱩᱱᱤ ᱞᱟᱹᱜᱤᱫ ᱠᱚᱭᱡᱚᱝ ᱧᱩᱛᱩᱢ ᱛᱮ ᱩᱱᱤ ᱦᱚᱸ ᱟᱭᱢᱟ ᱥᱟᱨᱦᱟᱣ ᱟᱨ ᱡᱚᱦᱟᱨ ᱤᱧ ᱮᱢᱟᱭ ᱠᱟᱱᱟ᱾ ᱠᱚᱭᱡᱚᱝ ᱮ ᱯᱷᱮᱥᱤᱞᱤᱴᱮᱥᱚᱱ ᱨᱮ ᱛᱟᱦᱮᱸ ᱠᱟᱱᱟ ᱨᱮᱵᱷᱟᱨᱮᱱᱰ ᱡᱳᱥᱮᱯᱷ ᱥᱚᱨᱮᱱ, ᱱᱮᱯᱟᱞ ᱠᱷᱚᱱ᱾ ᱟᱹᱰᱤ ᱢᱚᱡᱽ ᱱᱚᱣᱟ ᱚᱠᱟᱴᱟᱜ ᱫᱚ ᱢᱮইন ᱵᱤᱥᱚᱭ ᱠᱚᱭᱡᱚᱝ, ᱟᱨ ᱯᱮᱭᱟ ᱮᱨᱤᱭᱟ ᱨᱮᱠᱚ ᱵᱚᱱ ᱠᱚᱭ ᱠᱟᱫᱟ᱾ ᱟᱨ ᱱᱚᱣᱟ ᱥᱮᱠᱥᱚᱱ, ᱱᱚᱣᱟ ᱦᱟᱹᱴᱤᱧ ᱟᱹᱭᱩᱨ ᱞᱟᱹᱜᱤᱫ ᱨᱮᱵᱷᱟᱨᱮᱱᱰ ᱡᱳᱥᱮᱯᱷ ᱥᱚᱨᱮᱱ ᱦᱚᱸ ᱟᱭᱢᱟ ᱥᱟᱨᱦᱟᱣ ᱟᱨ ᱡᱚᱦᱟᱨ ᱤᱧ ᱮᱢᱟᱭ ᱠᱟᱱᱟ᱾ ᱟᱨ ᱥᱚᱸᱜᱮ ᱡᱚᱦᱟᱨ ᱤᱧ ᱮᱢᱟᱭ ᱠᱟᱱᱟ ᱨᱮᱵᱷᱟᱨᱮᱱᱰ ᱥᱚᱯᱚᱱ ᱢᱟᱨᱟᱱᱰᱤ, ᱵᱟᱝᱞᱟᱫᱮᱥ ᱠᱷᱚᱱ, ᱥᱯᱤᱨᱤᱪᱩᱣᱟᱞ ᱪᱮᱛᱟᱱ ᱨᱮ ᱠᱚᱭᱡᱚᱝ ᱞᱟᱹᱜᱤᱫ, ᱟᱹᱭᱩᱨ ᱞᱟᱹᱜᱤᱫ᱾ ᱚᱱᱠᱟᱜᱮ ᱯᱷᱤᱡᱤᱠᱮᱞ ᱞᱟᱹᱜᱤᱫ ᱥᱩᱨᱡᱩ ᱢᱟᱨᱟᱱᱰᱤ, ᱯᱟᱥᱴᱚᱨ ᱥᱩᱨᱡᱩ ᱢᱟᱨᱟᱱᱰᱤ, ᱤᱱᱰᱤᱭᱟ ᱠᱷᱚᱱ ᱟᱭᱢᱟ ᱥᱟᱨᱦᱟᱣ ᱟᱨ ᱡᱚᱦᱟᱨ ᱤᱧ ᱮᱢᱟᱭ ᱠᱟᱱᱟ ᱱᱚᱣᱟ ᱠᱚᱭᱡᱚᱝ ᱟᱹᱭᱩᱨ ᱞᱟᱹᱜᱤᱫ᱾ ᱚᱱᱠᱟᱜᱮ ᱢᱩᱪᱟᱹᱫ ᱟᱜ ᱠᱚᱭᱡᱚᱝ ᱨᱮᱵᱷᱟᱨᱮᱱᱰ ᱡᱚᱱ ᱢᱩᱨᱢᱩ, ᱚᱱᱟ ᱥᱳᱥᱟᱞ ᱱᱚᱣᱟ ᱠᱚ ᱵᱤᱥᱚᱭ ᱪᱮᱛᱟᱱ ᱨᱮ ᱠᱚᱭᱡᱚᱝ ᱞᱟᱹᱜᱤᱫ ᱟᱭᱢᱟ ᱥᱟᱨᱦᱟᱣ ᱤᱧ ᱮᱢᱟᱭ ᱠᱟᱱᱟ ᱱᱚᱣᱟ ᱠᱚᱭᱡᱚᱝ ᱟᱹᱭᱩᱨ ᱧᱩᱛᱩᱢ ᱛᱮ᱾ ᱢᱩᱪᱟᱹᱫ ᱨᱮ ᱟᱨᱦᱚᱸ ᱢᱤᱫ ᱫᱷᱚᱢ ᱟᱭᱢᱟ ᱡᱚᱦᱟᱨ ᱤᱧ ᱮᱢᱟᱭ ᱠᱟᱱᱟ ᱨᱳᱦᱤᱛ ᱦᱚᱸ, ᱨᱳᱦᱤᱛ ᱵᱮᱥᱨᱟ ᱦᱚᱸ, ᱴᱮᱠᱱᱤᱠᱮᱞ ᱡᱚᱛᱚ ᱞᱮᱠᱟᱱᱟᱜ ᱥᱟᱯᱳᱨᱴ ᱧᱩᱛᱩᱢ ᱛᱮ, ᱟᱨ ᱩᱱᱤ ᱨᱮᱱ ᱴᱤᱢ ᱨᱮᱱ ᱠᱚᱦᱚᱸ, ᱚᱱᱟ ᱥᱚᱸᱜᱮ ᱣᱚᱨᱥᱤᱯ ᱴᱤᱢ ᱨᱮ ᱚᱠᱚᱭ ᱢᱮᱱᱟᱜ ᱯᱮ, ᱟᱭᱢᱟ ᱥᱟᱨᱦᱟᱣ ᱟᱨ ᱡᱚᱦᱟᱨ ᱛᱮᱦᱮᱧᱟᱜ ᱱᱚᱣᱟ ᱢᱤᱴᱤᱝ ᱨᱮ ᱢᱚᱡᱽ ᱱᱚᱣᱟ ᱥᱟᱯᱳᱨᱴ ᱧᱩᱛᱩᱢ ᱛᱮ᱾ ᱢᱩᱪᱟᱹᱫ ᱟᱹᱜᱩ ᱠᱟᱫᱟ ᱵᱚᱱ᱾ ᱟᱨ ᱢᱩᱪᱟᱹᱫ ᱠᱚᱭᱡᱚᱝ ᱞᱟᱹᱜᱤᱫ ᱨᱮᱵᱷᱟᱨᱮᱱᱰ ᱯᱩᱞᱚᱠ ᱥᱚᱨᱮᱱ ᱤᱧ ᱱᱮᱦᱚᱨᱟᱭ ᱠᱟᱱᱟ᱾ ᱯᱩᱞᱚᱠ ᱥᱚᱨᱮᱱ ᱵᱟᱝᱞᱟᱫᱮᱥ ᱠᱷᱚᱱ ᱠᱚᱭᱡᱚᱝ ᱟᱨ ᱵᱮᱱᱮᱰᱤᱠᱥᱚᱱ, ᱯᱨᱚᱵᱷᱩᱣᱟᱜ ᱵᱷᱚᱨ ᱞᱟᱹᱜᱤᱫ᱾ ᱨᱮᱵᱷᱟᱨᱮᱱᱰ ᱯᱩᱞᱚᱠ ᱥᱚᱨᱮᱱ ᱢᱮᱱᱟᱢᱟ? ᱨᱮᱵᱷᱟᱨᱮᱱᱰ ᱯᱩᱞᱚᱠ ᱥᱚᱨᱮᱱ᱾ ᱟᱪᱪᱷᱟ, ᱯᱟᱥᱮᱡ ᱵᱟᱹᱱᱩᱭᱟ, ᱤᱧ ᱱᱮᱦᱚᱨᱟᱭ ᱠᱟᱱᱟ ᱨᱮᱵᱷᱟᱨᱮᱱᱰ ᱥᱚᱯᱚᱱ ᱢᱟᱨᱰᱤ, ᱢᱩᱪᱟᱹᱫ ᱠᱚᱭ ᱡᱚᱝ ᱟᱨ ᱠᱷᱚᱵᱚᱨ ᱦᱚᱲ ᱞᱟᱹᱜᱤᱫ᱾ ᱟᱭᱢᱟ ᱡᱚᱦᱟᱨ ᱡᱚᱛᱚ ᱠᱚ᱾ ᱫᱮᱞᱟ ᱵᱚᱱ ᱢᱩᱪᱟᱹᱫ ᱠᱚᱭ ᱡᱚᱝ ᱵᱚᱱ ᱦᱩᱭ ᱦᱚᱪᱚᱭᱟ᱾ ᱟᱪᱪᱷᱟ, ᱟᱵᱚᱣᱟᱜ ᱞᱟᱹᱴᱩᱣᱟᱜ ᱥᱟᱹᱲᱤ ᱫᱚ ᱚᱠᱟ ᱟᱫᱮᱨ ᱠᱟᱫᱟᱢ? ᱫᱤᱞᱮ ᱵᱚᱱ ᱢᱟᱱᱟᱣ ᱡᱚᱦᱟᱨᱟᱢ ᱠᱟᱱᱟ᱾ ᱮᱱᱛᱮ ᱱᱚᱣᱟ ᱦᱳᱯ ᱯᱷᱚᱨ ᱥᱟᱱᱛᱟᱞ ᱦᱚᱛᱮᱛᱮ ᱛᱮᱦᱮᱧ ᱯᱮᱱᱮ ᱫᱤᱥᱚᱢ ᱨᱮ ᱢᱟᱹᱥᱤ ᱨᱮ ᱠᱚᱞᱚᱢ ᱢᱤᱫ ᱟᱠᱟᱱ ᱠᱚᱢ ᱡᱚᱯᱲᱟᱣ ᱢᱤᱫ ᱟᱠᱟᱫ ᱞᱮᱭᱟ ᱯᱨᱚᱵᱷᱩ᱾ ᱟᱨ ᱟᱢᱟᱜ ᱟᱛᱢᱟ ᱡᱤᱭᱚᱱ ᱨᱮᱭᱟᱜ ᱠᱟᱛᱷᱟ ᱥᱚᱸᱜᱮᱛᱮ ᱟᱢ ᱥᱚᱸᱜᱮ ᱞᱮ ᱦᱮᱞᱢᱮᱞ ᱫᱟᱲᱮ ᱠᱟᱣᱫᱟ ᱯᱨᱚᱵᱷᱩ᱾ ᱟᱨ ᱟᱞᱮ ᱟᱞᱮ ᱛᱟᱞᱟ ᱨᱮᱦᱚᱸ ᱞᱮ ᱦᱮᱞᱢᱮᱞ ᱟᱠᱟᱱᱟ᱾ ᱦᱮᱸ ᱯᱨᱚᱵᱷᱩ, ᱟᱢᱮᱢ ᱢᱮᱱ ᱟᱠᱟᱫᱟ, ᱡᱟᱦᱟᱸ ᱨᱮᱜᱮ ᱢᱤᱫ ᱥᱮ ᱵᱟᱨ ᱦᱚᱲ ᱤᱧ ᱧᱩᱛᱩᱢ ᱛᱮᱠᱚ ᱡᱟᱣᱨᱟᱜᱼᱟ, ᱚᱸᱰᱮ ᱤᱧ ᱜᱮ ᱩᱱᱠᱩ ᱛᱟᱞᱟᱨᱮ ᱢᱤᱱᱟᱹᱧᱟ᱾ ᱠᱷᱟᱹᱴᱤ ᱜᱮ ᱯᱨᱚᱵᱷᱩ, ᱛᱮᱦᱮᱧ ᱡᱩᱫᱟᱹ ᱡᱩᱫᱟᱹ ᱡᱟᱭᱜᱟ ᱨᱮ ᱢᱮᱱᱟᱜ ᱞᱮ ᱨᱮᱦᱚᱸ, ᱟᱢ ᱧᱩᱛᱩᱢ ᱛᱮᱞᱮ ᱡᱟᱨᱣᱟᱜ ᱟᱠᱟᱱᱟ᱾ ᱟᱨ ᱚᱱᱟ ᱛᱮᱞᱮ ᱯᱟᱹᱛᱭᱟᱹᱜ ᱠᱟᱱᱟ ᱟᱢᱟᱜ ᱜᱚᱜ ᱠᱟᱛᱷᱟ ᱞᱮᱠᱟ, ᱟᱞᱮ ᱥᱚᱸᱜᱮ ᱟᱢ ᱫᱚ ᱢᱮᱱᱟᱢᱟ ᱟᱨ ᱟᱞᱮᱭᱟᱜ ᱱᱮᱦᱚᱨ ᱠᱚᱭ ᱡᱚᱝ ᱠᱚᱢ ᱟᱸᱡᱚᱢ ᱟᱠᱟᱫ ᱛᱟᱞᱮᱭᱟ᱾ ᱟᱨ ᱟᱞᱮᱭᱟᱜ ᱠᱚᱭ ᱡᱚᱝ ᱮᱢ ᱟᱸᱡᱚᱢ ᱟᱠᱟᱫ ᱧᱩᱛᱩᱢ ᱛᱮᱞᱮ ᱡᱚᱦᱟᱨᱟᱢ ᱠᱟᱱᱟ ᱯᱨᱚᱵᱷᱩ᱾ ᱟᱢᱟᱜ ᱛᱤᱨᱮᱞᱮ ᱡᱤᱢᱟᱹᱜ ᱠᱟᱱᱟ, ᱫᱟᱨᱟᱭ ᱠᱟᱱ ᱫᱤᱱ ᱠᱚᱨᱮ ᱡᱟᱣᱜᱮ ᱥᱩᱛᱩᱜ ᱞᱮᱢ, ᱵᱮᱠᱛᱤᱜᱚᱛᱚ ᱡᱤᱭᱚᱱ ᱨᱮ ᱟᱨ ᱜᱷᱟᱨᱚᱸᱡᱽ ᱡᱤᱭᱚᱱ ᱨᱮ ᱟᱨ ᱠᱟᱹᱢᱤ ᱡᱤᱭᱚᱱ ᱨᱮ᱾ ᱫᱟᱨᱟᱭ ᱠᱟᱱ ᱫᱤᱱ ᱨᱮ ᱟᱨᱦᱚᱸ ᱱᱚᱝᱠᱟ ᱜᱮᱞᱮ ᱡᱚᱯᱲᱟᱣ ᱢᱤᱫᱚᱜᱼᱟ, ᱤᱱᱟᱹ ᱵᱷᱚᱨ ᱟᱨ ᱟᱸᱥ ᱞᱮ ᱠᱚᱭ ᱡᱚᱝ ᱠᱟᱱᱟ᱾ ᱠᱚᱭ ᱠᱟᱫᱟᱞᱮ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱢᱮᱱ᱾ ᱯᱨᱚᱵᱷᱩ ᱨᱮ ᱵᱷᱚᱨ ᱵᱚᱱ᱾ ᱟᱢᱮᱱ᱾ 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 ᱯᱨᱚᱵᱷᱩᱭ ᱵᱷᱚᱨ ᱟᱵᱚᱱ ᱢᱟ ᱟᱨᱮ ᱦᱚᱨᱦᱚ ᱡᱟᱸᱜᱮ ᱵᱚᱱ ᱢᱟ᱾ ᱯᱨᱚᱵᱷᱩ ᱟᱡᱟᱜ ᱢᱮᱫᱦᱟ ᱟᱵᱚᱱ ᱥᱮᱫ ᱮ ᱥᱟᱢᱟᱝ ᱢᱟ ᱟᱨᱮ ᱫᱟᱭᱟ ᱟᱵᱚᱱ ᱢᱟ᱾ ᱯᱨᱚᱵᱷᱩ ᱟᱡᱟᱜ ᱢᱮᱫᱦᱟ ᱟᱵᱚᱱ ᱥᱮᱫ ᱮ ᱢᱟᱨᱥᱟᱞ ᱚᱪᱚᱭ ᱢᱟ ᱟᱨ ᱡᱟᱣᱜᱮ ᱥᱩᱞᱩᱠ ᱮ ᱫᱚᱦᱚ ᱟᱵᱚᱱ ᱢᱟ᱾ ᱟᱢᱮᱱ᱾ ᱟᱢᱮᱱ᱾ ᱚᱱᱟ ᱥᱚᱸᱜᱮ ᱛᱮᱦᱮᱧᱟᱜ ᱱᱚᱣᱟ ᱯᱨᱮᱭᱟᱨ ᱢᱩᱪᱟᱹᱫᱟ᱾ ᱡᱚᱛᱚ ᱠᱚ ᱡᱚᱦᱟᱨ᱾ ᱡᱚᱭ ᱢᱟᱹᱥᱤ᱾ ᱡᱚᱦᱟᱨ ᱜᱮ᱾ ᱡᱚᱦᱟᱨ ᱜᱮ᱾ ᱡᱚᱛᱚ ᱠᱚ ᱛᱟᱵᱚᱱ ᱢᱟ᱾ ᱱᱤᱛᱚᱜ ᱫᱚ ᱛᱷᱚᱲᱟ ᱥᱚᱢᱚᱭ